ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱢᱤᱫᱴᱮᱡ ᱜᱟᱞᱚᱪ ᱱᱤᱭᱮ ᱛᱮᱵᱚᱱ ᱦᱮᱡ ᱮᱱᱟ ᱡᱮ ᱚᱠᱟᱴᱟᱜ ᱯᱚᱞᱤᱴᱤᱠᱮᱞ ᱫᱚᱞ ᱵᱷᱟᱜᱮᱭᱟ, ᱚᱠᱟᱴᱟᱜ ᱨᱮ ᱡᱳᱜᱽᱫᱟᱱ ᱩᱪᱤᱛ ᱠᱟᱱᱟ, ISF ᱠᱤ ᱢᱩᱥᱞᱟᱹ ᱫᱚᱞ ᱠᱟᱱᱟ? ᱛᱚ ᱯᱨᱚᱛᱷᱚᱢᱚᱛᱚᱧ ᱢᱮᱱᱟ, ᱚᱠᱟᱴᱟᱜ ᱯᱟᱨᱴᱤ, ᱯᱨᱚᱛᱮᱠᱴᱤ ᱯᱟᱨᱴᱤ ᱜᱮ ᱟᱭᱟᱜ ᱥᱚᱢᱚᱭ ᱞᱮᱠᱟ ᱟᱡ ᱞᱮᱠᱟ ᱠᱟᱱᱟ᱾ ᱱᱤᱛᱚᱜ ᱚᱠᱟᱴᱟᱜ ᱨᱟᱡᱽᱱᱤᱛᱤ ᱫᱚᱞᱮᱢ ᱠᱚᱨᱟᱣᱟ, ᱟᱢᱟᱜ ᱚᱠᱟᱴᱟᱜ ᱢᱚᱱᱮ ᱦᱩᱭᱩᱜ ᱠᱟᱱᱟ, ᱢᱚᱡᱽ ᱢᱚᱱᱮ ᱦᱩᱭᱩᱜ ᱠᱟᱱᱟ, ᱥᱚᱵ ᱫᱤᱠ ᱫᱤᱭᱮ ᱚᱱᱟᱴᱟᱜ ᱨᱟᱡᱽᱱᱤᱛᱤᱠ ᱫᱚᱞ ᱠᱚᱨᱟᱣ ᱢᱮ᱾ ᱜᱚᱱᱚᱛᱟᱱᱛᱨᱤᱠ ᱫᱤᱥᱚᱢ ᱠᱟᱱᱟ, ᱯᱨᱚᱛᱮᱠᱴᱤ ᱚᱫᱷᱤᱠᱟᱨ ᱢᱮᱱᱟᱜᱼᱟ ᱟᱢᱟᱜ ᱨᱟᱡᱽᱱᱤᱛᱤ ᱠᱚᱨᱟᱣ ᱨᱮᱭᱟᱜ, ᱚᱠᱟᱴᱟᱜ ᱟᱢᱟᱜ ᱯᱚᱪᱷᱚᱱᱫᱚ᱾ ᱮᱠ ᱠᱚᱛᱷᱟᱭ ᱫᱚ ᱠᱳᱱᱳ ᱨᱟᱡᱽᱱᱤᱛᱤᱠ ᱫᱚᱞ ᱢᱚᱡᱽ ᱜᱮᱭᱟ ᱥᱮ ᱵᱟᱹᱲᱤᱡ ᱜᱮᱭᱟ, ᱱᱚᱣᱟ ᱠᱟᱛᱷᱟ ᱫᱚ ᱵᱟᱝ ᱢᱮᱱᱚᱜᱼᱟ᱾ ᱡᱮᱦᱮᱛᱩ ᱤᱛᱤᱦᱟᱥ ᱨᱮᱱ ᱪᱷᱟᱛᱨᱚ ᱦᱤᱥᱟᱹᱵ ᱛᱮ ᱠᱤᱪᱷᱩ ᱛᱮᱦᱮᱧ ᱟᱞᱳᱪᱚᱱᱟ ᱨᱮᱭᱟᱜ ᱤᱧ ᱪᱮᱥᱴᱟᱭᱟᱹᱧ ᱠᱤ ISF ᱫᱚ ᱠᱤ ᱢᱩᱥᱞᱟᱹ ᱫᱚᱞ ᱠᱟᱱᱟ, ᱱᱚᱣᱟ ᱠᱚ ᱤᱫᱤ ᱠᱟᱛᱮ᱾ ᱛᱚ ᱯᱨᱚᱛᱷᱚᱢᱚᱛᱚᱧ ᱢᱮᱱ ᱠᱟᱜ ᱞᱟᱹᱜᱤᱫ, ᱤᱧᱟᱹᱜ ᱱᱚᱰᱮ ᱛᱤ ᱯᱮ ᱧᱮᱞ ᱟᱠᱟᱫᱼᱟ, ᱯᱨᱟᱭ ᱱᱚᱣᱟ ᱵᱳᱭᱤᱧ ᱫᱚᱦᱚᱭᱟ, ᱡᱟᱦᱟᱸ ᱢᱟᱨᱟᱝ ᱜᱚᱢᱠᱮ ᱡᱚᱭᱯᱟᱞ ᱥᱤᱝ ᱢᱩᱱᱰᱟ, ᱡᱟᱦᱟᱸ ᱡᱷᱟᱲᱠᱷᱚᱸᱰ ᱯᱟᱨᱴᱤ ᱟᱹᱫᱤᱵᱟᱹᱥᱤ ᱢᱚᱦᱟᱥᱚᱵᱷᱟ ᱨᱮᱭᱟᱜ ᱤᱛᱤᱦᱟᱥ ᱠᱟᱱᱟ᱾ ᱛᱮᱦᱮᱧ ᱠᱤᱪᱷᱩ ᱴᱚᱯᱤᱠ ᱛᱮᱵᱚᱱ ᱟᱞᱳᱪᱚᱱᱟᱭᱟ᱾ ᱡᱩᱫᱤ ᱢᱚᱱᱮ ᱦᱩᱭᱩᱜ ᱠᱷᱟᱡ ᱟᱯᱮ ᱠᱚᱢᱮᱱᱴ ᱛᱟᱵᱚᱱ ᱯᱮ ᱡᱟᱦᱟᱸᱴᱟᱜ ᱜᱮ, ᱟᱨ ᱯᱚᱨᱚᱵᱚᱨᱛᱤ ᱨᱮ ᱱᱚᱝᱠᱟ ᱡᱩᱫᱤ ᱟᱨᱯᱮ ᱠᱷᱚᱡᱚᱜ ᱠᱷᱟᱡ ᱠᱚᱱᱴᱤᱱᱤᱭᱩ ᱵᱚᱱ ᱟᱞᱳᱪᱚᱱᱟ ᱤᱫᱤᱭᱟ᱾ ᱯᱨᱚᱛᱷᱚᱢ ᱯᱨᱚᱥᱱᱚ ᱦᱩᱭᱩᱜ ᱠᱟᱱᱟ, ᱨᱟᱡᱽᱱᱤᱛᱤᱠ ᱫᱚ ᱚᱱᱮ ᱡᱮᱴᱟ ᱯᱨᱚᱛᱷᱚᱢᱤᱧ ᱞᱟᱹᱭ ᱠᱮᱫᱟ, ᱟᱢᱟᱜ ᱡᱟᱦᱟᱸᱴᱟᱜ ᱢᱚᱱ ᱴᱷᱤᱠᱮᱢ ᱵᱩᱡᱷᱟᱹᱣᱟ ᱚᱱᱟ ᱨᱟᱡᱽᱱᱤᱛᱤᱠ ᱫᱚᱞ ᱠᱚᱨᱟᱣ ᱢᱮ, ᱪᱮᱫ ᱢᱮ, ᱥᱮᱬᱟᱭ ᱢᱮ, ᱠᱚᱨᱟᱣ ᱛᱮᱜᱮ ᱛᱟᱦᱮᱱ ᱢᱮ, ᱚᱠᱟᱴᱟᱜ ᱟᱢᱟᱜ ᱢᱚᱡᱽ ᱢᱚᱱᱮ ᱦᱩᱭᱩᱜ ᱠᱟᱱ ᱛᱟᱢᱟ᱾ ᱮᱠ ᱠᱚᱛᱷᱟᱭ ᱫᱚ ᱵᱟᱝ ᱢᱮᱱᱚᱜᱼᱟ᱾ ᱟᱨ ᱥᱟᱢᱟᱡᱤᱠ ᱵᱷᱟᱵᱮ ᱨᱟᱡᱽᱱᱤᱛᱤ ᱫᱤᱭᱮᱢ ᱪᱚᱨᱪᱟ ᱞᱮᱠᱷᱟᱡ ᱚᱱᱠᱟ ᱫᱚ ᱵᱟᱝ ᱦᱩᱭᱩᱜᱼᱟ᱾ ᱨᱟᱡᱽᱱᱤᱛᱤ ᱫᱚ ᱨᱟᱡᱽᱱᱤᱛᱤ ᱛᱮᱜᱮ ᱪᱚᱨᱪᱟᱭ ᱦᱩᱭᱩᱜᱼᱟ, ᱥᱚᱢᱟᱡᱽ ᱫᱚ ᱥᱚᱢᱟᱡᱽ ᱱᱤᱛᱤ ᱛᱮᱜᱮ᱾ ᱛᱟᱦᱞᱮ ᱯᱨᱚᱛᱷᱚᱢ ᱩᱫᱟᱦᱚᱨᱚᱱ ᱤᱧ ᱮᱢ ᱠᱮᱫ ᱞᱮᱜᱮ ᱛᱟᱵᱚᱱ ᱜᱮ, ᱟᱵᱚ ᱵᱚᱱ ᱵᱟᱰᱟᱭᱟ ᱥᱟᱢᱟᱡᱤᱠ ᱵᱷᱟᱵᱮ ᱡᱟᱦᱟᱸᱭ RSS ᱢᱮᱱᱟᱭ, ᱨᱟᱥᱴᱨᱤᱭᱚ ᱥᱚᱭᱚᱝᱥᱮᱵᱚᱠ ᱥᱚᱝᱜᱷᱚ, ᱩᱱᱤᱭᱟᱜ ᱡᱟᱦᱟᱸ ᱯᱚᱞᱤᱴᱤᱠᱮᱞ ᱫᱚᱞ ᱫᱚ ᱦᱩᱭᱩᱜ ᱠᱟᱱᱟ BJP᱾ ᱩᱱᱤ ᱫᱚ ᱪᱮᱫ ᱦᱩᱭᱩᱜ ᱠᱟᱱ ᱛᱟᱭᱟ? ᱩᱱᱤ ᱯᱟᱨᱴᱤ ᱨᱮᱭᱟᱜ ᱯᱨᱚᱫᱷᱟᱱ ᱥᱚᱛᱨᱩ ᱫᱚ ᱩᱱᱤᱭᱟᱜ ᱡᱟᱦᱟᱸ ᱵᱤᱵᱟᱫ ᱠᱟᱱ ᱛᱟᱭᱟ, ᱡᱟᱦᱟᱸ ᱢᱩᱥᱞᱤᱢ ᱮᱵᱚᱝ ᱠᱷᱨᱤᱥᱪᱟᱱ, ᱱᱚᱣᱟ ᱵᱤᱨᱳᱫᱷᱤ ᱠᱟᱱᱟᱭ, ᱮᱵᱚᱝ ᱠᱤᱪᱷᱩ ᱟᱵᱚ ᱟᱹᱫᱤᱵᱟᱹᱥᱤ ᱫᱚᱞᱤᱛ ᱠᱤᱪᱷᱩᱴᱟ ᱢᱚᱱᱳᱵᱷᱟᱵ ᱦᱚᱸ ᱢᱮᱱᱟᱜ ᱛᱟᱭᱟ᱾ ᱠᱤᱱᱛᱩ RSS ᱫᱚ ᱥᱚᱨᱟᱥᱚᱨᱤ ᱜᱮ ᱠᱤᱱᱛᱩ ᱢᱩᱥᱞᱤᱢ ᱵᱟᱝ ᱠᱷᱨᱤᱥᱪᱟᱱ ᱵᱤᱨᱳᱫᱷᱤ ᱠᱟᱱᱟᱭ, ᱵᱟᱭ ᱠᱩᱥᱤᱭᱟᱠᱚᱣᱟ, ᱥᱮ ᱱᱩᱠᱩ ᱫᱚ ᱟᱠᱚᱣᱟᱜ ᱫᱷᱚᱨᱢᱚ ᱨᱮ ᱟᱹᱜᱩ ᱨᱮᱭᱟᱜ ᱠᱟᱛᱷᱟᱭ ᱨᱚᱲᱟ, ᱥᱮ ᱩᱱᱠᱩ ᱫᱚ ᱮᱴᱟᱜ ᱫᱤᱥᱚᱢ ᱨᱮ ᱠᱩᱞ ᱨᱮᱭᱟᱜ ᱠᱟᱛᱷᱟᱭ ᱨᱚᱲᱟ, ᱥᱮ ᱫᱷᱚᱨᱢᱟᱱᱛᱚᱠᱚᱨᱚᱱ ᱵᱟᱭ ᱠᱩᱥᱤᱭᱟᱜᱼᱟ᱾ ᱠᱤᱱᱛᱩ ᱱᱚᱰᱮ ᱡᱩᱫᱤ ᱵᱚᱱ ᱧᱮᱞ ᱞᱮᱠᱷᱟᱡ, BJP ᱡᱟᱦᱟᱸ ᱵᱷᱟᱨᱚᱛᱤᱭᱚ ᱡᱚᱱᱚᱛᱟ ᱯᱟᱨᱴᱤ ᱢᱮᱱᱟᱜ, ᱩᱱᱤᱭᱟᱜ ᱣᱮᱵᱥᱟᱭᱤᱴ ᱨᱮ ᱪᱟᱞᱟᱜ ᱯᱮ, ᱚᱸᱰᱮ ᱯᱮ ᱧᱮᱞᱟ ᱩᱱᱤᱭᱟᱜ ᱢᱟᱭᱱᱚᱨᱤᱴᱤ ᱢᱳᱨᱪᱟ ᱢᱮᱱᱟᱜ ᱛᱟᱭᱟ, ᱱᱚᱰᱮ ST ᱢᱳᱨᱪᱟ ᱢᱮᱱᱟᱜ ᱛᱟᱭᱟ, ᱠᱷᱨᱤᱥᱪᱟᱱ ᱢᱳᱨᱪᱟ ᱢᱮᱱᱟᱜ ᱛᱟᱭᱟ᱾ ᱡᱟᱦᱟᱸ ᱱᱚᱣᱟ ᱢᱩᱥᱞᱤᱢ ᱢᱳᱨᱪᱟ ᱢᱮᱱᱟᱜ ᱛᱟᱭ, ᱛᱟᱦᱚᱞᱮ ᱯᱨᱚᱥᱱᱚ ᱦᱩᱭᱩᱜ ᱠᱟᱱᱟ, ᱵᱤᱡᱮᱯᱤ ᱢᱟ, ᱟᱨᱮᱥᱮᱥ ᱢᱟ ᱢᱩᱥᱞᱤᱢ ᱵᱤᱨᱳᱫᱷᱤ ᱠᱟᱱᱟᱭ, ᱠᱷᱨᱤᱥᱪᱟᱱ ᱵᱤᱨᱳᱫᱷᱤ, ᱩᱱᱠᱩᱣᱟᱜ ᱵᱤᱨᱳᱫᱷᱤ ᱠᱟᱱᱟᱭ᱾ ᱛᱟᱦᱚᱞᱮ ᱟᱠᱚᱣᱟᱜ ᱯᱟᱨᱴᱤ ᱨᱮᱫᱚ ᱪᱮᱠᱟᱛᱮ ᱩᱱᱤᱭᱟᱜ ᱢᱳᱨᱪᱟ ᱫᱚ ᱢᱮᱱᱟᱜᱼᱟ, ᱡᱮ ᱢᱩᱥᱞᱤᱢ ᱢᱳᱨᱪᱟ? ᱚᱸᱰᱮ ᱧᱮᱞ ᱛᱟᱭ ᱯᱮ ᱦᱟᱸᱜ ᱳᱭᱮᱵᱥᱟᱭᱤᱴ ᱨᱮ᱾ ᱮᱵᱚᱝ ᱟᱠᱚᱨᱮᱱ ᱥᱟᱦᱟᱱᱚᱣᱟᱡᱽ ᱦᱩᱥᱮᱱ, ᱵᱤᱵᱷᱤᱱᱱᱚ ᱡᱚᱱ, ᱱᱚᱝᱠᱟ ᱵᱤᱵᱷᱤᱱᱱᱚ ᱡᱚᱱ ᱩᱱᱤᱭᱟᱜ ᱯᱟᱨᱴᱤ ᱨᱮᱱ ᱯᱚᱫᱟᱫᱷᱤᱠᱟᱨᱤ ᱢᱮᱱᱟᱜ ᱠᱚᱣᱟ, ᱥᱮᱱᱴᱨᱟᱞ ᱞᱮᱵᱮᱞ ᱨᱮ, ᱥᱴᱮᱴ ᱞᱮᱵᱮᱞ ᱨᱮ, ᱮᱵᱚᱝ ᱟᱭᱢᱟ ᱠᱤᱪᱷᱩ ᱡᱚᱱᱚᱯᱨᱚᱛᱤᱱᱤᱫᱷᱤ ᱢᱮᱱᱟᱜ ᱠᱚᱣᱟ᱾ ᱡᱩᱫᱤ ᱵᱚᱱ ᱧᱮᱞ ᱠᱷᱟᱡ ᱠᱷᱨᱤᱥᱪᱟᱱ, ᱜᱳᱣᱟ ᱨᱮᱱ ᱡᱟᱦᱟᱸ ᱢᱚᱴᱟᱢᱩᱴᱤ 16ᱴᱤ ᱠᱤᱪᱷᱩ ᱮᱢᱮᱞᱮ ᱢᱚᱫᱽᱫᱷᱮ ᱨᱮ 11ᱴᱤ ᱜᱮ ᱠᱷᱨᱤᱥᱪᱟᱱ ᱮᱢᱮᱞᱮ ᱠᱟᱱᱟ ᱠᱚ ᱵᱤᱡᱮᱯᱤ ᱨᱮ᱾ ᱛᱟᱦᱚᱞᱮ ᱟᱨᱮᱥᱮᱥ ᱨᱮᱱ ᱯᱨᱚᱫᱷᱟᱱ ᱥᱚᱛᱨᱩ ᱦᱩᱭᱩᱜ ᱠᱟᱱᱟ ᱢᱩᱥᱞᱤᱢ ᱟᱨ ᱠᱷᱨᱤᱥᱪᱟᱱ᱾ ᱠᱤᱱᱛᱩ ᱟᱭᱟᱜ ᱯᱟᱨᱴᱤ ᱡᱟᱦᱟᱸ ᱢᱮᱱᱟᱜ ᱛᱟᱭᱟ, ᱯᱩᱨᱟᱹ ᱯᱚᱫᱟᱫᱷᱤᱠᱟᱨᱤ ᱟᱠᱚ ᱱᱚᱰᱮ ᱢᱮᱱᱟᱜ ᱠᱚᱣᱟ, ᱢᱩᱥᱞᱟᱹ ᱢᱮᱱᱟᱜ ᱠᱚᱣᱟ, ᱠᱷᱨᱤᱥᱪᱟᱱ ᱢᱮᱱᱟᱜ ᱠᱚᱣᱟ, ᱯᱨᱚᱛᱮᱠᱴᱤ ᱟᱞᱟᱫᱟ ᱯᱟᱨᱴᱤ ᱢᱮᱱᱟᱜᱼᱟ, ᱵᱮᱱᱟᱨ ᱢᱮᱱᱟᱜᱼᱟ᱾ ᱛᱚ ᱛᱟᱦᱚᱞᱮ ᱱᱚᱰᱮ ᱜᱮ ᱟᱭᱢᱟ ᱯᱨᱚᱥᱱᱚ ᱨᱮᱭᱟᱜ ᱩᱛᱛᱚᱨ ᱵᱚᱱ ᱧᱟᱢ ᱫᱟᱲᱮᱭᱟᱜᱼᱟ ᱡᱮ ᱯᱚᱞᱤᱴᱤᱠᱟᱞ ᱯᱟᱨᱴᱤ ᱫᱚ ᱪᱮᱫ ᱠᱟᱱᱟ᱾ ᱥᱚᱢᱟᱡᱽ ᱱᱤᱛᱤ ᱛᱮ ᱡᱩᱫᱟᱹᱭ ᱠᱟᱹᱢᱤᱭᱮᱫᱟ, ᱨᱟᱡᱽᱱᱤᱛᱤ ᱵᱷᱟᱵᱮ ᱡᱩᱫᱟᱹᱭ ᱠᱟᱹᱢᱤᱭᱮᱫᱟ᱾ ᱥᱚᱢᱟᱡᱽ ᱱᱤᱛᱤ ᱵᱷᱟᱵᱮ ᱩᱱᱠᱩᱭ ᱵᱤᱨᱳᱫᱷᱮᱫ ᱠᱚᱣᱟᱭ, ᱩᱱᱠᱩᱭ ᱟᱠᱚᱣᱟᱜ ᱫᱷᱚᱨᱢᱚ ᱨᱮ ᱟᱹᱜᱩᱭᱮᱫ ᱠᱚᱣᱟ, ᱵᱤᱫᱮᱥ ᱪᱟᱞᱟᱜ ᱮ ᱢᱮᱛᱟᱣᱟᱠᱚ ᱠᱟᱱᱟ᱾ ᱠᱤᱱᱛᱩ ᱡᱚᱠᱷᱚᱱ ᱩᱱᱤ ᱨᱟᱡᱽᱱᱤᱛᱤᱠ ᱫᱚᱞᱮ ᱵᱮᱱᱟᱣ ᱠᱟᱫᱟᱭ, ᱚᱸᱰᱮ ᱜᱮ ᱥᱚᱝᱠᱷᱟᱞᱚᱜᱷᱩ ᱢᱳᱨᱪᱟ, ᱚᱸᱰᱮ ᱜᱮ ᱠᱷᱨᱤᱥᱪᱟᱱ ᱢᱳᱨᱪᱟ, ᱚᱸᱰᱮ ᱜᱮ ᱟᱠᱚᱨᱮᱱ ᱮᱢᱮᱞᱮ, ᱮᱢᱯᱤ, ᱢᱩᱥᱞᱟᱹ ᱮᱢᱮᱞᱮ ᱦᱚᱸ ᱢᱮᱱᱟᱜ ᱠᱚᱣᱟ᱾ ᱥᱟᱦᱟᱱᱚᱣᱟᱡᱽ ᱦᱩᱥᱮᱱ ᱛᱷᱮᱠᱮ ᱥᱩᱨᱩ ᱠᱚᱨᱮ ᱠᱳᱱᱳ ᱧᱩᱛᱩᱢ ᱜᱮ ᱵᱟᱝ ᱪᱟᱵᱟᱜᱼᱟ, ᱠᱷᱨᱤᱥᱪᱟᱱ ᱮᱢᱮᱞᱮ ᱢᱮᱱᱟᱜ ᱠᱚᱣᱟ᱾ ᱡᱩᱫᱤ ᱤᱛᱤᱦᱟᱥ ᱵᱚᱱ ᱯᱟᱸᱡᱟ ᱞᱮᱠᱷᱟᱡ, ᱟᱵᱚ ᱡᱮᱴᱟ ᱵᱚᱱ ᱧᱮᱞᱟ ᱡᱮ ᱢᱩᱜᱷᱚᱞ ᱟᱢᱚᱞ ᱨᱮ ᱪᱮᱫ ᱠᱚ ᱛᱟᱦᱮᱸ ᱠᱟᱱᱟ, ᱟᱭᱢᱟ ᱜᱮ ᱴᱚᱯ ᱴᱚᱯ ᱞᱮᱵᱮᱞ ᱨᱮ ᱠᱤᱱᱛᱩ ᱱᱩᱠᱩ ᱟᱵᱚ ᱦᱤᱱᱫᱩ ᱠᱚ, ᱡᱮᱢᱚᱱ ᱢᱟᱱ ᱥᱤᱝ ᱮ ᱛᱟᱦᱮᱸ ᱠᱟᱱᱟ ᱯᱨᱚᱫᱷᱟᱱ ᱥᱮᱱᱟᱯᱚᱛᱤ ᱢᱩᱜᱷᱚᱞ ᱨᱮᱱ, ᱢᱩᱜᱷᱚᱞ ᱥᱟᱥᱚᱠ ᱨᱮᱱ, ᱵᱷᱟᱜᱚᱣᱟᱱ ᱫᱟᱥ ᱮ ᱛᱟᱦᱮᱸ ᱠᱟᱱᱟ ᱩᱱᱠᱩ ᱨᱮᱱ ᱯᱨᱚᱫᱷᱟᱱ ᱢᱤᱫᱴᱮᱡ ᱪᱮᱫ ᱯᱚᱫ ᱨᱮ ᱪᱚᱝ, ᱛᱟᱨᱯᱚᱨ ᱵᱤᱨᱵᱚᱞ, ᱟᱭᱢᱟ ᱦᱚᱲ ᱠᱚ ᱛᱟᱦᱮᱸ ᱠᱟᱱᱟ ᱩᱱᱠᱩᱣᱟᱜ ᱢᱟᱱᱮ ᱥᱟᱥᱚᱱ ᱠᱷᱚᱢᱚᱛᱟ ᱨᱮ᱾ ᱴᱷᱤᱠ ᱱᱚᱝᱠᱟ ᱡᱚᱠᱷᱚᱱ ᱵᱚᱱ ᱧᱮᱞᱟᱵᱚᱱ, ᱥᱤᱵᱟᱡᱤ ᱡᱟᱦᱟᱸᱭ ᱩᱱᱠᱩ ᱟᱨᱮᱥᱮᱥ ᱢᱩᱥᱞᱟᱹ ᱠᱚ ᱢᱮᱛᱟᱭᱟ ᱡᱮ ᱥᱤᱵᱟᱡᱤ ᱫᱚ ᱠᱟᱛᱷᱟᱭ ᱦᱤᱱᱫᱩ ᱨᱮᱱ ᱨᱟᱡᱟ ᱠᱟᱱᱟᱭ᱾ ᱡᱩᱫᱤ ᱯᱮ ᱧᱮᱞ ᱞᱮᱠᱷᱟᱡ, ᱤᱛᱤᱦᱟᱥ ᱨᱮᱯᱮ ᱧᱮᱞ ᱞᱮᱠᱷᱟᱡ, ᱵᱚᱱ ᱯᱟᱲᱦᱟᱣ ᱞᱮᱠᱷᱟᱡ ᱵᱳᱭ ᱠᱚ ᱥᱤᱵᱟᱡᱤᱭᱟᱜ ᱠᱚ, ᱡᱟᱦᱟᱸ ᱟᱨᱮᱥᱮᱥ ᱵᱟᱨ ᱵᱟᱨ ᱠᱚ ᱢᱮᱱᱟ ᱡᱮ ᱦᱤᱱᱫᱩ ᱨᱟᱡᱟ ᱠᱟᱱᱟᱭ, 50% ᱥᱮᱱᱟᱵᱟᱦᱤᱱᱤ ᱨᱮᱱ ᱥᱚᱫᱚᱥᱥᱚ ᱩᱪᱪᱚ ᱠᱚᱨᱢᱚᱠᱚᱨᱛᱟ ᱥᱤᱫᱫᱤᱠᱩᱞᱞᱟ ᱠᱷᱟᱱ, ᱥᱮ ᱱᱚᱝᱠᱟ ᱧᱩᱛᱩᱢ ᱠᱚ ᱵᱟᱹᱧ ᱫᱤᱥᱟᱹᱭᱮᱫᱟ, ᱛᱩᱭᱢᱩᱨ, ᱚᱠᱚᱭ ᱠᱚ ᱦᱟᱸᱜ ᱢᱮᱱᱟᱜ ᱠᱚᱣᱟ, ᱟᱭᱢᱟ ᱦᱚᱲ ᱩᱱᱤᱭᱟᱜ ᱨᱮᱱ ᱜᱮ ᱱᱚᱝᱠᱟ ᱢᱩᱥᱞᱟᱹ ᱢᱮᱱᱟᱜ ᱠᱚ ᱛᱟᱠᱚᱣᱟ᱾ ᱴᱷᱤᱠ ᱡᱩᱫᱤ ᱱᱚᱝᱠᱟ ᱵᱚᱱ ᱧᱮᱞ ᱤᱫᱤ ᱞᱮᱠᱷᱟᱡ, ᱤᱛᱤᱦᱟᱥ ᱵᱚᱱ ᱧᱮᱞ, ᱵᱚᱨᱛᱚᱢᱟᱱ ᱵᱚᱱ ᱧᱮᱞ, ᱴᱤᱮᱢᱥᱤ ᱯᱟᱨᱴᱤ ᱜᱮ ᱪᱮᱫ ᱮ ᱪᱮᱠᱟᱭᱮᱫᱟ? ᱟᱡ ᱢᱤᱫᱴᱮᱱ ᱱᱤᱨᱫᱤᱥᱴᱚ ᱥᱚᱝᱠᱷᱟ ᱢᱮᱱᱟᱜ ᱛᱟᱭᱟ, ᱟᱵᱚ ST ᱢᱳᱨᱪᱟ, SC ᱢᱳᱨᱪᱟ, OBC ᱢᱳᱨᱪᱟ, ᱢᱩᱥᱞᱤᱢ ᱦᱟᱹᱵᱤ ᱡᱟᱹᱵᱤ ᱛᱮ ᱟᱡ ᱫᱚᱭ ᱵᱚᱦᱚᱜ ᱠᱟᱱᱟ, ᱟᱵᱚ ᱥᱚᱝᱠᱷᱟ ᱜᱚᱨᱤᱥᱴᱷᱚ ᱟᱵᱚᱭ ᱵᱮᱵᱚᱦᱟᱨᱮᱫ ᱵᱚᱱᱟ᱾ ᱡᱟᱦᱟᱸ TMC ᱟᱜ ᱠᱟᱛᱷᱟᱧ ᱢᱮᱱᱫᱟᱹᱧ᱾ ᱛᱚ ᱱᱚᱝᱠᱟ ᱜᱮ ᱥᱟᱢᱟᱡᱤᱠ ᱪᱤᱱᱛᱟᱹ ᱫᱷᱟᱨᱟ ᱡᱩᱫᱟᱹ ᱠᱟᱱᱟ, ᱞᱟᱹᱲᱦᱟᱹᱭ ᱫᱚ ᱡᱩᱫᱟᱹ ᱛᱟᱹᱨᱤᱠᱟ ᱠᱟᱱᱟ᱾ ᱟᱢ ᱚᱠᱟ ᱥᱚᱢᱚᱭ ᱨᱮ ᱚᱠᱟ ᱯᱟᱨᱴᱤ ᱨᱮ ᱢᱮᱱᱟᱜ ᱢᱮᱭᱟ, ᱚᱱᱟ ᱯᱟᱨᱴᱤ ᱨᱮ ᱟᱢᱟᱜ ᱪᱮᱫ ᱵᱷᱩᱢᱤᱠᱟ ᱢᱮᱱᱟᱜ ᱛᱟᱢᱟ, ᱚᱱᱟ ᱠᱟᱱᱟ ᱢᱩᱞ ᱠᱟᱛᱷᱟ᱾ ᱡᱩᱫᱤ ᱱᱚᱣᱟ ᱱᱤᱭᱮᱛᱮ ᱟᱯᱮᱭᱟᱜ ᱠᱳᱱᱳ ᱯᱨᱚᱥᱱᱚ ᱛᱟᱦᱮᱱ ᱠᱷᱟᱱ ᱠᱩᱞᱤ ᱫᱟᱲᱮᱭᱟᱜᱼᱟ ᱯᱮ᱾ ᱛᱚ ᱪᱮᱫᱟᱜ ᱤᱧ ᱞᱟᱹᱭ ᱫᱟᱲᱮᱭᱟᱯᱮ ᱠᱟᱱᱟ, ᱟᱨᱦᱚᱸ ᱢᱚᱡᱽ ᱛᱮ ᱦᱟᱸᱜ ᱤᱧ ᱞᱟᱹᱭ ᱯᱮᱭᱟ᱾ ᱟᱭᱢᱟ ᱦᱚᱲ ᱜᱮᱵᱚᱱ ᱵᱟᱰᱟᱭᱟ, ᱛᱚ ᱤᱧ ᱥᱮᱫ ᱠᱷᱚᱱ ᱟᱭᱢᱟ ᱦᱚᱲ ᱚᱯᱤᱱᱤᱭᱚᱱ ᱯᱮ ᱠᱷᱚᱡᱽ ᱞᱮᱱᱟ᱾ ᱡᱩᱫᱤ ᱟᱨᱦᱚᱸ ᱡᱟᱦᱟᱸᱭ ᱡᱩᱫᱤ, ᱥᱟᱢᱟᱡᱤᱠ ᱵᱤᱥᱚᱭ ᱡᱩᱫᱟᱹ ᱠᱟᱱᱟ, ᱡᱩᱫᱤ ᱟᱵᱚ JMM ᱟᱜ ᱠᱟᱛᱷᱟ ᱵᱚᱱ ᱨᱚᱲᱟ, ᱱᱤᱛᱚᱜ ᱤᱨᱯᱷᱟᱱ ᱟᱱᱥᱟᱨᱤ ᱩᱱᱠᱩ ᱨᱮᱱ ᱟᱹᱰᱤ ᱢᱟᱨᱟᱝ ᱢᱚᱱᱛᱨᱤ ᱢᱮᱱᱟᱭ ᱛᱟᱠᱚᱣᱟ ᱱᱤᱭᱟᱹ ᱢᱩᱦᱩᱨᱛᱚ ᱨᱮ, ᱢᱚᱴᱟᱢᱩᱴᱤ ᱴᱚᱯ 2 ᱵᱟᱭ 3 ᱨᱮᱜᱮ ᱩᱱᱠᱩ ᱨᱮᱱ ᱢᱮᱱᱟᱭᱟ ᱱᱤᱛᱚᱜ ᱢᱩᱥᱞᱤᱢ, ᱟᱨ ᱡᱟᱦᱟᱸᱭ ᱴᱚᱯ ᱞᱮᱵᱮᱞ ᱨᱮᱱ᱾ ᱥᱟᱢᱟᱡᱤᱠ ᱵᱷᱟᱵᱮ ᱟᱢ ᱡᱩᱫᱟᱹ ᱜᱮ ᱜᱩᱱᱟᱹᱱᱚᱜ ᱦᱩᱭᱩᱜ ᱛᱟᱢᱟ, ᱨᱟᱡᱽᱱᱳᱭᱛᱤᱠ ᱵᱷᱟᱵᱮ ᱡᱩᱫᱟᱹ ᱜᱩᱱᱟᱹᱱᱚᱜ ᱦᱩᱭᱩᱜ ᱛᱟᱢᱟ᱾ ᱨᱟᱡᱽᱱᱤᱛᱤ ᱨᱮᱭᱟᱜ ᱜᱩᱱᱟᱹᱱ ᱫᱚ ᱦᱩᱭᱩᱜ ᱠᱟᱱᱟ ᱡᱮ ᱥᱚᱝᱠᱷᱟ ᱜᱚᱨᱤᱥᱴᱷᱚᱛᱟ ᱡᱳᱜᱽᱜᱚ ᱢᱟᱱᱩᱥ, ᱢᱚᱱᱛᱨᱤ ᱥᱚᱵᱷᱟ, ᱥᱮᱱᱟᱯᱚᱛᱤ, ᱯᱚᱨᱟᱢᱚᱨᱥᱚ ᱫᱟᱛᱟ, ᱵᱤᱵᱷᱤᱱᱱᱚ ᱡᱚᱱ ᱚᱸᱰᱮ ᱠᱚ ᱛᱟᱦᱮᱱ ᱛᱟᱢᱟ, ᱛᱚᱵᱮ ᱟᱹᱱᱤᱡ ᱜᱮ ᱟᱢ ᱞᱟᱦᱟ ᱫᱟᱲᱮᱭᱟᱜᱼᱟ᱾ ᱛᱤᱥ ᱵᱮᱱ ᱟᱸᱡᱚᱢ ᱠᱟᱫᱟ RSS ᱫᱷᱚᱨᱢᱚ ᱯᱟᱞᱴᱟᱣ ᱞᱟᱹᱜᱤᱫ ᱢᱩᱥᱞᱤᱢ ᱠᱷᱨᱤᱥᱪᱟᱱ ᱠᱚ ᱫᱟᱞ ᱟᱠᱟᱫ ᱠᱚᱣᱟ? ᱪᱷᱚᱛᱛᱤᱥᱜᱚᱲ, ᱡᱷᱟᱲᱠᱷᱚᱸᱰ ᱨᱮ ᱛᱤᱱᱟᱹᱜ ᱠᱚ ᱫᱟᱞ ᱟᱠᱟᱫ ᱠᱚᱣᱟ, ᱛᱤᱱᱟᱹᱜ ᱠᱚ ᱜᱚᱡ ᱟᱠᱟᱫ ᱠᱚᱣᱟ ᱨᱟᱢᱠᱨᱤᱥᱱᱚ ᱢᱤᱥᱚᱱ ᱨᱮᱱ? ᱠᱟᱹᱴᱤᱡ ᱦᱟᱸᱜ ᱱᱚᱣᱟ ᱠᱚ ᱛᱚᱛᱛᱷᱚ ᱡᱩᱫᱤ ᱰᱟᱴᱟ ᱠᱷᱚᱡ ᱞᱟᱜᱟᱜ ᱠᱷᱟᱡ, ᱦᱳᱣᱟᱴᱥᱟᱯ ᱞᱮᱢᱮ, ᱤᱧ ᱮᱢᱟᱢ ᱠᱟᱱᱟ ᱰᱟᱴᱟ ᱜᱚᱝᱠᱮ, ᱢᱤᱱᱴᱩ ᱜᱚᱝᱠᱮ᱾ ᱩᱱᱠᱩ ᱴᱷᱮᱱ ᱚᱞᱚᱜ ᱯᱟᱲᱦᱟᱣ, ᱩᱱᱠᱩ ᱟᱥᱨᱚᱢ ᱨᱮ ᱚᱞᱚᱜ ᱯᱟᱲᱦᱟᱣ ᱠᱟᱛᱮ ᱤᱧ ᱛᱟᱦᱮᱸ ᱠᱟᱱᱟ ᱯᱨᱟᱭ 10-12 ᱵᱚᱪᱷᱚᱨ᱾ ᱡᱮ ᱛᱚᱛᱛᱷᱚ ᱞᱟᱜᱟᱜ ᱠᱷᱟᱡ ᱢᱤᱫ ᱢᱤᱫ ᱛᱮᱧ ᱮᱢᱟᱢᱟ᱾ ᱚᱠᱟᱨᱮ ᱫᱷᱚᱨᱢᱟᱱᱛᱚᱨᱚᱱ ᱦᱩᱭᱩᱜ ᱠᱟᱱᱟ, ᱥᱮ ᱥᱟᱢᱟᱡᱤᱠ ᱞᱟᱹᱲᱦᱟᱹᱭ ᱪᱮᱫ ᱞᱮᱠᱟ ᱛᱮᱠᱚ ᱠᱚᱨᱟᱣ ᱮᱫᱟ, ᱨᱟᱡᱽᱱᱤᱛᱤᱠ ᱞᱟᱹᱲᱦᱟᱹᱭ ᱪᱮᱫ ᱞᱮᱠᱟ ᱛᱮᱠᱚ ᱠᱚᱨᱟᱣ ᱮᱫᱟ᱾ ᱛᱟᱦᱞᱮ ᱱᱤᱛᱚᱜ ᱯᱨᱚᱥᱱᱚ ᱦᱩᱭᱩᱜ ᱠᱟᱱᱟ, ᱢᱩᱫᱽᱫᱟ ᱠᱟᱛᱷᱟ ᱫᱚ ᱦᱩᱭᱩᱜ ᱠᱟᱱᱟ, ᱠᱚᱝᱜᱨᱮᱥ ᱮᱢ ᱢᱮᱱ, ᱱᱤᱛᱚᱜ TMC ᱮᱢ ᱢᱮᱱ, ᱥᱮ ᱡᱟᱦᱟᱸᱭ ᱯᱟᱨᱴᱤ ᱢᱮᱱᱟᱭ, ᱪᱮᱫ ᱮ ᱪᱤᱠᱟᱹᱭᱮᱫᱟ ᱩᱱᱤ ᱫᱚ? ᱯᱨᱚᱛᱮᱠᱴᱤ ᱦᱚᱲ ᱜᱮ ᱯᱨᱚᱛᱮᱠᱴᱤ ᱡᱟᱭᱜᱟ ᱨᱮᱭ ᱫᱚᱦᱚ ᱠᱟᱠᱚ ᱠᱟᱱᱟ᱾ ᱡᱮᱢᱚᱱ ᱟᱵᱚ ᱜᱚᱱᱚᱛᱟᱱᱛᱨᱤᱠ ᱫᱤᱥᱚᱢ ᱨᱮᱫᱚ ᱥᱚᱝᱠᱷᱟ ᱜᱚᱨᱤᱥᱴᱷᱚᱛᱟ ᱠᱟᱱᱟ ᱢᱮᱱ᱾ ᱞᱮᱝᱲᱟ, ᱞᱩᱲᱟᱹ, ᱠᱟᱲᱟ, ᱠᱷᱩᱲᱟᱹ, ᱠᱷᱨᱤᱥᱪᱟᱱ, ᱦᱤᱱᱫᱩ, ᱢᱩᱥᱞᱤᱢ ᱡᱟᱦᱟᱸᱭ ᱠᱟᱱ ᱜᱮᱭᱟᱢ, ᱮᱢᱱᱤ ᱮᱜᱮᱨ ᱢᱮᱭᱟ, ᱵᱷᱳᱴ ᱥᱚᱢᱚᱭ ᱫᱚ ᱢᱮᱛᱟᱢᱟ ᱵᱤᱨᱳᱫᱷᱤ ᱯᱚᱠᱠᱷᱚ ᱟᱢ ᱤᱢᱟᱹᱧ ᱢᱮ᱾ ᱱᱤᱛᱚᱜ ᱯᱮ ᱢᱮᱱ ᱫᱟᱲᱮᱭᱟᱜᱼᱟ ᱡᱮ ISF ᱪᱮᱫ ᱞᱮᱠᱟᱱ ᱫᱚᱞ ᱠᱟᱱᱟ, ᱢᱩᱥᱞᱟᱹ ᱫᱚᱞ ᱠᱟᱱᱟ᱾ ᱮᱴᱟᱜ ᱮᱴᱟᱜ ᱫᱚᱞ ᱪᱮᱫ ᱞᱮᱠᱟ ᱫᱚᱞ ᱠᱟᱱᱟ, ᱱᱚᱣᱟ ᱦᱚᱸ ᱢᱤᱫᱴᱮᱡ ᱫᱚᱞ ᱠᱟᱱᱟ᱾ ᱠᱤᱱᱛᱩ ᱚᱱᱟ ᱫᱚᱞ ᱨᱮ ᱟᱢᱟᱜ ᱵᱷᱩᱢᱤᱠᱟ ᱪᱮᱫ ᱢᱮᱱᱟᱜᱼᱟ, ᱚᱱᱟ ᱠᱟᱱᱟ ᱢᱩᱞ ᱜᱩᱨᱩᱛᱛᱚᱯᱩᱨᱱᱚ ᱠᱟᱛᱷᱟ᱾ ᱡᱮ ᱟᱢ ᱫᱚ ᱱᱤᱛᱤ ᱱᱤᱨᱫᱷᱟᱨᱚᱠ ᱠᱚᱢᱤᱴᱤ ᱨᱮ ᱢᱮᱱᱟᱜ ᱢᱮᱭᱟ ᱥᱮ ᱡᱟᱥᱴ ᱢᱤᱫᱴᱮᱡ ᱯᱨᱚᱛᱤᱱᱤᱫᱷᱤ ᱞᱮᱠᱟ ᱢᱮᱱᱟᱜ ᱢᱮᱭᱟ᱾ ᱟᱯᱮ ᱯᱮ ᱵᱟᱰᱟᱭᱟ ᱡᱮ ᱠᱳᱱᱳ ᱡᱚᱱᱚᱯᱨᱚᱛᱤᱱᱤᱫᱷᱤ, ᱮᱢᱯᱤ, ᱮᱢᱮᱞᱮ ᱠᱷᱚᱡ ᱦᱚᱸ ᱢᱟᱨᱟᱝ ᱠᱷᱚᱢᱚᱛᱟ ᱫᱚ ᱢᱮᱱᱟᱜᱼᱟ ᱚᱱᱟ ᱯᱟᱨᱴᱤ ᱨᱮ ᱱᱤᱛᱤ ᱱᱤᱨᱫᱷᱟᱨᱚᱠ ᱨᱮ᱾ ᱛᱚ ᱱᱚᱣᱟ ᱦᱚᱸ ᱢᱤᱫᱴᱮᱡ ᱯᱟᱨᱴᱤ ᱠᱟᱱᱟ᱾ ᱱᱚᱣᱟ ᱯᱟᱨᱴᱤ ᱦᱚᱸ ᱢᱤᱫᱴᱮᱡ ᱜᱚᱱᱚᱛᱟᱱᱛᱨᱤᱠ ᱣᱮ ᱛᱮ ᱵᱮᱱᱟᱣ ᱠᱟᱱᱟ᱾ ᱱᱚᱣᱟ ᱨᱮᱭᱟᱜ ᱢᱤᱫᱴᱮᱡ ᱥᱚᱝᱵᱤᱫᱷᱟᱱ ᱢᱮᱱᱟᱜᱼᱟ, ᱱᱚᱣᱟ ᱨᱮᱭᱟᱜ ᱵᱟᱭᱞᱚ ᱢᱮᱱᱟᱜᱼᱟ, ᱱᱚᱣᱟ ᱨᱮ ᱡᱚᱛᱚ ᱠᱤᱪᱷᱩ ᱜᱮ ᱢᱮᱱᱟᱜᱼᱟ᱾ ᱱᱚᱣᱟ ᱨᱮᱫᱚ ᱱᱮ ᱦᱚᱲ ᱦᱚᱸ ᱡᱟᱭᱜᱟ ᱨᱮᱜᱮ ᱢᱮᱱᱟᱜᱼᱟ᱾ ᱚᱱᱟ ᱛᱮᱯᱮ ᱧᱮᱞᱮᱧ ᱠᱟᱱᱟ ᱵᱤᱵᱷᱤᱱᱱᱚ ᱴᱤᱵᱷᱤ ᱰᱤᱵᱮᱴ ᱨᱮ ᱤᱧ ᱠᱚ ᱠᱩᱞᱤᱧ ᱠᱟᱱᱟ ᱠᱚ ᱥᱯᱳᱠ ᱯᱟᱨᱥᱚᱱ ᱞᱮᱠᱟᱛᱮ, ᱡᱟᱦᱟᱸ ᱳᱯᱮᱱ ᱚᱞ, ᱟᱵᱚ ᱥᱟᱱᱛᱟᱲ ᱦᱤᱥᱟᱹᱵ ᱛᱮᱫᱚ ᱵᱟᱝ, ᱳᱯᱮᱱ ᱚᱞ ᱦᱤᱥᱟᱹᱵ ᱛᱮ ᱵᱤᱵᱷᱤᱱᱱᱚ ᱴᱤᱵᱷᱤ ᱰᱤᱵᱮᱴ ᱨᱮᱧ ᱪᱟᱞᱟᱜ ᱠᱟᱱ ᱛᱟᱵᱚᱱᱟ, ᱢᱩᱫᱽᱫᱟ ᱫᱚᱦᱚᱭᱮᱫᱟ, ᱡᱟᱦᱟᱸ ᱠᱟᱛᱷᱟ ᱨᱚᱲ ᱮᱫᱟ, ᱥᱮ ᱧᱮᱞᱟᱢ ᱟᱵᱚᱣᱟᱜ ᱠᱟᱛᱷᱟ ᱪᱤᱠᱟᱛᱮᱭ ᱨᱚᱲ ᱮᱫᱟ, ᱩᱱᱠᱩ ᱫᱚ ᱵᱟᱠᱚ ᱨᱚᱲ ᱮᱫᱟ᱾ ᱟᱵᱚ ᱥᱚᱨᱟᱥᱚᱨᱤ ᱩᱱᱠᱩ ᱰᱟᱴᱟ ᱵᱚᱱ ᱮᱢᱟᱣᱟᱠᱚ ᱠᱟᱱᱟ ᱡᱮ ᱱᱚᱣᱟ ᱱᱚᱣᱟ ᱵᱤᱥᱚᱭ ᱛᱮ ᱨᱚᱲ ᱢᱮ᱾ ᱱᱚᱥᱟᱫ ᱥᱤᱫᱫᱤᱠᱤ ᱱᱚᱣᱟ ᱠᱟᱛᱷᱟᱭ ᱨᱚᱲ ᱮᱫᱟᱭ, ᱥᱚᱨᱟᱥᱚᱨᱤ ᱮᱠᱥᱮᱥ ᱢᱮᱱᱟᱜᱼᱟ, ᱥᱮ ᱨᱟᱡᱽᱡᱚ ᱠᱚᱢᱤᱴᱤ ᱨᱮ ᱚᱱᱟ ᱠᱟᱛᱷᱟ ᱨᱚᱲ ᱫᱟᱲᱮᱭᱟᱜ ᱠᱟᱱᱟ᱾ ᱛᱚ ᱱᱚᱣᱟ ᱦᱚᱸ ᱢᱤᱫᱴᱮᱡ ᱨᱟᱡᱽᱱᱳᱭᱛᱤᱠ ᱫᱚᱞ ᱠᱟᱱᱟ ᱡᱚᱛᱚ ᱞᱮᱠᱟ ᱜᱮ᱾ ᱟᱫᱚ ᱱᱚᱣᱟ ᱨᱮ ᱱᱤᱛᱤ ᱱᱤᱨᱫᱷᱟᱨᱚᱠ ᱡᱟᱭᱜᱟ ᱨᱮ, ᱩᱪᱪᱚ ᱡᱟᱭᱜᱟ ᱨᱮ ᱢᱮᱱᱟᱜᱼᱟ᱾ ᱵᱚᱨᱛᱚᱢᱟᱱ ᱱᱤᱛᱚᱜ ᱡᱮᱴᱟᱧ ᱞᱟᱹᱭ ᱠᱮᱫ, ᱨᱟᱡᱽᱱᱤᱛᱤᱠ ᱫᱚᱞ ᱫᱚ ᱢᱤᱫ ᱠᱟᱛᱷᱟ ᱛᱮᱫᱚ ᱵᱟᱝ ᱦᱩᱭᱩᱜᱼᱟ᱾ ᱚᱠᱟ ᱥᱚᱢᱚᱭ, ᱚᱠᱟ ᱯᱚᱨᱤᱥᱛᱷᱤᱛᱤ, ᱚᱠᱟ ᱠᱚᱱᱰᱤᱥᱚᱱ, ᱩᱱ ᱚᱠᱛᱚ ᱨᱮ ᱚᱱᱟ ᱨᱟᱡᱽᱱᱤᱛᱤ ᱫᱚᱞ ᱨᱮᱭᱟᱜ ᱵᱷᱩᱢᱤᱠᱟ ᱪᱮᱫ ᱠᱟᱱᱟ, ᱚᱱᱟ ᱚᱠᱛᱚ ᱨᱮᱜᱮ ᱵᱤᱪᱟᱹᱨᱟᱭ᱾ ᱵᱟᱝᱠᱷᱟᱡ ᱡᱮᱢᱚᱱ ᱵᱚᱱ ᱧᱮᱞᱟ, ᱡᱮᱢᱚᱱ ᱡᱮᱮᱢᱮᱢ ᱠᱟᱨᱟᱢ, ᱟᱵᱚ ᱟᱹᱫᱤᱵᱟᱹᱥᱤᱭᱟᱜ ᱛᱩᱞᱚᱱᱟᱢᱩᱞᱚᱠ ᱵᱚᱱ ᱢᱮᱱ ᱫᱟᱲᱮᱭᱟᱜᱼᱟ᱾ ᱛᱟᱨ ᱢᱟᱱᱮ ᱡᱚᱛᱚ ᱜᱮ ᱠᱤ ᱡᱮᱮᱢᱮᱢ ᱠᱚ ᱦᱩᱭ ᱫᱟᱲᱮᱭᱟᱜᱼᱟ? ᱵᱟᱠᱚ ᱦᱩᱭᱩᱜᱼᱟ᱾ ᱱᱚᱣᱟ ᱩᱪᱤᱛ ᱦᱚᱸ ᱵᱟᱝ ᱠᱟᱱᱟ᱾ ᱥᱮ ᱟᱵᱚ ᱡᱩᱫᱤ ᱵᱚᱱ ᱡᱚᱠᱷᱚᱱ ᱡᱷᱟᱲᱠᱷᱚᱸᱰ ᱨᱟᱡᱽᱡᱚ ᱨᱮ ᱡᱚᱭᱯᱟᱞ ᱥᱤᱝ ᱢᱩᱱᱰᱟ ᱤᱛᱤᱦᱟᱥ ᱵᱚᱱ ᱯᱟᱲᱦᱟᱣᱟ, ᱡᱮ ᱡᱷᱟᱲᱠᱷᱚᱸᱰ ᱯᱟᱨᱴᱤ ᱟᱹᱫᱤᱵᱟᱹᱥᱤ ᱢᱚᱦᱟᱥᱚᱵᱷᱟ ᱡᱚᱠᱷᱚᱱ ᱵᱮᱱᱟᱣ ᱞᱮᱱᱟ, ᱟᱹᱰᱤ ᱢᱟᱨᱟᱝ ᱮ ᱨᱟᱠᱟᱵ ᱞᱮᱱᱟ᱾ ᱡᱚᱠᱷᱚᱱ 1952 ᱨᱮ, 51-52 ᱨᱮ ᱯᱨᱚᱛᱷᱚᱢ ᱞᱳᱠᱥᱚᱵᱷᱟ ᱱᱤᱨᱵᱟᱪᱚᱱ ᱨᱮ ᱯᱟᱸᱪᱴᱤ ᱮᱢᱯᱤ ᱠᱚ ᱡᱤᱛᱟᱹᱣ ᱞᱮᱱ ᱛᱟᱭᱟ, ᱥᱚᱢᱵᱷᱚᱵᱚᱛᱚ ᱯᱟᱸᱪᱴᱤ᱾ ᱟᱨ ᱵᱤᱦᱟᱨ ᱵᱤᱫᱷᱟᱱ ᱥᱚᱵᱷᱟ ᱨᱮ 34ᱴᱤ ᱠᱚ ᱧᱟᱯᱟᱢ ᱮᱱᱟ᱾ ᱟᱵᱟᱨ ᱚᱱᱟ ᱢᱚᱫᱽᱫᱷᱮ ᱨᱮ ᱠᱤᱪᱷᱩ ᱨᱟᱹᱯᱩᱫ ᱠᱟᱛᱮᱫ ᱟᱵᱟᱨ ᱮᱴᱟᱜ ᱚᱱᱟ ᱵᱤᱨᱳᱫᱷ ᱨᱮ ᱵᱮᱱᱟᱣ ᱮᱱᱟ᱾ ᱚᱱᱟ ᱯᱟᱨᱴᱤ ᱜᱮ 1970 ᱫᱚᱥᱚᱠ ᱨᱮ ᱟᱭᱢᱟ ᱰᱷᱮᱨ ᱰᱤᱵᱷᱟᱭᱤᱰ ᱮᱱᱟ᱾ ᱡᱷᱟᱲᱠᱷᱚᱸᱰ ᱯᱟᱨᱴᱤ ᱜᱮ ᱯᱮᱭᱟ ᱯᱩᱱᱭᱟ ᱵᱮᱱᱟᱣ ᱮᱱᱟ᱾ ᱟᱵᱚ ᱯᱚᱥᱪᱤᱢ ᱵᱚᱝᱜᱚ ᱯᱚᱱᱚᱛ ᱨᱮᱦᱚᱸ ᱠᱤᱪᱷᱩ ᱯᱟᱨᱴᱤ ᱦᱮᱡ ᱮᱱᱟ, ᱚᱱᱟ ᱯᱟᱨᱴᱤ ᱜᱮ ᱟᱨᱦᱚᱸ ᱠᱤᱪᱷᱩ ᱰᱤᱵᱷᱟᱭᱤᱰ ᱮᱱᱟ᱾ ᱛᱚ ᱚᱠᱟᱴᱟᱜ ᱟᱢᱟᱜ ᱯᱟᱨᱴᱤ ᱠᱳᱱᱳ ᱠᱚᱱᱴᱤᱱᱤᱭᱩ ᱵᱟᱢ ᱫᱚᱦᱚ ᱫᱟᱲᱮ ᱠᱟᱣᱫᱟ, ᱟᱢ ᱫᱚ ᱪᱤᱠᱟᱛᱮᱢ ᱢᱮᱱ ᱫᱟᱲᱮᱭᱟᱜ ᱠᱟᱱᱟ ᱚᱱᱟ ᱫᱚ ᱠᱚᱱᱴᱤᱱᱤᱭᱩ ᱛᱟᱦᱮᱱᱟ? ᱡᱟᱦᱟᱸᱭ ᱡᱷᱟᱲᱠᱷᱚᱸᱰ ᱯᱟᱨᱴᱤ ᱠᱤᱪᱷᱩ ᱠᱚ ᱥᱚᱢᱚᱨᱛᱷᱚᱱ ᱞᱮᱫᱟ, ᱩᱱ ᱚᱠᱛᱚ ᱨᱮᱜᱮ ᱠᱤᱪᱷᱩ ᱦᱚᱲ ᱠᱚ ᱵᱤᱨᱳᱫᱷ ᱞᱮᱫᱟ ᱠᱚ᱾ ᱥᱮ ᱡᱚᱛᱚ ᱦᱤᱱᱫᱩ ᱠᱤ ᱱᱚᱣᱟ ᱵᱤᱡᱮᱯᱤ ᱠᱚ ᱥᱟᱯᱳᱨᱴ ᱫᱟ? ᱥᱮ ᱡᱚᱛᱚ ᱢᱩᱥᱞᱤᱢ ᱠᱤ ᱴᱤᱮᱢᱥᱤ ᱠᱚ ᱠᱚᱨᱟᱣ ᱫᱟ? ᱥᱮ ᱡᱚᱛᱚ ᱢᱩᱥᱞᱟᱹ ᱠᱤ ᱱᱚᱣᱟ ᱟᱥᱟᱩᱫᱫᱤᱱ ᱳᱣᱟᱭᱥᱤᱭᱟᱜ ᱠᱚ ᱚᱱᱟ ᱠᱚ ᱠᱚᱨᱟᱣ ᱫᱟ, ᱡᱟᱦᱟᱸ ᱢᱤᱢ ᱢᱮᱱᱟᱜ ᱛᱟᱭ? ᱵᱟᱠᱚ ᱠᱚᱨᱟᱣ ᱫᱟ᱾ ᱜᱚᱱᱚᱛᱟᱱᱛᱨᱤᱠ ᱫᱤᱥᱚᱢ ᱨᱮ ᱟᱢ ᱚᱠᱟᱴᱟᱜ ᱢᱚᱡᱮᱢ ᱠᱚᱨᱟᱣᱟ᱾ ᱠᱤᱱᱛᱩ ᱱᱤᱛᱚᱜ ᱯᱮ ᱢᱮᱱ ᱫᱟᱲᱮᱭᱟᱜᱼᱟ, ᱟᱭᱮᱥᱮᱯᱷ ᱦᱚᱸ ᱱᱚᱝᱠᱟ ᱢᱤᱫᱴᱮᱡ ᱯᱟᱨᱴᱤ ᱠᱟᱱᱟ᱾ ᱱᱚᱣᱟ ᱫᱚ ᱢᱩᱥᱞᱟᱹᱣᱟᱜ ᱠᱟᱱᱟ, ᱩᱢᱩᱠᱟᱜ ᱠᱟᱱᱟ, ᱛᱩᱢᱩᱠᱟᱜ ᱠᱟᱱᱟ ᱫᱚ ᱵᱟᱝ᱾ ᱱᱚᱣᱟ ᱮᱴᱟᱜ ᱯᱟᱨᱴᱤ ᱞᱮᱠᱟ ᱦᱚᱸ ᱱᱚᱣᱟ ᱯᱟᱨᱴᱤ ᱠᱟᱱᱟ ᱢᱤᱫᱴᱮᱡ᱾ ᱦᱮᱸ, ᱱᱚᱰᱮ ᱱᱤᱛᱚᱜ ᱯᱷᱨᱚᱱᱴ ᱨᱮ ᱢᱮᱱᱟᱜᱼᱟ, ᱟᱭᱟᱜ ᱦᱚᱸ ᱫᱚᱨᱠᱟᱨ ᱢᱮᱱᱟᱜᱼᱟ, ᱟᱵᱚᱣᱟᱜ ᱦᱚᱸ ᱫᱚᱨᱠᱟᱨ ᱢᱮᱱᱟᱜᱼᱟ᱾ ᱟᱵᱚᱣᱟᱜ ᱠᱟᱛᱷᱟ ᱟᱵᱚ ᱞᱮᱠᱟᱭ ᱨᱚᱲ ᱦᱚᱪᱚᱭ ᱫᱮᱭᱟ ᱵᱚᱱ, ᱟᱵᱚ ᱦᱚᱸ ᱟᱵᱚ ᱩᱱᱠᱩ ᱵᱟᱵᱚᱱ ᱢᱮᱱᱟᱜ ᱵᱚᱱᱟ᱾ ᱛᱟᱨ ᱢᱟᱱᱮ ISF ᱡᱚᱛᱚ ᱦᱚᱲᱮᱢ ᱠᱩᱥᱤᱭᱟᱜᱼᱟ? ᱵᱟᱝ, ᱱᱚᱣᱟ ᱩᱪᱤᱛ ᱦᱚᱸ ᱵᱟᱝ ᱠᱟᱱᱟ᱾ ᱱᱤᱛᱚᱜ ᱛᱟᱦᱚᱞᱮ ᱟᱵᱚ ᱚᱠᱟᱴᱟᱜ ᱨᱟᱡᱽᱱᱤᱛᱤᱠ ᱫᱚᱞ ᱵᱚᱱ ᱠᱚᱨᱟᱣᱟ? ᱢᱩᱫᱽᱫᱟ ᱠᱟᱛᱷᱟ ᱦᱩᱭᱩᱜ ᱠᱟᱱᱟ, ᱤᱧ ᱫᱚ ᱛᱤᱥ ᱦᱚᱸ ᱵᱟᱹᱧ ᱢᱮᱱ ᱠᱟᱜ ᱡᱮ ISF ᱜᱮ ᱠᱚᱨᱟᱣ ᱦᱩᱭᱩᱜᱼᱟ᱾ ᱟᱯᱮᱭᱟᱜ ᱚᱠᱟᱴᱟᱜ ᱴᱷᱤᱠ ᱢᱚᱱᱮ ᱦᱩᱭᱩᱜᱼᱟ, ᱚᱱᱟ ᱢᱚᱡᱽ ᱛᱮ ᱠᱚᱨᱟᱣ ᱢᱮ᱾ ᱟᱹᱜᱩ ᱯᱤᱪᱷᱩ ᱵᱷᱟᱵᱟᱣ ᱢᱮ, ᱯᱟᱲᱦᱟᱣ ᱢᱮ, ᱞᱟᱦᱟᱜ ᱢᱮ᱾ ᱱᱚᱣᱟ ᱠᱟᱱ ᱜᱮᱭᱟ ᱟᱢᱟᱜ ᱱᱤᱭᱚᱢ ᱫᱚ, ᱯᱟᱲᱦᱟᱣ ᱨᱮᱭᱟᱜ, ᱠᱚᱨᱟᱣ ᱨᱮᱭᱟᱜ᱾ ᱪᱮᱫᱟᱜ ᱥᱮ ᱨᱟᱡᱽᱱᱤᱛᱤ ᱫᱚ ᱟᱢ ᱡᱚᱠᱷᱚᱱ, ᱟᱵᱚᱣᱟᱜ ᱡᱤᱱᱤᱥ ᱫᱚ ᱪᱮᱫ ᱞᱮᱠᱟᱧ ᱧᱮᱞ ᱠᱟᱫᱟ, ᱵᱟᱵᱚᱱ ᱯᱟᱨᱴᱤᱥᱤᱯᱮᱴ ᱫᱟ᱾ ᱵᱟᱨᱦᱮ ᱠᱷᱚᱡ ᱟᱢ ᱥᱟᱢᱟᱡᱤᱠ ᱵᱷᱟᱵᱮ ᱨᱟᱡᱽᱱᱤᱛᱤ ᱡᱚᱠᱷᱚᱱᱮᱢ ᱪᱚᱨᱪᱟᱭᱟ, ᱚᱱᱟ ᱨᱮᱭᱟᱜ ᱥᱚᱴᱷᱤᱠ ᱵᱟᱢ ᱵᱤᱥᱞᱮᱥᱚᱱ ᱫᱟᱲᱮᱭᱟᱜᱼᱟ, ᱚᱱᱟ ᱵᱟᱢ ᱵᱩᱡᱷᱟᱹᱣ ᱫᱟᱲᱮᱭᱟᱜᱼᱟ, ᱚᱱᱟ ᱜᱟᱹᱦᱤᱨᱚᱛᱟ᱾ ᱢᱤᱫᱴᱮᱡ ᱵᱚᱱ ᱵᱟᱰᱟᱭᱟ, ᱡᱟᱦᱟᱱᱟᱜ ᱡᱤᱱᱤᱥ ᱜᱮ, ᱵᱷᱩᱜᱳᱞ ᱨᱮᱦᱚᱸ ᱵᱚᱱ ᱵᱟᱰᱟᱭᱟ ᱡᱮ ᱥᱴᱟᱰᱤ ᱡᱩᱫᱟᱹ ᱡᱤᱱᱤᱥ ᱠᱟᱱᱟ ᱮᱵᱚᱝ ᱯᱨᱮᱠᱴᱤᱠᱮᱞ ᱡᱩᱫᱟᱹ ᱡᱤᱱᱤᱥ ᱠᱟᱱᱟ᱾ ᱡᱮᱢᱚᱱ ᱟᱞᱮ ᱰᱤᱯᱷᱮᱱᱥ ᱨᱮᱞᱮ ᱛᱟᱦᱮᱸ ᱠᱟᱱᱟ, ᱯᱩᱞᱤᱥ ᱨᱮ, ᱚᱱᱟ ᱞᱟᱦᱟᱨᱮ ᱢᱤᱞᱤᱴᱟᱨᱤ ᱨᱮᱧ ᱛᱟᱦᱮᱸ ᱠᱟᱱᱟ᱾ ᱴᱨᱮᱱᱤᱝ ᱚᱠᱛᱚ ᱨᱮ ᱟᱭᱢᱟ ᱨᱚᱠᱚᱢᱮ ᱪᱮᱫ ᱢᱟ ᱦᱟᱱᱟ ᱱᱚᱣᱟ, ᱥᱮ ᱟᱯᱮ ᱦᱚᱸ ᱡᱚᱠᱷᱚᱱ ᱵᱚᱱ ᱯᱟᱲᱦᱟᱣ ᱠᱟᱱᱟ ᱵᱚᱱ, ᱵᱤᱵᱷᱤᱱᱱᱚ ᱵᱤᱥᱚᱭ ᱵᱚᱱ ᱟᱞᱳᱪᱚᱱᱟ ᱟᱠᱟᱫᱟ, ᱵᱤᱵᱷᱤᱱᱱᱚ ᱵᱤᱥᱚᱭᱮᱢ ᱪᱮᱫ ᱟᱠᱟᱫ ᱢᱮᱭᱟᱭ᱾ ᱡᱚᱠᱷᱚᱱ ᱢᱩᱪᱟᱹᱫ ᱨᱮ ᱪᱮᱫ ᱠᱚ ᱢᱮᱛᱟᱢᱟ? ᱡᱟᱦᱟᱸ ᱠᱤᱪᱷᱩ ᱞᱮ ᱪᱮᱫ ᱟᱫᱟᱜ ᱢᱮᱭᱟ, ᱡᱟᱦᱟᱸ ᱠᱤᱪᱷᱩ ᱞᱮ ᱞᱟᱹᱭ ᱟᱫᱟᱜ ᱢᱮᱭᱟ, ᱱᱚᱣᱟ ᱫᱚ ᱠᱤᱱᱛᱩ ᱯᱨᱮᱠᱴᱤᱠᱮᱞ ᱨᱮᱫᱚ ᱠᱤᱪᱷᱩ ᱫᱚ ᱦᱚᱭᱛᱳ ᱦᱟᱱᱛᱮ ᱱᱟᱛᱮ ᱫᱟᱲᱮᱭᱟᱜᱼᱟ᱾ ᱱᱚᱣᱟ ᱫᱚ ᱵᱮᱥᱤᱠ ᱞᱮ ᱪᱮᱫ ᱟᱫᱟᱜ ᱢᱮᱭᱟ, ᱟᱢ ᱚᱠᱟᱴᱟᱜ ᱢᱚᱱᱮ ᱦᱩᱭᱩᱜ ᱛᱟᱢᱟ ᱟᱢ ᱫᱚ ᱚᱱᱟ ᱜᱮ ᱠᱚᱨᱟᱣ ᱢᱮ ᱦᱟᱸᱜ᱾ ᱩᱱ ᱚᱠᱛᱚ ᱨᱮ ᱯᱚᱨᱤᱵᱮᱥ ᱰᱤᱯᱮᱱᱰ ᱠᱟᱛᱮ, ᱡᱮᱢᱚᱱ ᱟᱞᱮ ᱯᱩᱞᱤᱥ ᱨᱮᱠᱚ ᱢᱮᱛᱟᱣ ᱞᱮᱭᱟ ᱡᱮ ᱱᱚᱝᱠᱟ ᱥᱚᱢᱚᱭ ᱫᱚ ᱱᱚᱝᱠᱟᱭ ᱦᱩᱭᱩᱜᱼᱟ, ᱱᱚᱣᱟ ᱥᱚᱢᱚᱭ ᱫᱚ ᱫᱟᱞ ᱠᱚ ᱦᱩᱭᱩᱜᱼᱟ, ᱱᱚᱣᱟ ᱥᱚᱢᱚᱭ ᱫᱚ ᱚᱪᱚᱜ ᱠᱚ ᱦᱩᱭᱩᱜᱼᱟ, ᱱᱚᱣᱟ ᱥᱚᱢᱚᱭ ᱫᱚ ᱦᱟᱝᱠᱟᱭ ᱦᱩᱭᱩᱜᱼᱟ᱾ ᱠᱤᱱᱛᱩ ᱵᱟᱥᱛᱚᱵ ᱨᱮ ᱡᱚᱠᱷᱚᱱ ᱧᱮᱞᱚᱜᱼᱟ ᱡᱮ ᱚᱸᱰᱮᱱᱟᱜ ᱰᱤᱭᱩᱴᱤ ᱚᱠᱛᱚ ᱨᱮᱫᱚ ᱯᱚᱨᱤᱵᱮᱥ ᱡᱩᱫᱟᱹ ᱜᱮᱭᱟ᱾ ᱨᱟᱡᱽᱱᱤᱛᱤ ᱠᱷᱮᱛᱨᱮ ᱦᱚᱸ ᱚᱱᱠᱟᱱ ᱜᱮᱭᱟ, ᱡᱮ ᱟᱭᱢᱟ ᱥᱚᱢᱚᱭ ᱡᱟᱦᱟᱸ ᱡᱷᱟᱲᱠᱷᱚᱸᱰ ᱯᱟᱨᱴᱤ ᱨᱮ ᱯᱨᱚᱛᱮᱠ ᱦᱚᱲ ᱠᱚ ᱛᱟᱦᱮᱸ ᱠᱟᱱᱟ, ᱚᱱᱟ ᱜᱮ ᱨᱟᱹᱯᱩᱫ ᱮᱱᱟ᱾ ᱡᱚᱭᱯᱟᱞ ᱥᱤᱝ ᱢᱩᱱᱰᱟ ᱮᱴᱟᱜ ᱥᱮᱫ ᱮ ᱪᱟᱞᱟᱣ ᱮᱱᱟᱭ, ᱩᱱᱤ ᱨᱮᱱ ᱜᱚᱢᱠᱮ ᱠᱚ ᱢᱤᱫ ᱥᱮᱫ ᱠᱚ ᱪᱟᱞᱟᱣ ᱮᱱᱟ, ᱥᱮ ᱢᱤᱫᱴᱮᱡ ᱯᱟᱨᱴᱤ ᱨᱮ ᱡᱚᱛᱚ ᱵᱟᱠᱚ ᱠᱚᱨᱟᱣ ᱮᱫᱟ᱾ ᱟᱢ ᱚᱱᱟᱨᱮ ᱯᱟᱨᱴᱤᱥᱤᱯᱮᱴ ᱠᱚᱨᱟᱣ ᱦᱩᱭᱩᱜ ᱛᱟᱢᱟ᱾ ᱡᱮᱢᱚᱱ ᱟᱢ ᱚᱞᱚᱜ ᱯᱟᱲᱦᱟᱜ ᱟᱢ ᱥᱮᱬᱟᱭᱟᱢ, ᱛᱚᱠᱷᱚᱱ ᱜᱮ ᱠᱤᱱᱛᱩ ᱟᱢ ᱫᱤᱥᱚᱢᱮᱢ ᱵᱩᱡᱷᱟᱹᱣᱟ᱾ ᱟᱢ ᱡᱩᱫᱤ ᱚᱞᱚᱜ ᱯᱟᱲᱦᱟᱜ ᱜᱮ ᱵᱟᱢ ᱚᱞᱚᱜ ᱯᱟᱲᱦᱟᱜ ᱞᱮᱱᱠᱷᱟᱡ, ᱛᱚᱠᱷᱚᱱ ᱪᱮᱠᱟᱛᱮ ᱢᱚᱡᱽ ᱵᱟᱹᱲᱤᱡ ᱮᱢ ᱵᱩᱡᱷᱟᱹᱣᱟ? ᱚᱠᱟᱴᱟᱜ ᱦᱤᱥᱴᱨᱤ ᱪᱮᱫ ᱞᱮᱠᱟ ᱠᱟᱱᱟ, ᱯᱚᱞᱤᱴᱤᱠᱟᱞ ᱥᱟᱭᱮᱱᱥ ᱪᱮᱫ ᱞᱮᱠᱟ ᱠᱟᱱᱟ, ᱥᱳᱥᱤᱭᱳᱞᱚᱡᱤ ᱪᱮᱫ ᱞᱮᱠᱟ ᱠᱟᱱᱟ, ᱟᱨᱦᱚᱸ ᱮᱴᱟᱜ ᱮᱴᱟᱜ ᱥᱟᱵᱡᱮᱠᱴ ᱪᱮᱫ ᱪᱮᱠᱟ ᱠᱟᱱᱟ? ᱞᱟᱦᱟ ᱨᱮᱫᱚ ᱯᱟᱲᱦᱟᱣ ᱞᱮᱱ ᱢᱮ, ᱞᱟᱦᱟᱨᱮ ᱯᱷᱩᱴᱵᱚᱞ ᱠᱷᱮᱞᱳᱰ ᱞᱮᱱ ᱢᱮ, ᱞᱟᱦᱟᱨᱮ ᱟᱢ ᱯᱚᱞᱤᱴᱤᱠᱥ ᱨᱮ ᱥᱮᱬᱟᱭ ᱢᱮ, ᱨᱟᱡᱽᱱᱤᱛᱤ ᱥᱟᱢᱟᱡᱤᱠ ᱫᱨᱤᱥᱴᱤᱵᱷᱚᱝᱜᱤ ᱛᱮᱫᱚ ᱵᱟᱝ᱾ ᱡᱮᱢᱚᱱ ᱯᱨᱚᱛᱷᱚᱢ ᱨᱮ ᱩᱫᱟᱦᱚᱨᱚᱱ ᱤᱧ ᱮᱢ ᱠᱮᱫᱟ ᱡᱮ ᱥᱟᱢᱟᱡᱤᱠ ᱫᱨᱤᱥᱴᱤᱵᱷᱚᱝᱜᱤ ᱛᱮ RSS ᱨᱮᱱ ᱥᱚᱛᱨᱩ ᱠᱚ ᱢᱩᱥᱞᱟᱹ ᱠᱚ ᱠᱷᱨᱤᱥᱪᱟᱱ ᱠᱟᱱᱟ, ᱠᱤᱱᱛᱩ ᱩᱱᱤ ᱜᱮ ᱡᱚᱠᱷᱚᱱ ᱵᱤᱡᱮᱯᱤ ᱠᱟᱱ ᱛᱟᱭᱟ, ᱩᱱᱤᱭᱟᱜ ᱜᱮ ᱟᱵᱟᱨ ᱥᱚᱝᱠᱷᱟᱞᱚᱜᱷᱩ ᱢᱳᱨᱪᱟ ᱛᱟᱦᱮᱱ ᱠᱟᱱᱟ, ᱩᱱᱤᱭᱟᱜ ᱜᱮ ᱢᱟᱭᱱᱚᱨᱤᱴᱤ ᱢᱳᱨᱪᱟ ᱛᱟᱦᱮᱱ ᱠᱟᱱ ᱛᱟᱭᱟ᱾ ᱛᱟᱦᱚᱞᱮ ᱩᱱᱤ ᱢᱟ ᱚᱱᱟ ᱟᱭᱟᱜ ᱯᱟᱨᱴᱤ ᱨᱮ ᱚᱱᱟ ᱵᱟᱭ ᱫᱚᱦᱚ ᱫᱟᱲᱮ ᱠᱮ, ᱢᱩᱥᱞᱟᱹ ᱠᱚ ᱵᱟᱭ ᱫᱚᱦᱚ ᱫᱟᱲᱮ ᱠᱮᱠᱚ, ᱠᱨᱤᱥᱪᱟᱱ ᱠᱚ ᱵᱟᱭ ᱫᱚᱦᱚ ᱫᱟᱲᱮ ᱠᱮᱠᱚ᱾ ᱟᱵᱚᱧ ᱞᱟᱹᱭ ᱟᱯᱮ ᱠᱟᱱᱟ, ᱟᱵᱚ ᱯᱚᱥᱪᱤᱢ ᱵᱚᱝᱜᱚ ᱯᱚᱱᱚᱛ ᱨᱮ ᱡᱟᱦᱟᱸᱭ ᱩᱱᱠᱩ ᱮᱥᱴᱤ ᱥᱮᱞ ᱨᱮᱱ ᱦᱩᱭᱩᱜ ᱠᱟᱱᱟᱭ ᱡᱟᱦᱟᱸᱭ ᱥᱚᱵᱷᱟᱯᱚᱛᱤ, ᱩᱱᱤ ᱠᱨᱤᱥᱪᱟᱱ ᱠᱟᱱᱟᱭ᱾ ᱜᱳᱣᱟ ᱨᱮ 16ᱴᱤ ᱮᱢᱮᱞᱮ ᱢᱚᱫᱽᱫᱷᱮ ᱨᱮ 11ᱴᱤ ᱜᱮ ᱠᱨᱤᱥᱪᱟᱱ ᱠᱟᱱᱟ ᱠᱚ᱾ ᱱᱚᱨᱛᱷ ᱤᱥᱴ ᱨᱮ ᱥᱚᱝᱠᱷᱟ ᱜᱚᱨᱤᱥᱴᱷᱚ ᱩᱱᱠᱩ ᱨᱮᱱ ᱮᱢᱮᱞᱮ ᱠᱨᱤᱥᱪᱟᱱ ᱠᱟᱱᱟ ᱠᱚ᱾ ᱟᱨ ᱩᱱᱠᱩ ᱢᱟ ᱥᱚᱵ ᱥᱚᱢᱚᱭ ᱱᱚᱣᱟ ᱵᱤᱥᱚᱭ ᱛᱮᱠᱚ ᱨᱚᱲ, ᱟᱨᱮᱥᱮᱥ ᱢᱟ, ᱡᱮ ᱱᱚᱣᱟ ᱫᱚ ᱵᱟᱝ ᱵᱷᱟᱜᱮᱭᱟ, ᱱᱚᱣᱟ ᱫᱚ ᱵᱳᱭᱫᱮᱥᱤᱠᱚᱨᱚᱱ ᱠᱟᱱᱟ, ᱱᱚᱣᱟ ᱫᱚ ᱩᱢᱩᱠ ᱠᱟᱱᱟ, ᱛᱩᱢᱩᱠ ᱠᱟᱱᱟ᱾ ᱠᱤᱱᱛᱩ ᱯᱟᱨᱴᱤ ᱥᱚᱢᱚᱭ ᱫᱚ ᱟᱵᱟᱨ ᱠᱚ ᱦᱟᱛᱟᱣᱮᱫ ᱠᱚᱣᱟ᱾ ᱛᱚ ᱚᱱᱠᱟ ᱜᱮ ᱟᱵᱚ ᱡᱩᱫᱤ ᱯᱟᱨᱴᱤ ᱨᱮ ᱵᱟᱢ ᱵᱚᱞᱚ ᱞᱮᱱᱠᱷᱟᱡ, ᱢᱚᱡᱽ ᱵᱟᱹᱲᱤᱡ ᱵᱟᱢ ᱵᱩᱡᱷᱟᱹᱣ ᱫᱟᱲᱮᱭᱟᱜᱼᱟ᱾ ᱥᱮ ᱵᱟᱨᱦᱮ ᱠᱷᱚᱡ ᱡᱟᱦᱟᱸᱢ ᱧᱮᱞ ᱠᱮᱫᱟ ᱡᱩᱫᱟᱹ ᱡᱤᱱᱤᱥ, ᱠᱤᱱᱛᱩ ᱡᱚᱠᱷᱚᱱ ᱯᱟᱨᱴᱤ ᱨᱮᱢ ᱵᱚᱞᱚᱭᱮᱱᱟ, ᱟᱵᱚ ᱵᱚᱱ ᱵᱟᱲᱟᱭᱟ ᱨᱟᱡᱽᱱᱤᱛᱤ, ᱯᱚᱠᱠᱷᱚ ᱵᱤᱯᱚᱠᱠᱷᱚ᱾ ᱡᱟᱦᱟᱸᱭ ᱨᱟᱡᱽᱱᱤᱛᱤ ᱯᱟᱨᱴᱤ ᱨᱮ ᱢᱮᱱᱟᱜ ᱠᱚᱣᱟ ᱟᱵᱚᱨᱮᱱ, ᱴᱩᱠᱴᱟᱠ ᱡᱟᱦᱟᱸᱭ ᱢᱮᱱᱟᱜ ᱯᱮᱭᱟ, ᱟᱯᱮ ᱯᱮ ᱵᱟᱰᱟᱭᱟ ᱥᱮ ᱨᱟᱡᱽᱱᱤᱛᱤᱠ ᱫᱚᱞ ᱢᱚᱫᱽᱫᱷᱮ ᱨᱮᱦᱚᱸ ᱵᱤᱨᱳᱫᱷᱤ ᱫᱚᱞ ᱠᱷᱚᱡ ᱢᱟᱢ ᱵᱟᱰᱟᱭ ᱜᱮ ᱱᱩᱭ ᱥᱚᱛᱨᱩ ᱠᱟᱱ ᱛᱤᱧᱟᱹ᱾ ᱚᱱᱟ ᱚᱠᱟᱴᱟᱜ ᱨᱟᱡᱽᱱᱤᱛᱤᱠ ᱫᱚᱞᱮᱢ ᱠᱚᱨᱟᱣ ᱫᱟ, ᱚᱱᱟ ᱢᱚᱫᱽᱫᱷᱮ ᱨᱮᱦᱚᱸ ᱛᱤᱱᱟᱹᱜ ᱜᱳᱥᱴᱤ ᱛᱟᱦᱮᱱᱟ, ᱛᱤᱱᱟᱹᱜ ᱨᱟᱡᱽᱱᱤᱛᱤᱨ ᱢᱚᱫᱽᱫᱷᱮ ᱨᱮ ᱨᱟᱡᱽᱱᱤᱛᱤ, ᱚᱱᱟ ᱟᱨᱦᱚᱸ ᱰᱮᱧᱡᱟᱨ ᱜᱮᱭᱟ᱾ ᱨᱟᱡᱽᱱᱤᱛᱤ ᱢᱟᱧ ᱵᱟᱫ ᱠᱟᱫᱟ, ᱟᱵᱚ ᱥᱟᱢᱟᱡᱤᱠ ᱥᱚᱝᱜᱚᱴᱷᱚᱱ ᱜᱮ ᱧᱮᱞ ᱛᱟᱵᱚᱱ ᱯᱮ, ᱯᱨᱚᱛᱷᱚᱢ ᱨᱮ ᱵᱮᱱᱟᱣ ᱮᱱᱟ ᱢᱤᱫᱴᱮᱡ, ᱚᱱᱟ ᱟᱵᱟᱨ ᱯᱮ ᱯᱩᱱᱭᱟ ᱵᱷᱟᱜᱟᱜ ᱠᱟᱱᱟ᱾ ᱡᱩᱫᱤ ᱩᱱᱟᱹᱜ ᱜᱮ ᱤᱡᱤ ᱛᱟᱦᱮᱸ ᱞᱮᱱ ᱠᱷᱟᱡ, ᱛᱟᱦᱞᱮ ᱥᱟᱢᱟᱡᱤᱠ ᱥᱚᱝᱜᱚᱴᱷᱚᱱ ᱪᱮᱫᱟᱜ ᱵᱷᱟᱜᱚᱜ ᱠᱟᱱᱟ? ᱢᱤᱫᱴᱮᱡ ᱜᱮ ᱛᱟᱦᱮᱸ ᱠᱚᱜᱼᱟ᱾ ᱚᱱᱟ ᱨᱮᱭᱟᱜ ᱱᱮᱛᱨᱤᱛᱛᱚ ᱨᱮᱭᱟᱜ ᱠᱷᱚᱢᱚᱛᱟ, ᱚᱸᱰᱮᱱᱟᱜ ᱩᱫᱽᱫᱮᱥᱥᱚ, ᱞᱚᱠᱠᱷᱚ, ᱵᱤᱵᱷᱤᱱᱱᱚ ᱨᱚᱠᱚᱢ ᱠᱟᱨᱡᱟᱵᱚᱞᱤ, ᱠᱤᱪᱷᱩ ᱠᱟᱹᱢᱤ ᱨᱮ ᱵᱷᱩᱞ ᱵᱷᱨᱟᱱᱛᱤ, ᱥᱟᱢᱟᱡᱤᱠ ᱥᱚᱝᱜᱚᱴᱷᱚᱱ ᱨᱟᱹᱯᱩᱫ ᱤᱫᱤᱜ ᱠᱟᱱᱟ, ᱛᱟᱦᱞᱮ ᱟᱢ ᱨᱟᱡᱽᱱᱤᱛᱤ ᱫᱚ ᱪᱮᱠᱟᱛᱮ ᱵᱟᱝ ᱨᱟᱹᱯᱩᱫᱚᱜᱼᱟ? ᱨᱟᱡᱽᱱᱤᱛᱤ ᱨᱮ ᱢᱟ, ᱥᱟᱢᱟᱡᱤᱠ ᱨᱮᱢᱟ ᱠᱳᱱᱳ ᱠᱷᱚᱢᱚᱛᱟ ᱨᱮᱭᱟᱜ ᱠᱟᱛᱷᱟ ᱜᱮ ᱵᱟᱹᱱᱩᱜ, ᱛᱟᱦᱚᱸ ᱠᱤᱱᱛᱩ ᱨᱟᱹᱯᱩᱫᱚᱜ ᱠᱟᱱᱟ ᱥᱟᱢᱟᱡᱤᱠ ᱥᱚᱝᱜᱚᱴᱷᱚᱱ᱾ ᱟᱵᱚ ᱯᱚᱥᱪᱤᱢ ᱵᱚᱝᱜᱚ ᱯᱚᱱᱚᱛ ᱨᱮ ᱧᱮᱞ ᱯᱮ, ᱢᱟᱹᱡᱷᱤ ᱯᱟᱨᱜᱟᱱᱟ ᱚᱵᱚᱥᱛᱷᱟ ᱪᱮᱫ ᱞᱮᱠᱟ, ᱥᱮ ᱟᱫᱟᱨᱥ ᱟᱫᱟᱨᱥ ᱥᱚᱝᱜᱚᱴᱷᱚᱱ ᱵᱮᱱᱟᱣ ᱮᱱᱟ, ᱚᱱᱟ ᱨᱮᱭᱟᱜ ᱪᱮᱫ ᱚᱵᱚᱥᱛᱷᱟ ᱵᱮᱱᱟᱜ ᱠᱟᱱᱟ᱾ ᱛᱚ ᱚᱱᱟᱛᱮ ᱢᱤᱫᱴᱮᱡ ᱠᱟᱛᱷᱟᱧ ᱢᱮᱛᱟᱣ ᱵᱚᱱᱟ, ᱥᱟᱢᱟᱡᱤᱠ ᱵᱷᱟᱵᱮᱢ ᱨᱟᱡᱽᱱᱤᱛᱤᱢ ᱪᱚᱨᱪᱟ ᱞᱮᱠᱷᱟᱡ ᱟᱢᱟᱜ ᱫᱚ ᱵᱷᱩᱞ ᱦᱩᱭᱩᱜᱼᱟ᱾ ᱟᱢ ᱯᱨᱚᱛᱷᱚᱢ ᱨᱟᱡᱽᱱᱤᱛᱤ ᱨᱮ ᱵᱚᱞᱚᱜ ᱢᱮ, ᱟᱢᱟᱜ ᱚᱠᱟᱴᱟᱜ ᱢᱚᱱᱮ ᱦᱩᱭᱩᱜ ᱠᱟᱱᱟ, ᱡᱚᱠᱷᱚᱱ ᱟᱢ ᱵᱤᱨᱳᱫᱷᱤ ᱯᱚᱠᱠᱷᱚ ᱵᱤᱯᱚᱠᱠᱷᱚ ᱥᱟᱛᱮᱢ ᱜᱟᱛᱮᱜ ᱟᱢ, ᱵᱟ ᱟᱢ ᱚᱠᱟᱴᱟᱜ ᱨᱟᱡᱽᱱᱤᱛᱤᱠ ᱫᱚᱞ ᱨᱮ ᱢᱮᱱᱟᱜ ᱢᱮᱭᱟ, ᱚᱠᱚᱭ ᱞᱟᱦᱟᱣ ᱠᱟᱱᱟ, ᱟᱢ ᱞᱮᱝ ᱢᱟᱨᱟᱣ ᱠᱟᱛᱮ ᱢᱤᱫ ᱦᱚᱲᱮ ᱞᱟᱦᱟᱭᱮᱱᱟ, ᱥᱮ ᱟᱢ ᱚᱠᱚᱭ ᱪᱚᱝ ᱞᱮᱝ ᱢᱟᱨᱟᱣ ᱠᱟᱛᱮ ᱟᱢ ᱞᱟᱦᱟᱭᱮᱱᱟᱢ, ᱚᱠᱚᱭ ᱟᱭᱢᱟ ᱫᱤᱱ ᱠᱷᱚᱡ ᱠᱷᱚᱢᱚᱛᱟ ᱨᱮ, ᱟᱢ ᱟᱭᱢᱟ ᱫᱤᱱ ᱠᱷᱚᱡ ᱚᱱᱟ ᱯᱟᱨᱴᱤᱢ ᱠᱚᱨᱟᱣ ᱫᱟ, ᱡᱟᱦᱟᱸᱭ ᱴᱤᱮᱢᱥᱤ ᱯᱮ ᱠᱚᱨᱟᱣ ᱫᱟ, ᱡᱮᱢᱚᱱ ᱴᱤᱮᱢᱥᱤᱢ ᱠᱚᱨᱟᱣ ᱫᱟ, ᱟᱭᱢᱟ ᱵᱚᱪᱷᱚᱨ ᱠᱷᱚᱡ ᱚᱠᱚᱭ ᱠᱚᱨᱟᱣ ᱫᱟᱭ, ᱫᱮᱠᱷᱟ ᱜᱮᱞᱚ ᱢᱤᱫ ᱦᱚᱲᱮ ᱦᱮᱡ ᱱᱟᱭ, ᱦᱚᱴᱟᱛ ᱠᱚᱨᱮᱛᱮ ᱦᱟᱹᱱᱤ ᱢᱟᱨᱮ ᱦᱚᱲᱮ ᱛᱟᱦᱮᱸ ᱠᱟᱱᱟ, ᱩᱱᱤ ᱳᱵᱷᱟᱨᱴᱮᱠ ᱠᱟᱛᱮ ᱱᱩᱭ ᱱᱟᱣᱟ ᱦᱚᱲ ᱠᱟᱹᱢᱤᱭ ᱧᱟᱢ ᱠᱮᱫᱟ᱾ ᱵᱤᱡᱮᱯᱤ ᱦᱚᱸ ᱥᱮᱢ᱾ ᱛᱟᱦᱞᱮ ᱩᱱᱠᱤᱱᱟᱜ ᱵᱟᱨᱦᱮ ᱯᱟᱨᱴᱤ ᱨᱮᱭᱟᱜ ᱦᱟᱞ ᱢᱟᱧ ᱵᱟᱹᱜᱤ ᱠᱟᱫᱟ, ᱚᱠᱚᱭ ᱚᱱᱟ ᱯᱟᱨᱴᱤ ᱜᱮᱭ ᱠᱚᱨᱟᱣ ᱫᱟᱭ, ᱚᱱᱟ ᱯᱟᱨᱴᱤ ᱨᱮᱜᱮ ᱟᱵᱟᱨ ᱨᱟᱡᱽᱱᱤᱛᱤ, ᱨᱟᱡᱽᱱᱤᱛᱤᱨ ᱢᱚᱫᱽᱫᱷᱮ ᱨᱮ ᱨᱟᱡᱽᱱᱤᱛᱤ, ᱫᱚᱞᱮᱨ ᱢᱚᱫᱽᱫᱷᱮ ᱨᱟᱡᱽᱱᱤᱛᱤ᱾ ᱛᱟᱦᱞᱮ ᱚᱱᱟ ᱫᱚ ᱛᱤᱱ ᱚᱠᱛᱚ ᱨᱮ ᱢᱚᱡᱮᱢ ᱵᱩᱡᱷᱟᱹᱣ ᱫᱟᱲᱮᱭᱟᱜᱼᱟ? ᱡᱚᱠᱷᱚᱱ ᱟᱢ ᱯᱚᱞᱤᱴᱤᱠᱥ ᱨᱮᱢ ᱮᱱᱴᱟᱭᱟᱨᱟᱢ, ᱵᱚᱞᱚᱜ ᱟᱢ, ᱡᱟᱦᱟᱸᱴᱟᱜ ᱨᱮᱜᱮ, ᱟᱢᱟᱜ ᱡᱟᱦᱟᱸ ᱯᱚᱪᱷᱚᱱᱫᱚ ᱠᱟᱱ, ᱜᱚᱱᱚᱛᱟᱱᱛᱨᱤᱠ ᱫᱤᱥᱚᱢ ᱠᱟᱱᱟ᱾ ᱦᱮᱸ, ᱱᱚᱰᱮ ᱟᱵᱟᱨ ᱡᱚᱠᱷᱚᱱᱮᱢ ᱵᱚᱞᱚᱭᱮᱱᱟᱢ, ᱚᱸᱰᱮ ᱠᱷᱚᱱ ᱟᱨᱦᱚᱸ ᱢᱚᱡᱮᱢ ᱵᱩᱡᱷᱟᱹᱣᱟ ᱡᱮ ᱱᱚᱣᱟᱴᱟᱜ ᱨᱮᱭᱟᱜ ᱢᱟ ᱱᱚᱝᱠᱟ᱾ ᱟᱵᱟᱨᱤᱧ ᱢᱮᱛᱟᱣᱟᱯᱮ ᱠᱟᱱᱟ, ᱨᱟᱡᱽᱱᱤᱛᱤᱠ ᱫᱚᱞ ᱵᱟᱦᱨᱮ ᱠᱷᱚᱱ ᱢᱤᱫ ᱨᱚᱠᱚᱢ ᱧᱮᱞᱚᱜᱼᱟ, ᱵᱷᱤᱛᱨᱤ ᱠᱷᱚᱱ ᱢᱤᱫ ᱨᱚᱠᱚᱢ ᱧᱮᱞᱚᱜᱼᱟ᱾ ᱵᱟᱦᱨᱮ ᱠᱷᱚᱱ ᱢᱮᱱᱟ, "ᱤᱧ ᱢᱟ ᱱᱚᱝᱠᱟ ᱢᱮᱱ ᱠᱟᱛᱮᱧ ᱵᱚᱞᱚᱭᱮᱱ, ᱱᱚᱰᱮ ᱢᱟ ᱡᱩᱫᱟᱹ ᱜᱤᱧ ᱧᱮᱞᱮᱫ ᱠᱟᱱ᱾" ᱛᱟᱦᱞᱮ ᱚᱱᱟ ᱫᱚ ᱡᱩᱫᱤ ᱵᱟᱢ ᱵᱚᱞᱚ ᱞᱮᱱᱠᱷᱟᱱ ᱪᱤᱠᱟᱛᱮᱢ ᱧᱮᱞᱟ? ᱛᱚᱠᱷᱚᱱ ᱟᱢ ᱚᱴᱳᱢᱮᱴᱤᱠ, ᱦᱮᱸ, ᱱᱚᱣᱟ ᱱᱤᱭᱮ ᱟᱭᱢᱟ ᱪᱚᱨᱪᱟ ᱢᱮᱱᱟᱜᱼᱟ, ᱦᱟᱱᱟ ᱢᱚᱡᱟ, ᱱᱚᱣᱟ ᱢᱚᱡᱟ, ᱩᱢᱩᱠ ᱛᱩᱞᱚᱱᱟᱢᱩᱞᱚᱠ ᱱᱚᱣᱟ ᱢᱚᱡᱽ ᱫᱟᱲᱮᱭᱟᱜᱼᱟ, ᱛᱩᱞᱚᱱᱟᱢᱩᱞᱚᱠ ᱦᱟᱱᱟ ᱢᱚᱡᱽ ᱫᱟᱲᱮᱭᱟᱜᱼᱟ, ᱠᱤᱱᱛᱩ ᱛᱤᱥ ᱦᱚᱸ ᱵᱟᱢ ᱢᱮᱱ ᱫᱟᱲᱮᱭᱟᱜᱼᱟ ᱡᱮ ᱱᱚᱣᱟ ᱨᱟᱡᱽᱱᱤᱛᱤ ᱫᱚ ᱯᱟᱨᱯᱷᱮᱠᱴ ᱠᱟᱱᱟ᱾ ᱨᱟᱡᱽᱱᱤᱛᱤ ᱨᱮ ᱯᱟᱨᱯᱷᱮᱠᱴ ᱵᱚᱞᱮ ᱠᱳᱱᱳ ᱠᱤᱪᱷᱩ ᱦᱚᱭ ᱱᱟ ᱟᱨ ᱵᱟᱝ ᱦᱩᱭᱩᱜᱼᱟ, ᱚᱥᱚᱢᱵᱷᱚᱵ ᱚᱱᱟ᱾ ᱟᱢ ᱤᱧ ᱵᱩᱠᱮ ᱦᱟᱛ ᱫᱤᱭᱮ ᱢᱮᱱ ᱢᱮ ᱛᱟᱵᱚᱱ ᱢᱮᱥᱮ, ᱟᱯᱮ ᱡᱟᱦᱟᱸᱭ ᱯᱮ ᱧᱮᱞᱮᱫ ᱠᱟᱱ ᱞᱟᱭᱤᱵᱷ ᱵᱷᱤᱰᱤᱭᱳ, ᱡᱮ ᱤᱧ ᱫᱚ ᱯᱟᱨᱯᱷᱮᱠᱴ ᱤᱱᱥᱟᱱ ᱠᱟᱹᱱᱟᱹᱧ᱾ ᱯᱨᱤᱛᱷᱤᱵᱤ ᱨᱮ, ᱱᱚᱣᱟ ᱫᱷᱟᱹᱨᱛᱤ ᱨᱮᱫᱚ ᱯᱟᱨᱯᱷᱮᱠᱴ ᱵᱚᱞᱮ ᱠᱳᱱᱳ ᱠᱤᱪᱷᱩ ᱵᱟᱹᱱᱩᱜᱼᱟ᱾ ᱟᱢ ᱦᱚᱸ ᱵᱟᱝ ᱠᱟᱱᱟᱢ ᱯᱟᱨᱯᱷᱮᱠᱴ, ᱤᱧ ᱦᱚᱸ ᱵᱟᱝ ᱠᱟᱹᱱᱟᱹᱧ ᱯᱟᱨᱯᱷᱮᱠᱴ᱾ ᱦᱮᱸ, ᱪᱮᱫ ᱵᱚᱱ ᱪᱤᱠᱟᱹᱭᱟ? ᱢᱚᱡᱽ ᱨᱮᱭᱟᱜ ᱠᱟᱹᱢᱤ ᱵᱚᱱ ᱪᱮᱥᱴᱟᱭᱟ, ᱵᱟᱹᱲᱤᱡ ᱠᱚᱢ ᱵᱚᱱ ᱪᱮᱥᱴᱟᱭᱟ, ᱡᱮ ᱤᱧ ᱫᱟᱨᱟᱭ ᱛᱮ ᱡᱟᱦᱟᱸᱭᱟᱜ ᱢᱚᱡᱽ ᱦᱩᱭᱩᱜ, ᱤᱧ ᱫᱟᱨᱟᱭ ᱛᱮ ᱠᱷᱚᱛᱤ ᱟᱞᱚ ᱦᱩᱭᱩᱜ᱾ ᱠᱤᱱᱛᱩ ᱯᱟᱨᱯᱷᱮᱠᱴ ᱵᱚᱞᱮ ᱠᱳᱱᱳ ᱡᱤᱱᱤᱥ ᱵᱟᱝ ᱦᱩᱭᱩᱜᱼᱟ᱾ ᱛᱚ ᱚᱱᱟᱛᱮᱧ ᱢᱮᱛᱟ ᱵᱚᱱᱟ, ᱡᱟᱦᱟᱸᱭ ᱟᱯᱮ ᱨᱟᱡᱽᱱᱤᱛᱤ ᱯᱮ ᱪᱚᱨᱪᱟᱭᱟ, ᱞᱟᱦᱟᱨᱮ ᱢᱤᱫᱴᱮᱱ ᱨᱟᱡᱽᱱᱤᱛᱤ ᱨᱮ ᱵᱚᱞᱚᱜ ᱛᱟᱵᱚᱱ ᱯᱮ, ᱡᱟᱦᱟᱸᱴᱟᱜ ᱨᱮᱜᱮ᱾ ᱥᱮ ᱟᱵᱚᱣᱟᱜ ᱱᱤᱡᱮᱛᱮ ᱨᱟᱡᱽᱱᱤᱛᱤᱠ ᱫᱚᱞ ᱵᱮᱱᱟᱣ ᱛᱟᱵᱚᱱ ᱯᱮ᱾ ᱪᱮᱫᱟᱜ ᱵᱟᱝ ᱵᱮᱱᱟᱜ ᱠᱟᱱᱟ, ᱱᱚᱣᱟ ᱱᱤᱭᱮ ᱦᱚᱸ ᱢᱤᱫ ᱫᱤᱱ ᱟᱞᱟᱫᱟ ᱵᱷᱟᱵᱮ ᱵᱚᱱ ᱪᱚᱨᱪᱟᱭᱟ᱾ ᱱᱚᱣᱟ ᱦᱚᱸ ᱢᱤᱫᱴᱮᱡ ᱠᱟᱨᱚᱱ ᱠᱟᱱᱟ ᱪᱮᱫᱟᱜ ᱵᱟᱵᱚᱱ ᱵᱮᱱᱟᱣ ᱫᱟᱲᱮ ᱠᱟᱣᱫᱟ᱾ ᱥᱟᱢᱟᱡᱤᱠ ᱵᱷᱟᱵᱮ ᱫᱚ ᱨᱟᱡᱽᱱᱤᱛᱤ ᱡᱚᱠᱷᱚᱱ ᱜᱮᱢ ᱵᱤᱥᱞᱮᱥᱚᱱᱟᱢ, ᱛᱚᱠᱷᱚᱱ ᱜᱮ ᱵᱷᱩᱞ ᱵᱷᱨᱟᱱᱛᱤ ᱦᱩᱭᱩᱜ ᱛᱟᱢᱟ᱾ ᱟᱥᱟᱩᱫᱫᱤᱱ ᱳᱣᱟᱭᱥᱤ ᱡᱩᱫᱤ ᱵᱚᱱ ᱧᱮᱞ ᱞᱮᱠᱷᱟᱱ, ᱱᱤᱛᱚᱜ ᱵᱷᱟᱨᱚᱛ ᱫᱤᱥᱚᱢ ᱨᱮ ᱢᱤᱫᱴᱮᱡ ᱴᱚᱯ ᱞᱮᱵᱮᱞ ᱨᱮᱭᱟᱜ ᱢᱩᱥᱞᱟᱹ ᱯᱟᱨᱴᱤ ᱠᱟᱱᱟ᱾ ᱩᱱᱠᱩ ᱨᱮᱱ ᱵᱟᱨᱭᱟ ᱯᱮᱭᱟ ᱯᱩᱱᱭᱟ ᱦᱤᱱᱫᱩ MLA ᱢᱮᱱᱟᱜ ᱠᱚᱣᱟ᱾ ᱪᱮᱠᱟᱛᱮ? ᱡᱟᱦᱟᱸᱭ BJP ᱠᱷᱨᱤᱥᱪᱟᱱ ᱵᱤᱨᱳᱫᱷ ᱠᱟᱱᱟᱭ, ᱩᱱᱤ ᱨᱮᱱ ᱟᱵᱚ ᱯᱚᱥᱪᱤᱢ ᱵᱚᱝᱜᱚ ᱯᱚᱱᱚᱛ ᱨᱮᱱᱮ ᱦᱩᱭᱩᱜ ᱠᱟᱱᱟ ᱨᱟᱡᱽᱡᱚ ST ᱢᱳᱨᱪᱟ ᱨᱮᱱ ᱥᱚᱵᱷᱟᱯᱚᱛᱤ, ᱜᱳᱣᱟ ᱨᱮᱱ 11ᱴᱤ MLA, north East ᱨᱮ ᱴᱳᱴᱟᱞ ᱩᱱᱠᱩ ᱨᱮᱱ ᱟᱭᱢᱟ ᱰᱷᱮᱨ MLA ᱥᱮ ᱡᱳᱴ ᱠᱟᱛᱮ ᱢᱮᱱᱟᱜ ᱠᱚᱣᱟ, ᱡᱟᱦᱟᱸᱭ ᱱᱩᱠᱩ ᱠᱷᱨᱤᱥᱪᱟᱱ ᱢᱚᱱᱳᱵᱷᱟᱵᱚᱯᱚᱱᱱᱚ ᱢᱮᱱᱟᱜ ᱠᱚᱣᱟ᱾ ᱛᱟᱦᱞᱮ ᱥᱟᱢᱟᱡᱤᱠ ᱵᱷᱟᱵᱮ ᱨᱟᱡᱽᱱᱤᱛᱤᱢ ᱪᱚᱨᱪᱟ ᱞᱮᱠᱷᱟᱡ ᱜᱮ ᱵᱷᱩᱞ ᱦᱩᱭᱩᱜ ᱛᱟᱢᱟ᱾ ᱦᱮᱸ, ᱟᱵᱚ ᱠᱚ ᱚᱛᱛᱟᱪᱟᱨ ᱟᱠᱟᱫ ᱵᱚᱱᱟ, ᱟᱭᱢᱟ ᱦᱚᱲ ᱠᱚ ᱚᱛᱛᱟᱪᱟᱨ ᱟᱠᱟᱫ ᱵᱚᱱᱟ᱾ ᱟᱵᱚ ᱡᱩᱫᱤ ᱤᱛᱤᱦᱟᱥ ᱵᱚᱱ ᱧᱮᱞ ᱞᱮᱠᱷᱟᱡ, ᱡᱟᱦᱟᱸ ᱥᱩᱞᱛᱟᱱᱤ ᱟᱢᱚᱞ ᱯᱤᱨᱤᱭᱳᱰ, ᱥᱮ ᱚᱱᱟ ᱞᱟᱦᱟᱨᱮ ᱢᱩᱜᱷᱚᱞ ᱟᱢᱚᱞ, ᱟᱵᱚ ᱱᱩᱠᱩ ᱢᱩᱥᱞᱟᱹ ᱢᱟ ᱡᱮᱢᱚᱱ ᱛᱮᱢᱚᱱ, ᱩᱱᱠᱩ ᱩᱪᱪᱚ ᱡᱟᱹᱛᱤ ᱡᱟᱦᱟᱸᱭ ᱢᱮᱱᱟᱜ ᱠᱚᱣᱟ, ᱩᱱᱠᱩ ᱟᱨᱦᱚᱸ ᱡᱟᱹᱥᱛᱤ ᱠᱚ ᱚᱛᱛᱟᱪᱟᱨ ᱟᱠᱟᱫ ᱵᱚᱱᱟ᱾ ᱡᱚᱴᱮᱫ ᱵᱟᱭ ᱡᱚᱴᱮᱫ ᱦᱚᱪᱚᱣᱟᱢᱟ, ᱥᱟᱺᱜᱤᱧ ᱨᱮᱭ ᱫᱚᱦᱚ ᱟᱠᱟᱫ ᱢᱮᱭᱟ, ᱪᱷᱩᱣᱟᱪᱷᱩᱛ᱾ ᱚᱱᱟ ᱫᱤᱠ ᱫᱤᱭᱮ ᱱᱩᱠᱩ ᱢᱩᱥᱞᱟᱹᱣᱟᱜ ᱪᱷᱩᱣᱟᱪᱷᱩᱛ ᱵᱟᱝ ᱛᱟᱦᱮᱸ ᱠᱟᱱᱟ᱾ ᱛᱟᱨ ᱢᱟᱱᱮ ᱢᱚᱡᱽ ᱫᱚ ᱵᱟᱹᱧ ᱢᱮᱱᱫᱟ, ᱱᱚᱣᱟ ᱫᱚ ᱢᱚᱡᱽ ᱨᱮᱭᱟᱜ ᱠᱟᱛᱷᱟ ᱫᱚ ᱵᱟᱝ ᱦᱩᱭᱩᱜ ᱠᱟᱱᱟ᱾ ᱱᱚᱰᱮ ᱦᱚᱸ ᱢᱤᱫᱴᱮᱡ ᱯᱚᱭᱮᱱᱴ ᱠᱟᱱᱟ, ᱥᱟᱢᱟᱡᱤᱠ ᱵᱷᱟᱵᱮ ᱫᱚᱠᱷᱚᱞ᱾ ᱟᱵᱚ ᱡᱩᱫᱤ ᱵᱚᱱ ᱧᱮᱞ ᱞᱮᱠᱷᱟᱡ, ᱱᱚᱣᱟ ᱵᱳᱭ ᱡᱚᱠᱷᱚᱱ ᱯᱮ ᱯᱟᱲᱦᱟᱣ ᱛᱟᱵᱚᱱᱟ, 1945-46 ᱨᱮ ᱡᱟᱦᱟᱸ ᱩᱱ ᱥᱚᱢᱚᱭ ᱟᱵᱷᱚᱱᱛᱚᱨᱤᱱ ᱡᱟᱦᱟᱸ ᱱᱤᱨᱵᱟᱪᱚᱱ ᱛᱟᱦᱮᱸ ᱠᱟᱱᱟ, ᱤᱝᱨᱮᱡᱽ ᱟᱢᱚᱞ ᱨᱮ, ᱡᱟᱦᱟᱸᱭ ᱪᱟᱭᱵᱟᱥᱟ ᱨᱮᱱ, ᱡᱟᱢᱥᱮᱫᱽᱯᱩᱨ ᱨᱮᱱ ᱡᱟᱦᱟᱸᱭ ᱵᱤᱫᱷᱟᱭᱚᱠ ᱮ ᱛᱟᱦᱮᱸ ᱠᱟᱱᱟ, ᱪᱤᱞᱤ ᱠᱷᱟᱱ ᱪᱚ, ᱡᱟᱢᱥᱮᱫᱽᱯᱩᱨ ᱨᱮᱱ ᱵᱤᱫᱷᱟᱭᱚᱠ ᱠᱟᱱᱟᱭ ᱪᱤᱞᱤ ᱠᱷᱟᱱ, ᱱᱚᱣᱟ ᱯᱟᱛᱟᱧ ᱩᱞᱞᱮᱠᱷ ᱠᱟᱛᱮ ᱤᱧ ᱩᱫᱩᱜ ᱫᱟᱲᱮᱭᱟᱯᱮᱭᱟ᱾ ᱮᱵᱚᱝ ᱪᱟᱭᱵᱟᱥᱟ ᱨᱮᱱ ᱵᱤᱫᱷᱟᱭᱚᱠ ᱮ ᱛᱟᱦᱮᱸ ᱠᱟᱱᱟ ᱤᱱᱛᱮᱠᱟᱯ ᱟᱞᱚᱢ᱾ ᱡᱟᱦᱟᱸᱭ ᱡᱷᱟᱲᱠᱷᱚᱸᱰ ᱨᱮ ᱟᱭᱢᱟ ᱦᱚᱲ ᱯᱮ ᱢᱤᱛᱟᱹᱧ ᱠᱟᱱᱟ, ᱪᱮᱫ ᱠᱚ ᱪᱮᱠᱟᱭᱮᱫᱟ ᱱᱤᱛᱚᱜ ᱢᱩᱥᱞᱟᱹ ᱵᱚᱞᱚ ᱠᱟᱛᱮ, ᱱᱚᱣᱟ ᱫᱚ ᱥᱟᱢᱟᱡᱤᱠ ᱯᱨᱚᱵᱞᱮᱢ ᱠᱟᱱᱟ, ᱟᱵᱚ ᱵᱟᱵᱚᱱ ᱟᱴᱠᱟᱣ ᱫᱟᱲᱮᱭᱟᱠᱚ ᱠᱟᱱᱟ᱾ ᱠᱤᱱᱛᱩ ᱨᱟᱡᱽᱱᱤᱛᱤᱠ ᱡᱩᱫᱤ ᱵᱚᱱ ᱧᱮᱞ ᱞᱮᱠᱷᱟᱡ, 1946 ᱥᱟᱞ ᱨᱮ ᱡᱷᱟᱲᱠᱷᱚᱸᱰ ᱯᱚᱱᱚᱛ ᱨᱮᱱ, ᱩᱱ ᱥᱚᱢᱚᱭ ᱡᱟᱦᱟᱸ ᱯᱩᱨᱟᱹ ᱵᱤᱦᱟᱨ ᱛᱟᱦᱮᱸ ᱠᱟᱱᱟ, ᱵᱤᱦᱟᱨ ᱨᱮᱱ ᱡᱟᱦᱟᱸ ᱡᱟᱢᱥᱮᱫᱽᱯᱩᱨ ᱨᱮᱱ ᱡᱟᱦᱟᱸᱭ ᱵᱤᱫᱷᱟᱭᱚᱠ ᱦᱩᱭᱩᱜ ᱠᱟᱱᱟ ᱠᱷᱟᱱ, ᱪᱤᱞᱤ ᱠᱷᱟᱱ ᱪᱚᱝ, ᱟᱨ ᱪᱟᱭᱵᱟᱥᱟ ᱨᱮᱱ ᱫᱚ ᱦᱩᱭᱩᱜ ᱠᱟᱱᱟ ᱤᱱᱛᱮᱠᱟᱯ ᱟᱞᱚᱢ᱾ ᱛᱟᱦᱞᱮ ᱨᱟᱡᱽᱱᱤᱛᱤᱠ ᱵᱷᱟᱵᱮ ᱵᱚᱱ ᱧᱮᱞ ᱞᱮᱠᱷᱟᱡ, ᱩᱱ ᱚᱠᱛᱚ ᱠᱷᱚᱡ ᱜᱮ ᱟᱹᱫᱤᱵᱟᱹᱥᱤ ᱢᱚᱦᱟᱥᱚᱵᱷᱟ ᱡᱚᱠᱷᱚᱱ ᱵᱮᱱᱟᱣ ᱠᱟᱱᱟ, ᱩᱱ ᱚᱠᱛᱚ ᱠᱷᱚᱡ ᱜᱮ ᱚᱸᱰᱮ ᱢᱩᱥᱞᱤᱢ ᱢᱮᱱᱟᱜ ᱠᱚᱣᱟ, ᱡᱟᱦᱟᱸᱭ ᱱᱚᱰᱮ ᱡᱷᱟᱲᱠᱷᱚᱸᱰ ᱨᱮ᱾ ᱩᱱ ᱚᱠᱛᱚ ᱨᱮ ᱱᱤᱛᱚᱜ ᱦᱚᱸ ᱡᱟᱦᱟᱸᱭ JMM ᱨᱮᱱ ᱡᱟᱦᱟᱸᱭ ᱤᱨᱯᱷᱟᱱ ᱟᱱᱥᱟᱨᱤ ᱢᱮᱱᱟᱭᱟ, ᱟᱭᱢᱟ ᱦᱚᱲ ᱜᱮ ᱢᱮᱱᱟᱜ ᱠᱚᱣᱟ᱾ ᱛᱟᱦᱞᱮ JMM ᱠᱚ ᱵᱮᱱᱟᱣ ᱠᱟᱜ, ᱪᱮᱫᱟᱜ ᱛᱟᱦᱞᱮ ᱱᱩᱠᱩ ᱢᱩᱥᱞᱟᱹ ᱫᱚᱠᱚ ᱫᱚᱦᱚ ᱟᱠᱟᱫᱮᱭᱟ? ᱩᱱᱠᱩ ᱴᱚᱯ ᱨᱮ ᱱᱤᱛᱚᱜ ᱢᱮᱱᱟᱭᱟ ᱚᱠᱚᱭ? ᱥᱩᱯᱨᱤᱭᱟ ᱵᱷᱚᱴᱴᱟᱪᱟᱨᱡᱚ᱾ ᱥᱤᱠᱠᱷᱟ ᱪᱤᱞᱤ ᱢᱚᱱᱛᱨᱤ ᱢᱮᱱᱟᱭᱟ? ᱱᱩᱭ ᱤᱨᱯᱷᱟᱱ ᱟᱱᱥᱟᱨᱤ᱾ ᱟᱨ ᱴᱳᱴᱟᱞ ᱞᱟᱛᱟᱨ ᱨᱮ ᱟᱭᱢᱟ ᱦᱚᱲ ᱢᱮᱱᱟᱜ ᱠᱚᱣᱟ᱾ ᱛᱟᱦᱞᱮ ᱟᱡ ᱢᱚᱛᱚᱡ ᱛᱮ ᱠᱚᱨᱟᱣ ᱫᱟᱲᱮ ᱠᱮᱭᱟᱭ᱾ ᱥᱮ ᱩᱱ ᱥᱚᱢᱚᱭ ᱵᱚᱱ ᱧᱮᱞ ᱞᱮᱫᱟ ᱚᱸᱰᱮᱱᱟᱜ ᱞᱟᱹᱲᱦᱟᱹᱭ, ᱟᱨᱦᱚᱸ ᱡᱟᱦᱟᱸᱭ ᱢᱟᱦᱟᱛᱚ ᱠᱚ ᱛᱟᱦᱮᱸ ᱠᱟᱱᱟ, ᱢᱚᱱᱰᱚᱞ ᱠᱚ ᱛᱟᱦᱮᱸ ᱠᱟᱱᱟ, ᱴᱷᱤᱠ᱾ ᱠᱤᱱᱛᱩ ᱥᱟᱫᱷᱤᱱᱚᱛᱟ ᱡᱩᱫᱽᱫᱷᱚ ᱡᱮ ᱥᱟᱶᱛᱟᱞ ᱵᱤᱫᱽᱨᱳᱦᱚ ᱡᱩᱫᱤ ᱵᱚᱱ ᱧᱮᱞ ᱞᱮᱠᱷᱟᱡ, ᱩᱱ ᱚᱠᱛᱚ ᱨᱮ ᱠᱤᱱᱛᱩ ᱟᱭᱢᱟ ᱦᱚᱲ ᱢᱤᱞᱟᱹᱣ ᱠᱟᱛᱮ ᱠᱚ ᱞᱟᱹᱲᱦᱟᱹᱭ ᱟᱠᱟᱫᱟ᱾ ᱱᱚᱝᱠᱟ ᱟᱭᱢᱟ ᱠᱤᱪᱷᱩ ᱯᱨᱚᱢᱟᱱ ᱢᱮᱱᱟᱜᱼᱟ᱾ ᱛᱚ ᱢᱤᱫᱴᱮᱡ ᱠᱟᱛᱷᱟ ᱜᱤᱧ ᱢᱮᱱ ᱫᱟᱲᱮᱭᱟᱜᱼᱟ, ᱟᱨ ᱱᱚᱣᱟ ᱫᱚ ᱦᱩᱭᱩᱜ ᱠᱟᱱᱟ ᱢᱟᱨᱟᱝ ᱜᱚᱝᱠᱮ ᱡᱚᱭᱯᱟᱞ ᱥᱤᱝ ᱢᱩᱱᱰᱟ, ᱚᱥᱥᱤᱱᱤ ᱠᱩᱢᱟᱨ ᱯᱚᱝᱠᱚᱡᱽ, ᱱᱚᱣᱟ ᱡᱟᱦᱟᱸᱭ ᱚᱞ ᱟᱠᱟᱫᱟᱭ᱾ ᱟᱨ ᱯᱨᱚᱛᱷᱚᱢ ᱨᱮᱧ ᱢᱮᱛᱟᱣᱟᱵᱚᱱᱟ, ᱟᱢ ᱯᱷᱩᱴᱵᱚᱞ ᱴᱤᱢ ᱨᱮ ᱮᱱᱴᱨᱤ ᱢᱮ, ᱟᱢ ᱢᱚᱡᱽ ᱜᱟᱛᱮᱜ ᱢᱮ, ᱢᱚᱡᱽ ᱯᱞᱮᱭᱟᱨ ᱜᱟᱛᱮ ᱜᱟᱛᱮ ᱛᱮ, ᱜᱟᱛᱮ ᱜᱟᱛᱮ ᱛᱮ ᱟᱨᱦᱚᱸ ᱢᱚᱡᱮᱢ ᱵᱩᱡᱷᱟᱹᱣᱟ᱾ ᱢᱤᱫᱴᱮᱡ ᱠᱟᱛᱷᱟᱧ ᱢᱮᱱ ᱫᱟᱲᱮᱭᱟᱜᱼᱟ, ᱡᱚᱠᱷᱚᱱ ᱡᱟᱦᱟᱸᱭ ᱢᱚᱡᱽ ᱯᱞᱮᱭᱟᱨ ᱮ ᱦᱩᱭᱩᱜᱼᱟ, ᱯᱷᱩᱴᱵᱚᱞ ᱨᱮᱦᱚᱸ ᱵᱚᱱ ᱧᱮᱞ ᱟᱠᱟᱫᱟ, ᱡᱚᱠᱷᱚᱱ ᱡᱟᱦᱟᱸᱭ ᱢᱚᱡᱽ ᱯᱞᱮᱭᱟᱨ ᱮ ᱛᱟᱦᱮᱸ ᱞᱮᱱ ᱠᱷᱟᱡ ᱪᱮᱫ ᱮ ᱪᱮᱠᱟᱭᱟ? ᱩᱱᱤ ᱮᱴᱟᱜ ᱦᱚᱲ ᱦᱚᱸ ᱵᱟᱭ ᱛᱷᱤᱭᱟᱹ ᱠᱚᱣᱟ, ᱥᱮ ᱟᱡ ᱮᱴᱟᱜ ᱦᱚᱲ ᱴᱷᱮᱱ ᱦᱚᱸ ᱵᱟᱭ ᱛᱷᱤᱭᱟᱹ ᱦᱚᱪᱚᱣᱟ᱾ ᱡᱟᱦᱟᱸᱭ ᱯᱷᱩᱴᱵᱚᱞ ᱯᱞᱮᱭᱟᱨ, ᱩᱱᱤ ᱫᱚ ᱢᱚᱡᱽ ᱮ ᱜᱟᱛᱮᱜᱼᱟ, ᱮᱠᱫᱚᱢ ᱯᱚᱨᱤᱥᱠᱟᱨ ᱯᱚᱨᱤᱪᱷᱚᱱᱱᱚᱭ ᱜᱟᱛᱮᱜᱼᱟ, ᱵᱟᱭ ᱛᱷᱤᱭᱟᱹ ᱠᱚᱣᱟ, ᱵᱟᱭ ᱛᱷᱤᱭᱟᱹ ᱦᱚᱪᱚᱣᱟ᱾ ᱟᱨ ᱚᱠᱚᱭ ᱡᱩᱫᱤ ᱚᱥᱤᱠᱠᱷᱤᱛᱚ, ᱠᱚᱢ ᱧᱚᱜ ᱫᱟᱲᱮ ᱯᱞᱮᱭᱟᱨ ᱮ ᱛᱟᱦᱮᱱ ᱠᱷᱟᱡ, ᱩᱱᱤ ᱫᱚ ᱪᱮᱫ ᱮ ᱴᱟᱨᱜᱮᱴᱟᱭ? ᱦᱟᱹᱱᱤᱧ ᱛᱷᱤᱭᱟᱹ ᱨᱟᱹᱯᱩᱫᱮᱭᱟ᱾ ᱜᱟᱛᱮ ᱨᱮᱦᱚᱸ ᱴᱮᱠᱮᱞ ᱵᱟᱭ ᱫᱟᱲᱮᱭᱟᱜᱼᱟ, ᱚᱸᱰᱮ ᱢᱚᱡᱽ ᱛᱮ ᱵᱟᱭ ᱫᱟᱲᱮᱭᱟᱜᱼᱟ᱾ ᱛᱚ ᱨᱟᱡᱽᱱᱤᱛᱤ ᱨᱮᱦᱚᱸ ᱱᱚᱝᱠᱟ ᱡᱤᱱᱤᱥ ᱠᱟᱱᱟ, ᱯᱨᱚᱛᱷᱚᱢ ᱟᱢ ᱚᱱᱟᱨᱮ ᱮᱱᱴᱨᱤ ᱢᱮ, ᱢᱚᱡᱽ ᱛᱮ ᱵᱩᱡᱷᱟᱹᱣ ᱢᱮ᱾ ᱡᱚᱠᱷᱚᱱ ᱟᱢ ᱥᱴᱟᱰᱤᱭᱟᱢ, ᱵᱩᱡᱷᱟᱹᱣᱟᱢ, ᱥᱤᱠᱠᱷᱤᱛᱚᱭᱟᱢ, ᱟᱢ ᱠᱤᱱᱛᱩ ᱥᱚᱨᱟᱥᱚᱨᱤ ᱵᱟᱢ ᱟᱠᱨᱚᱢᱚᱱ ᱫᱟᱲᱮᱭᱟᱠᱚᱣᱟ᱾ ᱟᱠᱨᱚᱢᱚᱱ ᱠᱚ ᱨᱮᱦᱚᱸ ᱥᱤᱠᱠᱷᱤᱛᱚ ᱦᱚᱲ ᱞᱮᱠᱟ᱾ ᱟᱨ ᱵᱟᱝᱠᱷᱟᱱ ᱪᱮᱫ ᱞᱮᱠᱟ? ᱩᱱᱠᱩ ᱡᱟᱦᱟᱸᱭ ᱚᱥᱤᱠᱠᱷᱤᱛᱚ ᱦᱚᱲ ᱠᱚ ᱵᱚᱞᱚ ᱠᱚ, ᱠᱟᱛᱷᱟ ᱨᱮᱭᱟᱜ ᱠᱳᱱᱳ ᱪᱷᱤᱨᱤ ᱵᱟᱹᱱᱩᱜᱼᱟ, ᱦᱟᱹᱱᱤ ᱱᱚᱝᱨᱟ ᱵᱷᱟᱥᱟ ᱛᱮᱭ ᱨᱚᱲᱮ ᱠᱟᱱᱟ, ᱦᱟᱹᱱᱤ ᱱᱚᱝᱨᱟ ᱵᱷᱟᱥᱟ ᱛᱮᱭ ᱮᱜᱮᱨ ᱫᱮ ᱠᱟᱱᱟ᱾ ᱛᱮᱦᱮᱧ ISF ᱢᱩᱥᱞᱟᱹ ᱫᱚᱞ ᱠᱟᱱᱟ ᱥᱮ ᱵᱟᱝ ᱠᱟᱱᱟ, ᱚᱱᱟ ᱠᱷᱚᱡ ᱦᱚᱸ ᱢᱟᱨᱟᱝ ᱠᱟᱛᱷᱟ, ᱨᱟᱡᱽᱱᱤᱛᱤᱠ ᱫᱚᱞ ᱫᱚ ᱡᱚᱛᱚ ᱜᱮ ᱚᱱᱠᱟᱱ ᱜᱮᱭᱟ᱾ ᱚᱱᱟ ᱨᱟᱡᱽᱱᱤᱛᱤᱠ ᱫᱚᱞ ᱨᱮ ᱟᱢᱟᱜ ᱪᱮᱫ ᱵᱷᱩᱢᱤᱠᱟ ᱢᱮᱱᱟᱜᱼᱟ? ᱛᱚ ᱚᱱᱠᱟ ᱜᱮ ᱡᱚᱠᱷᱚᱱ ᱟᱢ ᱵᱚᱞᱚᱜ ᱟᱢ ᱨᱟᱡᱽᱱᱤᱛᱤᱠ ᱡᱟᱦᱟᱸᱴᱟᱜ ᱫᱚᱞ ᱨᱮ, ᱟᱢ ᱠᱚᱨᱟᱣ ᱫᱟᱢ, ᱠᱚᱨᱟᱣ ᱫᱟᱢ, ᱚᱱᱟ ᱵᱷᱤᱛᱨᱤ ᱠᱷᱚᱡ ᱡᱮᱴᱟ, ᱵᱟᱨᱦᱮ ᱠᱷᱚᱡ ᱡᱮᱴᱟᱢ ᱜᱩᱱᱟᱹᱱ ᱞᱮᱱᱟ, ᱵᱟᱥᱛᱚᱵ ᱨᱮᱢ ᱧᱮᱞᱟ ᱡᱩᱫᱟᱹ ᱜᱮ᱾ ᱮᱴᱟᱜ ᱨᱟᱡᱽᱱᱤᱛᱤᱠ ᱫᱚᱞ ᱥᱟᱛᱮ ᱡᱟᱦᱟᱸ ᱥᱚᱢᱚᱥᱥᱟ ᱦᱩᱭᱩᱜᱼᱟ, ᱛᱚᱠᱷᱚᱱᱮᱢ ᱧᱮᱞᱟ ᱟᱢᱟᱜ ᱫᱚᱞ ᱢᱚᱫᱽᱫᱷᱮ ᱨᱮᱜᱮ ᱟᱢᱟᱜ ᱥᱚᱢᱚᱥᱥᱟ᱾ ᱢᱟᱱᱮ ᱨᱟᱡᱽᱱᱤᱛᱤᱨ ᱢᱚᱫᱽᱫᱷᱮ ᱨᱟᱡᱽᱱᱤᱛᱤ, ᱫᱚᱞᱮᱨ ᱢᱚᱫᱽᱫᱷᱮ ᱨᱟᱡᱽᱱᱤᱛᱤ, ᱚᱱᱟ ᱫᱚ ᱟᱨᱦᱚᱸ ᱰᱮᱧᱡᱟᱨ ᱜᱮᱭᱟ᱾ ᱡᱮᱴᱟ ᱥᱟᱢᱟᱡᱤᱠ ᱥᱚᱝᱜᱚᱴᱷᱚᱱ ᱦᱚᱸᱵᱚᱱ ᱧᱮᱞ ᱮᱫᱟ, ᱨᱟᱹᱯᱩᱫ ᱛᱮᱜᱮ ᱛᱟᱦᱮᱱ ᱠᱟᱱᱟ᱾ ᱥᱟᱢᱟᱡᱤᱠ ᱥᱚᱝᱜᱚᱴᱷᱚᱱ ᱫᱚ ᱪᱮᱫ? ᱢᱤᱫᱴᱮᱡ ᱟᱛᱳ ᱨᱮ ᱢᱤᱫᱴᱮᱡ ᱢᱟᱹᱡᱷᱤ ᱦᱟᱲᱟᱢ ᱵᱮᱱᱟᱣ ᱥᱚᱢᱚᱭ ᱦᱚᱸ ᱥᱚᱢᱚᱥᱥᱟ ᱦᱩᱭᱩᱜ ᱠᱟᱱᱟ᱾ ᱟᱛᱳ ᱨᱮ ᱢᱤᱫᱴᱮᱡ ᱵᱤᱪᱟᱹᱨ ᱥᱚᱢᱚᱭ ᱦᱚᱸᱢ ᱧᱮᱞᱟ, ᱠᱤᱪᱷᱩ ᱦᱚᱲ ᱱᱚᱛᱮ ᱠᱚ ᱛᱟᱦᱮᱱᱟ, ᱠᱤᱪᱷᱩ ᱦᱚᱲ ᱦᱟᱱᱛᱮ ᱠᱚ ᱛᱟᱦᱮᱱᱟ᱾ ᱛᱤᱥ ᱦᱚᱸ ᱵᱟᱢ ᱧᱮᱞᱟ 100% ᱦᱚᱲ ᱫᱚ ᱱᱚᱛᱮᱭ ᱛᱟᱦᱮᱱᱟ᱾ ᱵᱟᱯᱞᱟ ᱨᱮ ᱡᱚᱠᱷᱚᱱ ᱟᱵᱚ ᱵᱟᱹᱭᱥᱤ ᱨᱮᱵᱚᱱ ᱫᱩᱲᱩᱵᱚᱜᱼᱟ, ᱟᱵᱚ ᱵᱚᱱ ᱧᱮᱞ ᱟᱠᱟᱫᱟ ᱠᱤᱪᱷᱩ ᱦᱚᱲ ᱱᱚᱛᱮᱭ ᱛᱟᱦᱮᱱᱟ, ᱠᱤᱪᱷᱩ ᱦᱚᱲ ᱦᱟᱱᱛᱮᱭ ᱛᱟᱦᱮᱱᱟ᱾ ᱚᱱᱟ ᱜᱮ ᱢᱟ ᱜᱚᱱᱚᱛᱚᱱᱛᱨᱚ ᱠᱟᱱ᱾ ᱪᱮᱫᱟᱜ ᱡᱚᱛᱚ ᱦᱚᱲ ᱥᱮᱫ ᱠᱚ ᱛᱟᱦᱮᱱᱟ? ᱡᱚᱛᱚ ᱡᱤᱱᱤᱥ ᱨᱮᱜᱮ ᱛᱚ ᱱᱚᱝᱠᱟ ᱦᱩᱭᱩᱜᱼᱟ᱾ ᱛᱚ ᱠᱷᱟᱹᱞᱤ ᱠᱤᱱᱛᱩ ᱟᱵᱚᱣᱟᱜ ᱥᱚᱢᱟᱡᱽ ᱨᱮᱫᱚ ᱡᱮᱴᱟ ᱥᱚᱢᱚᱥᱥᱟᱧ ᱧᱮᱞ ᱠᱤᱫᱟᱹᱧ, ᱥᱟᱺᱜᱤᱧ ᱠᱷᱚᱡ ᱵᱚᱱ ᱪᱚᱨᱪᱟᱭᱮᱫᱟ, ᱵᱷᱤᱛᱨᱤ ᱠᱷᱚᱡ ᱵᱟᱝ ᱵᱚᱞᱚ ᱠᱷᱟᱹᱛᱤᱨ᱾ ᱟᱥᱚᱞ ᱯᱚᱭᱮᱱᱴ, ᱟᱢᱟᱜ ᱡᱟᱦᱟᱸᱴᱟᱜ ᱢᱚᱱᱮ ᱦᱩᱭᱩᱜ ᱠᱟᱱᱟ, ᱵᱷᱟᱨᱚᱛ ᱫᱤᱥᱚᱢ ᱨᱮ 60ᱴᱤ ᱱᱮᱥᱱᱟᱞᱟᱭᱤᱡᱽ ᱫᱚᱞ ᱢᱮᱱᱟᱜᱼᱟ, 49ᱴᱤ ᱨᱟᱡᱽᱡᱚ ᱥᱛᱚᱨᱤᱭᱚ ᱫᱚᱞ ᱢᱮᱱᱟᱜᱼᱟ, 4000, 8000 ᱪᱮᱛᱟᱱ ᱟᱧᱪᱚᱞᱤᱠ ᱫᱚᱞ ᱢᱮᱱᱟᱜᱼᱟ, ᱟᱨᱦᱚᱸ ᱱᱟᱣᱟ ᱱᱟᱣᱟ ᱵᱮᱱᱟᱣ ᱢᱮ, ᱵᱚᱞᱚᱜ ᱢᱮ᱾ ᱨᱟᱡᱽᱱᱤᱛᱤ ᱞᱮᱠᱟ ᱵᱟᱵᱚᱛᱮ ᱨᱟᱡᱽᱱᱤᱛᱤ ᱫᱚ ᱪᱚᱨᱪᱟᱭ ᱢᱮ᱾ ᱢᱟᱱᱮ ᱥᱟᱢᱟᱡᱤᱠ ᱵᱷᱟᱵᱮ ᱨᱟᱡᱽᱱᱤᱛᱤ ᱫᱚ ᱟᱞᱚ ᱤᱭᱟᱹ ᱞᱮᱠᱷᱟᱡ ᱟᱢᱟᱜ ᱵᱷᱩᱞ ᱦᱩᱭᱩᱜᱼᱟ᱾ ᱢᱟᱱᱮ ᱞᱳᱦᱟ ᱫᱤᱭᱮ ᱞᱳᱦᱟ, ᱯᱚᱞᱤᱴᱤᱠᱮᱞ ᱥᱟᱭᱮᱱᱥ ᱡᱩᱫᱤ ᱡᱟᱦᱟᱸᱭ ᱥᱟᱛᱮᱢ ᱪᱚᱨᱪᱟ ᱠᱷᱟᱱ ᱯᱚᱞᱤᱴᱤᱠᱮᱞ ᱛᱮ ᱪᱚᱨᱪᱟ ᱦᱩᱭᱩᱜᱼᱟ᱾ ᱛᱚ ᱚᱱᱟᱛᱮᱧ ᱢᱮᱛᱟ ᱵᱚᱱᱟ, ᱟᱜᱟᱢᱤ ᱫᱤᱱ ᱨᱮ ᱡᱟᱦᱟᱸᱴᱟᱜ ᱟᱯᱮᱭᱟᱜ ᱯᱚᱪᱷᱚᱱᱫᱚ ᱢᱚᱱᱮ ᱦᱩᱭᱩᱜᱼᱟ, ᱟᱯᱮ ᱵᱚᱞᱚᱜ ᱛᱟᱵᱚᱱ ᱯᱮ, ᱚᱱᱟ ᱠᱷᱚᱡ ᱢᱟᱨᱟᱝ ᱡᱟᱭᱜᱟ ᱨᱮ ᱥᱮᱴᱮᱨᱚᱜ ᱛᱟᱵᱚᱱ ᱯᱮ᱾ ᱡᱟᱦᱟᱸ ᱨᱟᱡᱽᱱᱤᱛᱤᱠ ᱫᱚᱞ ᱨᱮ ᱢᱮᱱᱟᱜ ᱢᱮ, ᱱᱮᱛᱟ, MLA, MP ᱫᱚ ᱵᱟᱝ, ᱚᱱᱟ ᱠᱷᱚᱡ ᱢᱟᱨᱟᱝ ᱡᱟᱭᱜᱟ, ᱚᱱᱟ ᱯᱟᱨᱴᱤ ᱨᱮᱭᱟᱜ ᱢᱩᱞ ᱡᱟᱭᱜᱟ ᱨᱮ ᱪᱟᱞᱟᱜ ᱛᱟᱵᱚᱱ ᱯᱮ᱾ ᱚᱱᱟ ᱠᱷᱚᱡ ᱱᱤᱛᱤ ᱱᱤᱨᱫᱷᱟᱨᱚᱠ, ᱡᱮ ᱡᱟᱦᱟᱸ ᱯᱟᱨᱴᱤ ᱨᱮᱢ ᱵᱚᱞᱚᱭᱮᱱᱟ, ᱚᱱᱟ ᱯᱟᱨᱴᱤ ᱨᱮ ᱟᱵᱚᱣᱟᱜ ᱮᱡᱮᱱᱰᱟ ᱦᱚᱸ ᱥᱟᱢᱵᱷᱟᱣ ᱦᱚᱪᱚᱭ ᱢᱮ᱾ ᱟᱵᱚ ᱵᱚᱱ ᱢᱮᱱᱟ ᱡᱮ ᱟᱵᱚᱨᱮᱱ ᱱᱮᱛᱟ ᱠᱚ ᱵᱟᱠᱚ ᱨᱚᱲ ᱮᱫᱟ᱾ ᱱᱚᱣᱟ ᱠᱟᱱᱟ ᱥᱮ ᱟᱵᱚᱨᱮᱱ ᱱᱮᱛᱟ ᱵᱟᱠᱚ ᱨᱚᱲ ᱫᱟᱲᱮᱜ ᱠᱟᱱᱟ, ᱡᱟᱦᱟᱸ ᱯᱟᱨᱴᱤ ᱨᱮ ᱢᱮᱱᱟᱜ ᱠᱚ, ᱚᱱᱟ ᱯᱟᱨᱴᱤ ᱨᱮ ᱦᱚᱭᱛᱳ ᱚᱱᱟ ᱮᱡᱮᱱᱰᱟ ᱵᱟᱹᱱᱩᱜᱼᱟ ᱟᱵᱚ ᱥᱚᱢᱟᱡᱽ ᱨᱮᱭᱟᱜ᱾ ᱩᱱᱤ ᱨᱚᱲᱮ ᱢᱮᱱᱮᱫ ᱠᱟᱱ ᱨᱮᱦᱚᱸ, ᱮᱢᱮᱞᱮ ᱢᱚᱱᱛᱨᱤ ᱠᱟᱱ ᱛᱮᱫᱚᱢ ᱪᱮᱠᱟᱣ ᱠᱟᱱᱟ? ᱠᱤᱱᱛᱩ ᱚᱱᱟ ᱯᱟᱨᱴᱤ ᱨᱮᱱ ᱵᱚᱦᱚᱜ ᱛᱷᱚᱨ ᱵᱟᱝ ᱠᱟᱱᱟᱢ, ᱥᱮ ᱚᱱᱟ ᱯᱟᱨᱴᱤ ᱨᱮᱱ ᱱᱤᱛᱤ ᱱᱤᱨᱫᱷᱟᱨᱚᱠ ᱫᱚ ᱵᱟᱹᱱᱩᱜ ᱢᱮᱭᱟ᱾ ᱛᱟᱦᱞᱮ ᱟᱯᱮ ᱡᱟᱦᱟᱸ ᱯᱟᱨᱴᱤ ᱜᱮ ᱠᱚᱨᱟᱣ ᱯᱮ, ᱚᱱᱟ ᱯᱟᱨᱴᱤ ᱨᱮᱱ ᱢᱩᱞ ᱡᱟᱭᱜᱟ ᱨᱮ ᱥᱮᱴᱮᱨᱚᱜ ᱛᱟᱵᱚᱱ ᱯᱮ᱾ ᱚᱱᱟ ᱡᱟᱭᱜᱟ ᱨᱮ ᱟᱵᱚ ᱟᱹᱫᱤᱵᱟᱹᱥᱤᱭᱟᱜ ᱰᱤᱢᱟᱱᱰ ᱫᱚᱦᱚ ᱦᱚᱪᱚᱭ ᱛᱟᱵᱚᱱ ᱯᱮ᱾ ᱟᱨ ᱥᱩᱫᱷᱩ ᱟᱹᱫᱤᱵᱟᱹᱥᱤᱭᱟᱜ ᱠᱟᱛᱷᱟ ᱫᱚ ᱪᱮᱫᱟᱜ ᱵᱚᱱ ᱨᱚᱲᱟ? ᱵᱷᱟᱨᱚᱛ ᱫᱤᱥᱚᱢ ᱨᱮ ᱡᱟᱦᱟᱸᱭ ᱱᱮᱛᱟ ᱠᱟᱱᱟᱭ, ᱵᱷᱟᱨᱚᱛ ᱫᱤᱥᱚᱢ ᱨᱮ 150 ᱠᱳᱴᱤ ᱦᱚᱲ ᱢᱮᱱᱟᱜ ᱵᱚᱱᱟ, ᱯᱚᱥᱪᱤᱢ ᱵᱚᱝᱜᱚ ᱯᱚᱱᱚᱛ ᱨᱮ 9 ᱛᱷᱮᱠᱮ 10 ᱠᱳᱴᱤ ᱦᱚᱲ ᱢᱮᱱᱟᱜ ᱵᱚᱱᱟ᱾ ᱥᱤᱠᱠᱷᱟ ᱡᱚᱛᱚ ᱦᱚᱲ ᱞᱟᱹᱜᱤᱫ ᱠᱟᱱᱟ, ᱥᱟᱥᱛᱷᱚ ᱡᱚᱛᱚ ᱦᱚᱲ ᱞᱟᱹᱜᱤᱫ ᱠᱟᱱᱟ, ᱠᱚᱨᱢᱚᱥᱚᱝᱥᱛᱷᱟᱱ ᱡᱚᱛᱚ ᱦᱚᱲ ᱞᱟᱹᱜᱤᱫ ᱠᱟᱱᱟ, ᱱᱚᱰᱮᱱᱟᱜ ᱱᱤᱛᱤ ᱱᱤᱨᱫᱷᱟᱨᱚᱠ ᱡᱚᱛᱚ ᱦᱚᱲ ᱞᱟᱹᱜᱤᱫ ᱠᱟᱱᱟ᱾ ᱛᱟᱦᱞᱮ ᱤᱧ ᱯᱩᱨᱤᱥ ᱫᱤᱠᱩᱢ ᱧᱮᱞ ᱠᱚᱣᱟᱢ, ᱡᱚᱛᱚ ᱦᱚᱲ ᱞᱟᱹᱜᱤᱫ ᱠᱚ ᱨᱚᱲ ᱮᱫᱟ᱾ ᱟᱢ ᱦᱚᱸᱭ ᱟᱯᱱᱟᱨᱮᱫ ᱢᱮᱭᱟ, ᱢᱩᱥᱞᱟᱹ ᱦᱚᱸᱭ ᱟᱯᱱᱟᱨ ᱫᱮ ᱠᱟᱱᱟ, ᱫᱤᱠᱩ ᱦᱚᱸᱭ ᱟᱯᱱᱟᱨ ᱫᱮ ᱠᱟᱱᱟ, ᱦᱟᱹᱱᱤ ᱦᱚᱸᱭ ᱟᱯᱱᱟᱨ ᱫᱮ ᱠᱟᱱᱟ, ᱟᱢᱟᱫᱮᱨ ᱡᱚᱱᱱᱚ ᱠᱚᱛᱷᱟ ᱵᱚᱞᱪᱷᱮ᱾ ᱛᱟᱦᱞᱮ ᱤᱧ ᱡᱮᱢᱚᱱ ᱪᱮᱫ ᱤᱧ ᱪᱮᱥᱴᱟᱭᱟ, ᱦᱮᱸ, ᱤᱧ ᱟᱹᱫᱤᱵᱟᱹᱥᱤ ᱠᱟᱱᱟ, ᱚᱵᱚᱥᱥᱳᱭ ᱟᱹᱫᱤᱵᱟᱹᱥᱤᱭᱟᱜ ᱠᱟᱛᱷᱟ ᱞᱟᱦᱟ ᱨᱤᱧ ᱨᱚᱲᱟ, ᱠᱨᱤᱥᱴᱤ ᱠᱟᱛᱷᱟ ᱞᱟᱦᱟᱧ ᱨᱚᱲᱟ, ᱟᱵᱚᱣᱟᱜ ᱥᱟᱱᱛᱟᱞᱤ ᱮᱰᱩᱠᱮᱥᱚᱱ ᱵᱳᱨᱰ ᱞᱟᱦᱟ ᱨᱤᱧ ᱨᱚᱲᱟ, ᱟᱵᱚᱣᱟᱜ ᱥᱟᱭᱚᱛᱛᱚ ᱥᱟᱥᱚᱱ ᱞᱟᱦᱟ ᱨᱤᱧ ᱨᱚᱲᱟ, ᱠᱤᱱᱛᱩ ᱥᱟᱨᱵᱤᱠ ᱵᱷᱟᱵᱮ ᱦᱚᱸ ᱜᱩᱱᱟᱹᱱᱚᱜ ᱦᱩᱭᱩᱜ ᱛᱤᱧᱟᱹ᱾ ᱧᱮᱞᱟᱢ, ᱩᱱᱠᱩ ᱞᱮᱠᱟ ᱜᱤᱧ ᱯᱚᱨᱤᱥᱨᱚᱢᱚᱜ ᱠᱟᱱᱟ, ᱩᱱᱠᱩ ᱞᱮᱠᱟ ᱜᱤᱧ ᱯᱟᱲᱦᱟᱜ ᱠᱟᱱᱟ, ᱩᱱᱠᱩ ᱞᱮᱠᱟ ᱜᱮ ᱢᱤᱴᱤᱝ ᱢᱤᱪᱷᱤᱞ ᱨᱮᱧ ᱪᱟᱞᱟᱜ ᱠᱟᱱᱟ᱾ ᱛᱟᱦᱞᱮ ᱥᱩᱫᱷᱩ ᱢᱟᱛᱨᱚ ᱠᱚᱭᱮᱠ ᱯᱟᱨᱥᱮᱱᱴ ᱦᱚᱲ ᱨᱮᱱ ᱞᱤᱰᱟᱨ ᱦᱤᱥᱟᱹᱵ ᱛᱮᱫᱚ ᱪᱮᱫᱟᱜ ᱤᱧ ᱛᱟᱦᱮᱱᱟ? ᱛᱟᱦᱚᱞᱮ ᱩᱱᱠᱩ ᱥᱚᱢᱟᱱ ᱜᱮ ᱦᱩᱭᱩᱜ ᱦᱩᱭᱩᱜᱼᱟ᱾ ᱩᱱᱤ ᱡᱟᱦᱟᱸ ᱥᱚᱝᱵᱤᱫᱷᱟᱱᱮ ᱯᱟᱲᱦᱟᱣ ᱮᱫᱟ, ᱤᱧ ᱦᱚᱸ ᱚᱱᱟ ᱥᱚᱝᱵᱤᱫᱷᱟᱱᱤᱧ ᱯᱟᱲᱦᱟᱣ ᱮᱫᱟ᱾ ᱩᱱᱤ ᱡᱟᱦᱟᱸᱭ ᱯᱚᱨᱤᱥᱨᱚᱢᱚᱜ ᱠᱟᱱᱟ, ᱤᱧ ᱦᱚᱸ ᱚᱱᱠᱟ ᱯᱚᱨᱤᱥᱨᱚᱢᱚᱜ ᱦᱩᱭᱩᱜ ᱛᱤᱧᱟᱹ᱾ ᱩᱱᱤ ᱡᱟᱦᱟᱸ ᱤᱛᱤᱦᱟᱥᱮ ᱥᱮᱬᱟᱭᱮᱫᱟ, ᱤᱧ ᱦᱚᱸ ᱚᱱᱟ ᱤᱛᱤᱦᱟᱥ ᱥᱮᱬᱟᱭ ᱦᱩᱭᱩᱜ ᱛᱤᱧᱟᱹ᱾ ᱛᱟᱦᱞᱮ ᱟᱵᱚ ᱦᱚᱸ ᱡᱟᱦᱟᱸ ᱛᱤᱥ ᱟᱜᱟᱢᱤ ᱫᱤᱱ ᱨᱮ ᱢᱩᱠᱠᱷᱚᱢᱚᱱᱛᱨᱤ, ᱠᱮᱵᱤᱱᱮᱴ ᱢᱤᱱᱤᱥᱴᱟᱨ, ᱵᱤᱨᱳᱫᱷᱤ ᱫᱚᱞ, ᱵᱤᱵᱷᱤᱱᱱᱚ ᱡᱟᱭᱜᱟ ᱨᱮᱵᱚᱱ ᱦᱮᱡ ᱫᱟᱲᱮᱭᱟᱜᱼᱟ᱾ ᱛᱚ ᱟᱵᱚ ᱢᱤᱫᱴᱮᱡ ᱠᱟᱛᱷᱟᱧ ᱢᱮᱛᱟᱣ ᱵᱚᱱᱟ, ᱡᱟᱦᱟᱸᱴᱟᱜ ᱯᱟᱨᱴᱤ ᱜᱮᱯᱮ ᱠᱚᱨᱟᱣ, ᱥᱩᱫᱷᱩ ᱟᱹᱫᱤᱵᱟᱹᱥᱤ ᱢᱚᱛᱚᱡ ᱫᱚ ᱟᱞᱚᱯᱮ ᱜᱩᱱᱟᱹᱱᱚᱜᱼᱟ᱾ ᱟᱹᱫᱤᱵᱟᱹᱥᱤ ᱥᱟᱱᱛᱟᱞᱟᱜ ᱯᱨᱟᱭᱳᱨᱤᱴᱤ ᱵᱚᱱ ᱮᱢᱚᱜᱼᱟ, ᱠᱤᱱᱛᱩ ᱥᱟᱨᱵᱤᱠ ᱡᱚᱛᱚ ᱵᱤᱥᱚᱭ ᱛᱮᱵᱚᱱ ᱨᱚᱲᱟᱵᱚᱱ᱾ ᱵᱟᱝᱞᱟ ᱛᱮᱵᱚᱱ ᱰᱤᱵᱮᱴᱚᱜᱼᱟ, ᱦᱤᱱᱫᱤ ᱛᱮ ᱰᱤᱵᱮᱴ ᱨᱮᱵᱚᱱ ᱪᱟᱞᱟᱜᱼᱟ, ᱤᱝᱞᱤᱥ ᱛᱮ ᱰᱤᱵᱮᱴ ᱨᱮᱵᱚᱱ ᱪᱟᱞᱟᱜᱼᱟ᱾ ᱟᱯᱮ ᱯᱮ ᱧᱮᱞ ᱟᱠᱟᱫᱟ, ISF ᱠᱷᱚᱡ ᱤᱧ ᱪᱟᱞᱟᱜ ᱠᱟᱱ ᱛᱟᱵᱚᱱᱟ, ᱵᱤᱵᱷᱤᱱᱱᱚ ᱴᱤᱵᱷᱤ ᱨᱮ ᱠᱚ ᱠᱩᱞᱤᱧ ᱠᱟᱱᱟ᱾ ᱥᱩᱫᱷᱩ ᱟᱵᱚ ᱟᱹᱫᱤᱵᱟᱹᱥᱤᱭᱟᱜ ᱢᱩᱫᱽᱫᱟ ᱫᱚ ᱵᱟᱝ, ᱦᱚᱞᱟ ᱜᱮ ᱴᱨᱟᱭᱤᱵᱽ ᱴᱤᱵᱷᱤ ᱨᱮᱧ ᱛᱟᱦᱮᱸ ᱠᱟᱱᱟ, ᱟᱨᱦᱚᱸ ᱵᱤᱵᱷᱤᱱᱱᱚ ᱨᱚᱠᱚᱢ ᱴᱤᱵᱷᱤ ᱨᱮᱠᱚ ᱠᱩᱞᱤᱧ ᱠᱟᱱᱟ, ᱥᱮ ᱵᱤᱵᱷᱤᱱᱱᱚ ᱨᱚᱠᱚᱢ ᱡᱟᱭᱜᱟ ᱨᱮᱧ ᱪᱟᱞᱟᱜ ᱠᱟᱱ ᱛᱟᱵᱚᱱᱟ᱾ ᱚᱸᱰᱮ ᱫᱚ ᱥᱟᱱᱛᱟᱲᱟᱜ ᱥᱟᱛᱮ, ᱟᱵᱚ ᱟᱹᱫᱤᱵᱟᱹᱥᱤᱭᱟᱜ ᱥᱟᱛᱮ ᱥᱟᱛᱮ ᱡᱚᱛᱚ ᱦᱚᱲᱟᱜ ᱠᱟᱛᱷᱟᱧ ᱫᱚᱦᱚᱭᱮᱫᱟᱹᱧ᱾ ᱚᱱᱠᱟ ᱜᱮ ᱟᱢ ᱵᱤᱡᱮᱯᱤᱢ ᱠᱚᱨᱟᱣ ᱫᱟ, ᱴᱤᱮᱢᱥᱤᱢ ᱠᱚᱨᱟᱣ ᱫᱟ, ᱠᱚᱝᱜᱨᱮᱥ ᱮᱢ ᱠᱚᱨᱟᱣ ᱫᱟ, ᱥᱤᱯᱤᱮᱢ ᱮᱢ ᱠᱚᱨᱟᱣ ᱫᱟ, ᱡᱮᱮᱢᱮᱢ ᱮᱢ ᱠᱚᱨᱟᱣ ᱫᱟ, ᱢᱩᱞ ᱡᱟᱭᱜᱟ ᱨᱮ ᱪᱟᱞᱟᱜ ᱢᱮ᱾ ᱢᱩᱞ ᱡᱟᱭᱜᱟ ᱨᱮ ᱪᱟᱞᱟᱣ ᱠᱟᱛᱮ ᱨᱚᱲ ᱛᱟᱵᱚᱱ ᱯᱮ ᱮᱵᱚᱝ ᱟᱜᱟᱢᱤ ᱨᱮ ᱛᱤᱸᱜᱩᱜ ᱛᱟᱵᱚᱱ ᱯᱮ, ᱞᱟᱦᱟᱭ ᱛᱟᱵᱚᱱ ᱯᱮ᱾ ᱨᱤᱡᱟᱨᱵᱷ ᱥᱤᱴ ᱢᱮᱱᱟᱜᱼᱟ, ᱨᱤᱡᱟᱨᱵᱷ ᱥᱤᱴ ᱨᱮᱢ ᱮᱢᱮᱞᱮ ᱮᱢ ᱡᱤᱛᱟᱹᱣ ᱮᱱᱟᱢ, ᱚᱸᱰᱮ ᱠᱷᱚᱱ ᱢᱚᱱᱛᱨᱤᱭᱮᱱᱟ, ᱚᱱᱟ ᱫᱚ ᱱᱮᱛᱟᱜᱤᱨᱤ ᱫᱚ ᱵᱟᱠᱚ ᱢᱮᱛᱟᱜᱼᱟ᱾ ᱟᱨ ᱚᱱᱟ ᱫᱚ ᱱᱮᱛᱟᱜᱤᱨᱤ ᱫᱚ ᱵᱟᱝ ᱠᱟᱱᱟ ᱛᱚ, ᱚᱱᱟ ᱫᱚ ᱨᱤᱡᱟᱨᱵᱷ ᱢᱮᱱᱟᱜ ᱛᱮᱢ ᱧᱟᱢ ᱠᱮᱫᱟ᱾ ᱨᱤᱡᱟᱨᱵᱷ ᱛᱟᱦᱮᱱ ᱵᱟᱝ ᱛᱟᱦᱮᱱ, ᱚᱱᱟ ᱯᱟᱨᱴᱤ ᱠᱷᱚᱢᱚᱛᱟ ᱨᱮ ᱛᱟᱦᱮᱱ ᱵᱟᱭ ᱛᱟᱦᱮᱱ, ᱡᱮᱢᱚᱱ ᱟᱭᱮᱥᱮᱯᱷ ᱠᱷᱚᱢᱚᱛᱟ ᱨᱮ ᱵᱟᱹᱱᱩᱭᱟ, ᱛᱟᱦᱚᱸ ᱠᱤᱱᱛᱩ ᱤᱧ ᱠᱟᱛᱷᱟᱧ ᱨᱟᱠᱟᱵ ᱫᱟ ᱛᱚ, ᱪᱮᱥᱴᱟᱭᱮᱫᱟᱹᱧ ᱛᱤᱱᱟᱹᱜ ᱜᱟᱱ ᱠᱷᱚᱢᱚᱛᱟ ᱢᱮᱱᱟᱜ᱾ ᱦᱚᱭ ᱪᱟᱹᱠᱨᱤ ᱪᱟᱵᱟᱣ ᱟᱠᱟᱱ ᱛᱟᱠᱚᱣᱟ, ᱥᱤᱠᱠᱷᱟ ᱠᱷᱮᱛᱨᱮ ᱥᱚᱢᱚᱥᱥᱟ ᱦᱩᱭ ᱠᱟᱱᱟ, ᱱᱚᱰᱮ ᱦᱚᱸᱧ ᱨᱟᱠᱟᱵ ᱮᱫᱟᱹᱧ, ᱨᱟᱠᱟᱵ ᱨᱮᱭᱟᱜ ᱤᱧ ᱠᱩᱨᱩᱢᱩᱴᱩᱭᱮᱫᱟ᱾ ᱛᱚ ᱟᱢ ᱴᱤᱮᱢᱥᱤᱢ ᱠᱚᱨᱟᱣ ᱫᱟ, ᱵᱤᱡᱮᱯᱤᱢ ᱠᱚᱨᱟᱣ ᱫᱟ, ᱡᱟᱦᱟᱱᱟᱜ ᱮᱢ ᱠᱚᱨᱟᱣ ᱫᱟᱢ, ᱚᱸᱰᱮ ᱠᱷᱚᱱ ᱟᱢ ᱨᱟᱠᱟᱵ ᱛᱟᱵᱚᱱ ᱢᱮ ᱠᱟᱛᱷᱟ, ᱢᱩᱞ ᱡᱟᱭᱜᱟ ᱨᱮ ᱥᱮᱴᱮᱨᱚᱜ ᱢᱮ᱾ ᱟᱨ ᱡᱚᱠᱷᱚᱱᱮᱢ ᱧᱮᱞᱟ ᱨᱟᱡᱽᱱᱤᱛᱤ ᱨᱮᱢ ᱵᱚᱞᱚᱜᱼᱟ, ᱛᱚᱠᱷᱚᱱᱮᱢ ᱵᱩᱡᱷᱟᱹᱣ ᱫᱟᱲᱮᱭᱟᱜᱼᱟ ᱜᱚᱝᱠᱮ, ᱮᱴᱟᱜ ᱵᱤᱨᱳᱫᱷᱤ ᱫᱚᱞ ᱠᱷᱚᱡ ᱦᱚᱸ ᱥᱚᱵᱪᱮᱭᱮ ᱰᱮᱧᱡᱟᱨᱟ ᱨᱟᱡᱽᱱᱤᱛᱤᱨ ᱢᱚᱫᱽᱫᱷᱮ ᱨᱮ ᱨᱟᱡᱽᱱᱤᱛᱤ, ᱥᱚᱝᱜᱚᱴᱷᱚᱱᱮᱨ ᱢᱚᱫᱽᱫᱷᱮ ᱥᱚᱝᱜᱚᱴᱷᱚᱱ, ᱵᱤᱵᱷᱤᱱᱱᱚ ᱜᱳষ্ঠী, ᱨᱮᱡᱤᱥᱴᱟᱨ ᱜᱳষ্ঠী, ᱱᱩᱭ ᱩᱢᱩᱠ ᱜᱳষ্ঠী, ᱛᱩᱢᱩᱠ ᱜᱳষ্ঠী᱾ ᱛᱟᱦᱞᱮᱢ ᱵᱩᱡᱷᱟᱹᱣ ᱫᱟᱲᱮᱭᱟᱜᱼᱟ ᱡᱮ ᱪᱮᱫ ᱮ ᱢᱮᱱ ᱦᱚᱪᱚᱭᱮᱫᱟ, ᱪᱮᱫ ᱮ ᱪᱮᱠᱟ ᱦᱚᱪᱚᱭᱮᱫᱟ᱾ ᱡᱮᱢᱚᱱ ᱤᱧ ᱟᱭᱢᱟ ᱠᱷᱮᱛᱨᱮᱧ ᱧᱮᱞ ᱠᱮᱫᱟᱹᱧ, ᱫᱤᱠᱩ ᱠᱤᱱᱛᱩ ᱟᱹᱰᱤ ᱠᱟᱡᱟᱠ ᱠᱚ ᱵᱩᱡᱷᱟᱹᱣᱟ ᱡᱮ ᱵᱟᱯᱤ ᱠᱤ ᱵᱚᱞᱛᱮ ᱪᱟᱭᱪᱷᱮ ᱢᱤᱫᱴᱮᱡ ᱵᱤᱥᱚᱭ᱾ ᱠᱤᱱᱛᱩ ᱟᱵᱚ ᱥᱟᱱᱛᱟᱲ ᱜᱤᱧ ᱧᱮᱞ ᱟᱠᱟᱫ ᱵᱚᱱᱟ, ᱦᱚᱭᱛᱳ ᱚᱱᱟ ᱠᱟᱛᱷᱟ ᱵᱟᱠᱚ ᱵᱩᱡᱷᱟᱹᱣ ᱫᱟᱲᱮ ᱠᱟᱫᱟ, ᱚᱱᱟ ᱨᱮᱭᱟᱜ ᱩᱞᱴᱟᱹ ᱢᱤᱴᱤᱝ ᱠᱚ ᱩᱫᱩᱜ ᱠᱟᱫᱟ᱾ ᱪᱮᱫᱟᱜ? ᱩᱱᱤ ᱫᱚ ᱟᱢᱟᱜ ᱥᱟᱢᱟᱡᱤᱠ ᱞᱮᱠᱟᱛᱮᱢ ᱵᱤᱪᱟᱹᱨ ᱠᱮᱫᱟ ᱚᱱᱟ ᱡᱤᱱᱤᱥ, ᱥᱮ ᱯᱚᱞᱤᱴᱤᱠᱮᱞ ᱵᱚᱞᱚ ᱠᱟᱛᱮ ᱫᱚ ᱵᱟᱢ ᱵᱤᱪᱟᱹᱨ ᱠᱟᱫᱟ᱾ ᱡᱮᱢᱚᱱ ᱢᱤᱫᱴᱮᱡ ᱥᱮᱸᱜᱮᱞ ᱠᱟᱱᱟ, ᱟᱵᱚ ᱵᱚᱱ ᱵᱟᱰᱟᱭᱟ ᱢᱤᱫᱴᱮᱡ ᱥᱮᱸᱜᱮᱞ ᱞᱚᱞᱚ ᱜᱮᱭᱟ, ᱡᱟᱦᱟᱸᱭ ᱜᱮ ᱢᱮᱛᱟᱢᱟ ᱥᱮᱸᱜᱮᱞ ᱛᱤ ᱨᱮ ᱟᱞᱚᱢ ᱮᱢᱟ, ᱛᱤᱱ ᱜᱷᱟᱹᱲᱤᱡ ᱥᱮᱸᱜᱮᱞ ᱨᱮ ᱛᱤ ᱵᱟᱢ ᱮᱢ, ᱵᱟᱢ ᱵᱩᱡᱷᱟᱹᱣ ᱫᱟᱲᱮᱭᱟᱜᱼᱟ ᱛᱤᱱᱟᱹᱜ ᱞᱚᱞᱚᱣᱟ ᱢᱮᱱᱛᱮ ᱥᱮᱸᱜᱮᱞ᱾ ᱟᱢ ᱵᱟᱰᱟᱭᱟ, ᱤᱥ, ᱥᱮᱸᱜᱮᱞ ᱫᱚ ᱞᱚᱞᱚ ᱡᱤᱱᱤᱥ ᱠᱟᱱᱟ, ᱠᱟᱹᱴᱩᱵ ᱮᱢ ᱞᱮᱠᱷᱟᱡ ᱞᱚᱞᱚ ᱜᱮ ᱵᱩᱡᱷᱟᱹᱜᱼᱟ᱾ ᱠᱤᱱᱛᱩ ᱡᱚᱠᱷᱚᱱᱮᱢ ᱮᱢ ᱠᱮᱫᱟᱢ ᱥᱮᱸᱜᱮᱞ ᱨᱮ, ᱪᱷᱩᱡ ᱜᱟᱹᱨᱛᱮᱢ ᱞᱚᱭᱮᱱᱟ, ᱟᱫᱚᱢ ᱚᱱᱩᱵᱷᱚᱵ ᱫᱟᱲᱮᱭᱟᱫᱟ, ᱤᱥ, ᱥᱮᱸᱜᱮᱞ ᱨᱮ ᱡᱩᱫᱤ ᱛᱤ ᱯᱟᱲᱟᱣ ᱞᱮᱱᱠᱷᱟᱡ, ᱡᱟᱸᱜᱟ ᱯᱟᱲᱟᱣ ᱞᱮᱱᱠᱷᱟᱡ, ᱜᱚᱴᱟ ᱪᱷᱟᱱ ᱪᱷᱟᱱᱟᱣ ᱩᱛᱟᱹᱨᱚᱜᱼᱟ᱾ ᱟᱹᱰᱤ ᱞᱚᱞᱚ ᱡᱤᱱᱤᱥ ᱠᱟᱱᱟ᱾ ᱛᱚ ᱯᱚᱞᱤᱴᱤᱠᱥ ᱚᱱᱠᱟ ᱵᱟᱨᱦᱮ ᱠᱷᱚᱡ ᱫᱚ ᱵᱟᱢ ᱵᱩᱡᱷᱟᱹᱣ ᱫᱟᱲᱮᱭᱟᱜᱼᱟ᱾ ᱟᱢ ᱡᱟᱦᱟᱸᱴᱟᱜ ᱨᱮᱜᱮ ᱵᱚᱞᱚᱜ ᱢᱮ, ᱡᱩᱫᱤ ᱟᱢᱟᱜ ᱟᱭᱮᱥᱮᱯᱷ ᱢᱚᱱᱮ ᱦᱩᱭᱩᱜ ᱠᱟᱱᱟ, ᱫᱮᱞᱟ ᱤᱧ ᱥᱟᱛᱮ ᱡᱳᱜᱟᱡᱳᱜᱽ ᱛᱟᱵᱚᱱ ᱯᱮ᱾ ᱟᱢᱟᱜ ᱮᱴᱟᱜ ᱢᱚᱱᱮ ᱦᱩᱭᱩᱜ ᱠᱟᱱᱟ, ᱚᱱᱟ ᱯᱟᱨᱴᱤ ᱨᱮᱱ ᱠᱚᱨᱢᱚᱠᱚᱨᱛᱟ ᱥᱟᱛᱮ ᱡᱳᱜᱟᱡᱳᱜᱽ ᱯᱮ, ᱞᱟᱦᱟᱭ ᱛᱟᱵᱚᱱ ᱯᱮ, ᱱᱮᱛᱨᱤᱛᱛᱚ ᱨᱮᱵᱚᱱ ᱦᱤᱡᱩᱜ ᱟᱵᱚᱱ, ᱱᱮᱛᱨᱤᱛᱛᱚ ᱵᱚᱱ ᱮᱢᱟ᱾ ᱛᱟᱦᱞᱮ ᱥᱚᱡᱟ ᱠᱟᱛᱷᱟ ᱦᱩᱭᱩᱜ ᱠᱟᱱᱟ, ᱚᱠᱟᱴᱟᱜ ᱯᱟᱨᱴᱤᱧ ᱠᱚᱨᱟᱣᱟ, ᱟᱢᱟᱜ ᱠᱩᱥᱤ, ᱡᱟᱦᱟᱸᱴᱟᱜ ᱯᱟᱨᱴᱤ ᱚᱱᱟᱜᱮ ᱠᱚᱨᱟᱣ ᱢᱮ᱾ ᱟᱨ ᱢᱚᱡᱽ ᱵᱟᱹᱲᱤᱡ ᱫᱚ ᱢᱤᱫ ᱠᱟᱛᱷᱟ ᱨᱮᱫᱚ ᱵᱟᱢ ᱟᱞᱚ ᱫᱟᱲᱮᱭᱟᱜᱼᱟ᱾ ᱡᱟᱦᱟᱸᱭ ᱡᱷᱟᱲᱠᱷᱚᱸᱰ ᱯᱟᱨᱴᱤ ᱯᱚᱨᱡᱚᱱᱛᱚ, ᱡᱚᱭᱯᱟᱞ ᱥᱤᱝ ᱢᱩᱱᱰᱟ ᱯᱚᱨᱡᱚᱱᱛᱚ ᱦᱚᱸ ᱵᱟᱹᱲᱤᱡ ᱠᱚ ᱢᱮᱛᱟᱣᱟᱫᱮ ᱛᱟᱦᱮᱱᱚᱜᱼᱟ᱾ ᱛᱚ ᱡᱟᱭᱦᱳᱠ, ᱠᱳᱱᱳ ᱠᱩᱞᱤ ᱛᱟᱦᱮᱱ ᱠᱷᱟᱡ ᱵᱟ ISF ᱨᱮ ᱡᱩᱫᱤ ᱡᱳᱜᱽᱫᱟᱱ ᱨᱮᱭᱟᱜ ᱤᱪᱪᱷᱟᱹ ᱛᱟᱦᱮᱱ ᱛᱟᱯᱮ ᱠᱷᱟᱡ, ᱤᱧ ᱥᱟᱛᱮ ᱯᱮ ᱡᱳᱜᱟᱡᱳᱜᱽ ᱫᱟᱲᱮᱭᱟᱜᱼᱟ᱾ ᱟᱨ ᱡᱟᱦᱟᱱᱟᱜ ᱨᱮᱯᱮ ᱡᱳᱜᱟᱡᱳᱜᱽ ᱠᱷᱟᱡ, ᱩᱱᱠᱩ ᱥᱟᱛᱮ ᱡᱳᱜᱟᱡᱳᱜᱽ ᱯᱮ᱾ ᱠᱤᱪᱷᱩ ᱠᱚᱢᱮᱱᱴ ᱤᱧ ᱦᱟᱛᱟᱣ ᱠᱟᱜ ᱞᱮᱜᱮ, ᱟᱯᱮᱭᱟᱜ ᱡᱩᱫᱤ ᱠᱚᱢᱮᱱᱴ ᱛᱟᱦᱮᱸ ᱞᱮᱱ ᱠᱷᱟᱡ᱾ ᱜᱚᱝᱠᱮ, ᱟᱵᱚ ᱠᱤᱪᱷᱩ ᱥᱟᱱᱛᱟᱲ ᱵᱟᱹᱱᱩᱜ ᱠᱚᱣᱟ, ᱟᱵᱚᱣᱟᱜ ᱥᱟᱱᱛᱟᱲ ᱵᱟᱝ ᱠᱚ ᱨᱚᱲ ᱫᱟ᱾ ᱟᱪᱪᱷᱟ, ᱱᱚᱣᱟ ᱮᱴᱟᱜ ᱴᱚᱯᱤᱠ ᱠᱟᱱᱟ᱾ রাজনীতি একার কথা বললে হবে না, সবার কথা বলতে হবে, তারপরে কিছু পথে যাওয়া যাবে আমার মনে হয়। ᱮᱠᱫᱚᱢ ᱜᱚᱝᱠᱮ, শুধু সবার জন্য করতে হবে। লিডারশিপ, লিডার মানে কি? ᱠᱷᱮᱞᱣᱟᱲ ᱢᱟᱱᱮ ᱥᱚᱵᱟᱨ ᱡᱚᱱᱱᱚ ᱠᱷᱮᱞᱣᱟᱲ ᱵᱚᱱ ᱦᱩᱭᱩᱜᱼᱟ᱾ ᱢᱤᱫᱴᱮᱡ ᱠᱷᱮᱞᱣᱟᱲ ᱫᱚ ᱟᱹᱫᱤᱵᱟᱹᱥᱤ ᱫᱚ ᱵᱟᱭ ᱦᱩᱭᱩᱜᱼᱟ, ᱠᱳᱴᱟ ᱨᱮᱫᱚ ᱟᱞᱚᱵᱚᱱ ᱵᱚᱱᱫᱚ ᱠᱚᱢᱟ᱾ ᱟᱢ ᱡᱟᱦᱟᱸᱴᱟᱜ ᱯᱟᱨᱴᱤ ᱜᱮᱢ ᱠᱚᱨᱟᱣ ᱮᱫᱟ, ᱚᱱᱟ ᱯᱟᱨᱴᱤ ᱨᱮ ᱟᱹᱫᱤᱵᱟᱹᱥᱤ ᱞᱮᱠᱟᱛᱮ ᱚᱱᱟᱨᱮ ᱟᱞᱚᱢ ᱪᱷᱟᱯ ᱦᱚᱪᱚᱭᱟᱢ᱾ ᱢᱟᱱᱮ ᱢᱤᱫᱴᱮᱡ ᱫᱤᱠᱩ ᱦᱚᱸᱭ ᱢᱮᱱ ᱢᱟ ᱡᱮ ᱱᱩᱭ ᱵᱟᱝ ᱟᱹᱰᱤ ᱛᱟᱜᱲᱟ ᱱᱮᱛᱟ ᱠᱟᱱᱟᱭ, ᱫᱮᱥ ᱫᱩᱱᱤᱭᱟᱹ ᱠᱷᱚᱵᱚᱨᱮ ᱵᱟᱰᱟᱭᱟ, ᱱᱩᱭᱟᱜ ᱨᱚᱲᱮ ᱵᱟᱰᱟᱭᱟ, ᱵᱚᱠᱛᱚᱵᱵᱚ ᱮᱢᱮ ᱵᱟᱰᱟᱭᱟ, ᱞᱚᱡᱤᱠ ᱤᱭᱟᱹ ᱫᱟᱲᱮᱭᱟᱜᱼᱟᱭ, ᱥᱮ ᱡᱟᱦᱟᱱᱟᱜ ᱥᱚᱢᱚᱥᱥᱟ ᱦᱩᱭ ᱞᱮᱱᱠᱷᱟᱱ ᱚᱸᱰᱮ ᱥᱚᱢᱚᱥᱥᱟ ᱥᱚᱢᱟᱫᱷᱟᱱ ᱫᱟᱲᱮᱭᱟᱜᱼᱟ, ᱡᱮ ᱥᱩᱫᱷᱩ ᱟᱹᱫᱤᱵᱟᱹᱥᱤᱭᱟᱜ ᱫᱚ ᱵᱟᱝ, ᱡᱚᱛᱚ ᱦᱚᱲ ᱞᱟᱹᱜᱤᱫ ᱜᱮ᱾ ᱛᱟᱦᱞᱮ ᱧᱮᱞᱟᱢ ᱟᱵᱚᱣᱟᱜ ᱜᱨᱚᱦᱚᱱ ᱡᱳᱜᱽᱜᱚᱛᱟ ᱟᱨᱦᱚᱸ ᱢᱚᱡᱚᱜ ᱛᱟᱵᱚᱱᱟ᱾ ᱛᱚ ᱡᱟᱭᱦᱳᱠ, ᱟᱯᱮᱭᱟᱜ ᱡᱩᱫᱤ ᱟᱨᱦᱚᱸ ᱠᱳᱱᱳ ᱯᱨᱚᱥᱱᱚ ᱛᱟᱦᱮᱸ ᱞᱮᱱ ᱠᱷᱟᱡ, ᱟᱯᱮ ᱠᱩᱞᱤ ᱫᱟᱲᱮᱭᱟᱜᱼᱟ, ᱱᱤᱛ ᱦᱚᱸ ᱩᱛᱛᱚᱨᱤᱧ ᱮᱢ ᱫᱟᱲᱮᱭᱟᱜᱼᱟ, ᱥᱮ ᱯᱚᱨᱚᱵᱚᱨᱛᱤ ᱨᱮ ᱟᱯᱮ ᱯᱮ ᱯᱨᱚᱥᱱᱚ ᱫᱚᱦᱚ ᱫᱟᱲᱮᱭᱟᱜᱼᱟ᱾ ᱟᱨ ᱫᱤᱥᱚᱢ ᱨᱮ ᱦᱤᱡᱩᱜ ᱛᱟᱵᱚᱱ ᱯᱮ, ᱞᱟᱦᱟ ᱦᱤᱡᱩᱜ ᱛᱟᱵᱚᱱ ᱯᱮ, ᱜᱚᱱᱚᱛᱟᱱᱛᱨᱤᱠ ᱫᱤᱥᱚᱢ, ᱜᱚᱱᱚᱛᱟᱱᱛᱨᱤᱠ ᱥᱤᱥᱴᱮᱢ ᱨᱮ ᱵᱚᱞᱚᱜ ᱛᱟᱵᱚᱱ ᱯᱮ᱾ ᱟᱵᱚ ᱵᱚᱱ ᱨᱟᱡᱽ ᱦᱩᱭᱩᱜ ᱛᱟᱵᱚᱱᱟ, ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱣᱟ ᱟᱵᱚ ᱠᱚᱨᱟᱣ ᱦᱩᱭᱩᱜ ᱛᱟᱵᱚᱱᱟ, ᱵᱟᱝᱠᱷᱟᱡ ᱫᱚ ᱵᱟᱝ ᱦᱩᱭᱩᱜᱼᱟ᱾ ᱛᱟᱦᱞᱮ ᱚᱱᱟ ᱞᱟᱹᱜᱤᱫ ᱚᱠᱟ ᱡᱟᱭᱜᱟ ᱨᱮᱢ ᱪᱟᱞᱟᱜ ᱠᱟᱱᱟ, ᱚᱱᱟ ᱡᱟᱭᱜᱟ ᱨᱮ ᱠᱮᱴᱮᱡ ᱛᱮ ᱵᱚᱞᱚᱜ ᱛᱟᱵᱚᱱ ᱢᱮ, ᱮᱵᱚᱝ ᱚᱱᱟ ᱡᱟᱭᱜᱟ ᱨᱮ ᱟᱢᱟᱜ ᱡᱮᱱᱚ ᱢᱟᱱ ᱛᱟᱦᱮᱱ ᱢᱟ, ᱚᱱᱟ ᱡᱟᱭᱜᱟ ᱨᱮ ᱟᱢᱟᱜ ᱡᱟᱛᱮ ᱠᱟᱛᱷᱟ ᱨᱮ ᱜᱩᱨᱩᱛᱛᱚ ᱛᱟᱦᱮᱱ ᱢᱟ, ᱚᱱᱟ ᱡᱟᱭᱜᱟ ᱨᱮ ᱟᱢ ᱡᱟᱛᱮ ᱢᱮᱛᱟ ᱫᱟᱲᱮ ᱠᱚ, ᱱᱚᱣᱟ ᱠᱚᱨᱟᱣ ᱞᱟᱹᱠᱛᱤ ᱠᱟᱱᱟ, ᱮᱴᱟ ᱠᱚᱨᱛᱮ ᱦᱚᱵᱮ, ᱱᱚᱣᱟ ᱵᱚᱱ ᱠᱚᱨᱟᱣ ᱦᱚᱪᱚᱭᱟ, ᱵᱟᱝᱠᱷᱟᱡ ᱰᱟᱦᱟᱨ ᱯᱷᱟᱸᱠᱟ ᱢᱮᱱᱟᱜᱼᱟ, ᱮᱴᱟᱜ ᱥᱮᱫ ᱤᱧ ᱪᱟᱞᱟᱜ ᱟᱹᱧ᱾ ᱜᱚᱱᱚᱛᱟᱱᱛᱨᱤᱠ ᱫᱤᱥᱚᱢ ᱠᱟᱱᱟ᱾ ᱚᱠᱚᱭ ᱚᱠᱟ ᱯᱟᱨᱴᱤᱭ ᱵᱮᱱᱟᱣ ᱟᱠᱟᱫ, ᱚᱱᱟ ᱯᱟᱨᱴᱤ ᱨᱮ ᱡᱟᱭᱜᱟ ᱵᱟᱭ ᱧᱟᱢ ᱟᱠᱟᱫᱟ᱾ ᱟᱵᱚ ᱢᱚᱦᱟᱨᱟᱥᱴᱨᱚ ᱨᱮᱵᱚᱱ ᱧᱮᱞ ᱟᱠᱟᱫᱟ, ᱡᱟᱦᱟᱸ ᱥᱤᱵ ᱥᱮᱱᱟ ᱢᱮᱱᱟᱜ, ᱚᱠᱚᱭ ᱯᱟᱨᱴᱤᱭ ᱵᱮᱱᱟᱣ ᱞᱮᱫᱟ, ᱩᱱᱤᱜᱮ ᱚᱱᱟ ᱯᱟᱨᱴᱤ ᱠᱷᱚᱡ ᱠᱚ ᱚᱪᱚᱜ ᱠᱮᱫᱮᱭᱟ, ᱩᱱᱤ ᱨᱮᱱ ᱦᱚᱯᱚᱱ ᱛᱮᱫ ᱜᱮ᱾ ᱟᱭᱢᱟ ᱡᱟᱭᱜᱟ ᱨᱮᱵᱚᱱ ᱧᱮᱞ ᱟᱠᱟᱫᱟ᱾ ᱛᱚ ᱡᱟᱭᱦᱳᱠ, ᱢᱩᱪᱟᱹᱫ ᱨᱮ ᱱᱚᱣᱟ ᱠᱟᱛᱷᱟ ᱜᱤᱧ ᱢᱮᱛᱟᱣ ᱵᱚᱱᱟ, ᱟᱜᱟᱢᱤ ᱫᱤᱱ ᱨᱮ ᱚᱠᱚᱭ ᱠᱚ ᱱᱮᱛᱨᱤᱛᱵ ᱨᱮ ᱤᱪᱪᱷᱟᱹ ᱢᱮᱱᱟᱜ ᱛᱟᱯᱮᱭᱟ, ᱨᱟᱡᱽᱱᱤᱛᱤ ᱨᱮ ᱫᱮᱞᱟ ᱞᱟᱦᱟᱜ ᱛᱟᱵᱚᱱ ᱯᱮ, ᱡᱟᱦᱟᱸ ᱫᱤᱠ ᱫᱤᱭᱮ᱾ ᱡᱩᱫᱤ ᱟᱯᱮ ᱴᱷᱮᱡ ᱠᱷᱚᱡ ᱡᱩᱫᱤ ᱡᱟᱦᱟᱱᱟᱜ ᱪᱮᱪᱮᱫ ᱨᱮᱭᱟᱜ ᱢᱮᱱᱟᱜ ᱠᱷᱟᱡ, ᱡᱮ ᱢᱚᱱᱮ ᱦᱩᱭᱩᱜ ᱠᱟᱱᱟ ᱵᱟᱯᱤ ᱜᱤᱫᱽᱨᱟᱹᱭ ᱞᱟᱲᱟᱜ ᱠᱟᱱᱟ, ᱡᱮ ᱠᱤᱪᱷᱩ ᱱᱩᱭ ᱞᱮ ᱞᱟᱹᱭ ᱪᱮᱫ ᱮᱭᱟ, ᱤᱧ ᱥᱚᱵ ᱥᱚᱢᱚᱭ ᱵᱚᱦᱚᱜ ᱛᱩᱸᱵᱩᱫ ᱠᱟᱛᱮ ᱢᱤᱱᱟᱹᱧᱟ ᱡᱮ ᱪᱮᱪᱮᱫ ᱞᱟᱹᱜᱤᱫ, ᱡᱮ ᱡᱤᱵᱚᱱᱮᱨ ᱥᱮᱥ ᱫᱤᱱ ᱯᱚᱨᱡᱚᱱᱛᱚ᱾ ᱱᱚᱰᱮ ᱢᱤᱫᱴᱮᱡ ᱢᱚᱡᱟᱫᱟᱨ ᱠᱟᱛᱷᱟᱧ ᱞᱟᱹᱭ ᱠᱟᱜ ᱠᱟᱱᱟ᱾ ᱟᱵᱚ ᱵᱚᱱ ᱵᱟᱲᱟᱭᱟ, ᱟᱵᱚ ᱵᱷᱟᱨᱚᱛ ᱫᱤᱥᱚᱢ ᱨᱮ ᱪᱟᱱᱚᱠᱠᱚ ᱢᱤᱫᱴᱮᱡ ᱢᱮᱱᱟᱭᱟ, ᱪᱚᱱᱫᱨᱚᱜᱩᱯᱛᱚ ᱢᱳᱨᱡᱚ ᱪᱟᱱᱚᱠᱠᱚ᱾ ᱚᱱᱮᱠ ᱤᱛᱤᱦᱟᱥᱤᱠ ᱠᱚ ᱢᱮᱱᱫᱟ ᱩᱱᱤᱭᱟᱜ ᱢᱮᱱᱟᱭᱟ ᱥᱮ ᱵᱟᱹᱱᱩᱭᱟ, ᱠᱤᱱᱛᱩ ᱡᱟᱦᱟᱸ ᱩᱱᱤ ᱚᱞ ᱟᱠᱟᱫᱼᱟ ᱯᱩᱛᱷᱤ ᱚᱨᱛᱷᱚᱥᱟᱥᱛᱨᱚ, ᱚᱱᱟ ᱫᱚ ᱟᱹᱰᱤ ᱜᱟᱹᱦᱤᱨ ᱟᱱᱟᱜ ᱯᱨᱤᱛᱷᱤᱵᱤ ᱨᱮ ᱢᱤᱫᱴᱮᱡ ᱜᱩᱨᱩᱛᱛᱚᱯᱩᱨᱱᱚ ᱯᱩᱛᱷᱤ ᱠᱟᱱᱟ᱾ ᱛᱚ ᱩᱱᱤ ᱫᱚ ᱢᱤᱫᱴᱮᱡ ᱠᱟᱛᱷᱟᱭ ᱢᱮᱱ ᱞᱮᱫᱟᱭ ᱡᱮ ᱮᱭ ᱯᱨᱤᱛᱷᱤᱵᱤᱛᱮ ᱠᱮᱣ ᱨᱟᱡᱽᱱᱤᱛᱤᱵᱤᱫ ᱵᱟ ᱨᱟᱡᱽᱱᱤᱛᱤᱨ ᱥᱤᱠᱠᱷᱚᱠ ᱦᱚᱭ ᱱᱟ, ᱵᱟᱠᱚ ᱦᱩᱭ ᱫᱟᱲᱮᱭᱟᱜᱼᱟ᱾ ᱟᱵᱚ ᱫᱚ ᱡᱟᱦᱟᱸᱭ ᱜᱮ ᱨᱟᱡᱽᱱᱤᱛᱤ ᱨᱮᱱ ᱪᱷᱟᱛᱨᱚ ᱵᱚᱱ ᱦᱩᱭᱩᱜᱼᱟ᱾ ᱥᱮ ᱯᱨᱤᱛᱷᱤᱵᱤ ᱨᱮ ᱦᱚᱸ ᱡᱮ ᱟᱵᱚᱣᱟᱜ ᱜᱚᱞᱯᱚ ᱜᱚᱞᱯᱚ ᱛᱮ ᱛᱤᱱᱟᱹᱜ ᱠᱤᱪᱷᱩ ᱜᱷᱚᱴᱚᱱᱟ ᱜᱷᱚᱴᱟᱣ ᱮᱱᱟ, ᱤᱧ ᱫᱚ ᱩᱱᱟᱹᱜ ᱠᱤᱪᱷᱩ ᱫᱚ ᱵᱟᱹᱧ ᱵᱟᱰᱟᱭ ᱫᱟᱲᱮᱭᱟᱫᱟ᱾ ᱢᱟᱱᱮ ᱛᱤᱱᱟᱹᱜ ᱮᱢ ᱵᱟᱰᱟᱭᱟ ᱩᱱᱟᱹᱜ ᱜᱮ ᱠᱚᱢᱮᱢ ᱵᱟᱰᱟᱭᱟ᱾ ᱚᱨᱛᱷᱟᱛ ᱡᱚᱛᱚ ᱟᱢᱨᱟ ᱚᱱᱮᱠ ᱢᱟᱱᱩᱥ ᱜᱮ ᱵᱟᱵᱚᱱ ᱵᱟᱰᱟᱭᱟ ᱡᱮ ᱤᱧ ᱫᱚ ᱵᱟᱹᱧ ᱵᱟᱰᱟᱭᱟ᱾ ᱚᱱᱠᱟ ᱜᱮ ᱤᱧ ᱫᱚ ᱮᱠᱫᱚᱢ ᱜᱮ ᱵᱟᱹᱧ ᱵᱟᱰᱟᱭᱟ᱾ ᱪᱮᱪᱮᱫ ᱨᱮᱭᱟᱜ ᱢᱟᱱᱚᱥᱤᱠᱚᱛᱟ ᱢᱮᱱᱟᱜ ᱛᱤᱧᱟᱹ, ᱟᱯᱮ ᱴᱷᱮᱡ ᱠᱷᱚᱡ ᱪᱮᱫ ᱨᱮᱭᱟᱜ ᱢᱟᱱᱚᱥᱤᱠᱚᱛᱟ ᱡᱩᱫᱤ ᱡᱟᱦᱟᱸᱭ ᱢᱚᱱᱮ ᱦᱩᱭᱩᱜ ᱠᱟᱱᱟ ᱡᱮ ᱤᱧ ᱴᱷᱮᱡ ᱯᱮ ᱪᱮᱫ, ᱤᱧ ᱯᱮ ᱡᱟᱦᱟᱱᱟᱜ ᱯᱮ ᱪᱮᱫ ᱟᱹᱧᱟᱹ, ᱥᱮ ᱱᱚᱣᱟ ᱜᱚᱝᱠᱮ ᱵᱚᱭᱦᱟ ᱱᱚᱣᱟᱴᱟᱜ ᱱᱚᱝᱠᱟ ᱞᱮᱠᱷᱟᱡ ᱟᱨᱦᱚᱸ ᱢᱚᱡᱚᱜᱼᱟ, ᱱᱚᱣᱟ ᱱᱚᱝᱠᱟ ᱞᱮᱠᱷᱟᱡ ᱱᱚᱝᱠᱟᱜᱼᱟ, ᱟᱯᱮ ᱯᱮ ᱞᱟᱹᱭ ᱫᱟᱲᱮᱭᱟᱹᱧᱟᱹ᱾ ᱥᱮ ᱚᱛᱷᱚᱵᱟ ᱢᱚᱱᱮ ᱦᱩᱭᱩᱜ ᱠᱟᱱᱟ ᱦᱳᱭ ᱠᱤᱪᱷᱩ ᱫᱤᱱ ᱫᱷᱟᱹᱨᱛᱤ ᱨᱮᱧ ᱰᱩᱸᱰᱟᱹᱝ ᱠᱤᱫᱟᱹᱧ, ᱱᱚᱣᱟ ᱱᱤᱭᱮ ᱛᱤᱧ ᱯᱟᱲᱦᱟᱜ ᱠᱟᱱᱟ, ᱟᱯᱮ ᱵᱚᱭᱦᱟ ᱠᱚ ᱡᱩᱫᱤ ᱡᱟᱦᱟᱸᱭ ᱢᱮᱱᱟᱜ ᱯᱮ ᱠᱷᱟᱡ ᱡᱮ ᱜᱚᱝᱠᱮ ᱱᱚᱣᱟ ᱤᱧᱮᱢ ᱞᱟᱹᱭᱟᱹᱧ ᱠᱷᱟᱡ ᱱᱟᱯᱟᱭ ᱠᱚᱜᱼᱟ, ᱚᱵᱚᱥᱥᱳᱭ ᱡᱮ ᱠᱳᱱᱳ ᱥᱚᱢᱚᱭ ᱯᱮ ᱯᱷᱳᱱ ᱫᱟᱲᱮᱭᱟᱜᱼᱟ ᱯᱮ, ᱧᱟᱯᱟᱢ ᱫᱟᱲᱮᱭᱟᱜᱼᱟ ᱯᱮ᱾ ᱡᱚᱠᱷᱚᱱᱮᱢ ᱟᱫᱟᱱ ᱯᱨᱚᱫᱟᱱᱟ, ᱟᱢ ᱡᱟᱦᱟᱱ ᱯᱟᱨᱴᱤ ᱨᱮᱱ ᱠᱟᱱ ᱜᱮᱭᱟᱢ, ᱡᱮ ISF ᱨᱮᱱ ᱜᱮ ᱦᱩᱭᱩᱜ ᱛᱟᱢᱟ ᱚᱱᱟ ᱫᱚ ᱵᱟᱝ ᱠᱟᱱᱟ, ᱥᱮ ISF ᱥᱚᱢᱚᱨᱛᱷᱚᱠ ᱦᱩᱭᱩᱜ ᱛᱟᱢᱟ ᱚᱱᱟ ᱫᱚ ᱵᱟᱝ ᱠᱟᱱᱟ᱾ ᱥᱚᱝᱵᱤᱫᱷᱟᱱ ᱫᱚ ᱡᱚᱛᱚ ᱦᱚᱲ ᱞᱟᱹᱜᱤᱫ ᱠᱟᱱᱟ᱾ ᱛᱚ ᱡᱟᱭᱦᱳᱠ, ᱥᱩᱯᱷᱚᱞ ᱜᱚᱝᱠᱮᱭ ᱢᱮᱱᱮᱫ ᱠᱟᱱ ᱛᱟᱵᱚᱱᱟ, "You are right sir, বলছি তো এর মধ্যে একো বোঝা চলতে হবে।" ᱚᱵᱚᱥᱥᱳᱭ, ᱥᱟᱱᱛᱟᱲᱟᱜ ᱚᱫᱷᱤᱠᱟᱨ ᱡᱚᱛᱚ ᱠᱷᱚᱱ ᱰᱟᱢᱟᱰᱳᱞ ᱨᱮ ᱢᱮᱱᱟᱜᱼᱟ ᱜᱚᱝᱠᱮ, ᱪᱮᱫ ᱛᱮᱜᱮ ᱠᱮᱴᱮᱡ ᱵᱟᱹᱱᱩᱜᱼᱟ᱾ ᱱᱚᱣᱟ ᱡᱩᱫᱟᱹ ᱴᱚᱯᱤᱠ ᱠᱟᱱᱟ ᱜᱚᱝᱠᱮ᱾ ᱜᱚᱱᱚᱛᱚᱱᱛᱨᱚ ᱨᱮ ᱥᱟᱢᱟᱡᱤᱠ ᱵᱷᱟᱵᱮ ᱟᱵᱚ ᱵᱚ ᱪᱮᱫ ᱵᱚᱱ ᱪᱮᱠᱟᱭᱮᱫᱟ, ᱨᱟᱡᱽᱱᱳᱭᱛᱤᱠ ᱦᱚᱲ ᱴᱷᱮᱱ ᱟᱵᱚ ᱵᱚᱱ ᱠᱷᱚᱡᱚᱜ ᱠᱟᱱᱟ, ᱵᱤᱪᱟᱹᱨ ᱵᱚᱱ ᱠᱷᱚᱡᱚᱜ ᱠᱟᱱᱟ, ᱯᱷᱮᱠ ᱮᱥᱴᱤᱢ ᱠᱷᱚᱡᱚᱜ ᱠᱟᱱᱟ, ᱮᱰᱩᱠᱮᱥᱚᱱ ᱚᱠᱚᱭ ᱴᱷᱮᱱ? ᱢᱩᱠᱠᱷᱚᱢᱚᱱᱛᱨᱤ ᱴᱷᱮᱱ᱾ ᱛᱟᱦᱞᱮ ᱟᱵᱚ ᱦᱚᱸ ᱥᱮᱬᱟᱭ ᱦᱩᱭᱩᱜ ᱛᱟᱵᱚᱱᱟ ᱥᱟᱢᱟᱡᱤᱠ ᱥᱟᱛᱷᱮ ᱥᱟᱛᱷᱮ ᱨᱟᱡᱽᱱᱳᱭᱛᱤᱠ ᱫᱨᱤᱥᱴᱤᱵᱷᱚᱝᱜᱤ᱾ ᱥᱟᱢᱟᱡᱤᱠ ᱛᱮ ᱨᱟᱡᱽᱱᱳᱭᱛᱤᱠ ᱫᱨᱤᱥᱴᱤᱵᱷᱚᱝᱜᱤ ᱫᱚ ᱧᱮᱞ ᱞᱮᱠᱷᱟᱡ ᱫᱚ ᱵᱟᱝ ᱦᱩᱭᱩᱜᱼᱟ᱾ ᱢᱟᱱᱮ ᱥᱟᱢᱟᱡᱤᱠ ᱛᱮ ᱨᱟᱡᱽᱱᱳᱭᱛᱤᱠ ᱫᱨᱤᱥᱴᱤᱵᱷᱚᱝᱜᱤ ᱛᱚᱠᱷᱚᱱ ᱟᱹᱱᱤᱡ ᱜᱮ ᱟᱢ ᱱᱚᱣᱟᱢ ᱵᱮᱱᱟᱣ ᱫᱟᱲᱮᱭᱟᱜᱼᱟ᱾ ᱰᱟᱢᱟᱰᱳᱞ ᱫᱚ ᱚᱠᱚᱭ ᱪᱮᱠᱟᱣ ᱟᱠᱟᱫ ᱢᱮᱭᱟ? ᱟᱢᱟᱜ ᱟᱛᱳ ᱨᱮᱫᱚ ᱚᱠᱚᱭ ᱵᱟᱹᱲᱤᱡ ᱟᱠᱟᱫ ᱢᱮᱭᱟ? ᱥᱮ ᱡᱟᱦᱟᱸᱭ ᱵᱟᱹᱲᱤᱡ ᱢᱮ ᱨᱮᱦᱚᱸ ᱪᱮᱫᱟᱜ ᱮᱢ ᱵᱟᱹᱲᱤᱡᱚᱜᱼᱟ ᱟᱢ ᱫᱚ? ᱟᱢ ᱴᱷᱤᱠ ᱛᱟᱦᱮᱱ ᱢᱮᱥᱮ᱾ ᱤᱧ ᱡᱮᱢᱚᱱ ᱟᱭᱢᱟ ᱦᱚᱲ ᱠᱚ ᱥᱚᱢᱟᱞᱳᱪᱚᱱᱟᱭᱮᱫᱤᱧ ᱠᱟᱱᱟ, ᱢᱤᱱᱟᱹᱧ ᱛᱮᱜᱮ ᱠᱚ ᱥᱚᱢᱟᱞᱳᱪᱚᱱᱟᱭᱮᱫᱤᱧ ᱠᱟᱱᱟ᱾ ᱪᱮᱫᱟᱜ ᱩᱱᱠᱩ ᱫᱚ ᱪᱮᱫᱟᱜ ᱤᱧ ᱟᱹᱲᱤᱥ ᱠᱚᱣᱟ, ᱪᱮᱫᱟᱜ ᱤᱧ ᱨᱟᱸᱜᱟᱣ ᱠᱚᱣᱟ? ᱟᱵᱚ ᱵᱚ ᱞᱟᱦᱟᱜ ᱞᱟᱹᱜᱤᱫ ᱨᱟᱡᱽᱱᱤᱛᱤ ᱛᱮᱦᱚᱸ ᱞᱟᱦᱟᱜ ᱦᱩᱭᱩᱜᱼᱟ ᱚᱵᱚᱥᱥᱳᱭ᱾ ᱱᱚᱣᱥᱟᱫ ᱥᱤᱫᱫᱤᱠᱤ ᱜᱨᱮᱯᱛᱟᱨ ᱫᱩᱠᱤᱧ ᱵᱩᱡᱷᱟᱹᱣ ᱠᱮᱫᱟ᱾ ᱚᱵᱚᱥᱥᱳᱭ ᱱᱚᱣᱟ ᱫᱚ ᱫᱩᱠ ᱨᱮᱭᱟᱜ ᱠᱟᱛᱷᱟ ᱠᱟᱱ ᱜᱮᱭᱟ᱾ ᱟᱨ ᱨᱟᱡᱽᱱᱤᱛᱤ ᱠᱚᱨᱛᱮ ᱜᱮᱞᱮ ᱛᱚ ᱚᱱᱮᱠ ᱴᱟᱠᱟ ᱞᱟᱜᱮ ᱫᱟᱫᱟ᱾ ᱟᱪᱪᱷᱟ, ᱢᱳᱫᱤᱭᱟᱜ ᱠᱤ ᱴᱟᱠᱟ ᱛᱟᱦᱮᱸ ᱠᱟᱱᱟ? ᱱᱚᱰᱮ ᱢᱤᱫᱴᱮᱡ ᱡᱤᱱᱤᱥ ᱵᱩᱡᱷᱟᱹᱣ ᱦᱩᱭᱩᱜ ᱛᱟᱵᱚᱱᱟ, ᱨᱟᱡᱽᱱᱤᱛᱤ ᱫᱚ ᱦᱩᱭᱩᱜ ᱠᱟᱱᱟ ᱡᱟᱦᱟᱸᱭ ᱪᱚᱱᱫᱨᱚᱜᱩᱯᱛᱚ ᱢᱳᱨᱡᱚ ᱡᱟᱦᱟᱸᱭ ᱛᱟᱦᱮᱸ ᱠᱟᱱᱟᱭ, ᱥᱮ ᱟᱵᱚ ᱵᱚᱱ ᱧᱮᱞ ᱞᱮᱫᱟ ᱢᱟᱭᱟᱵᱚᱛᱤᱭᱟᱜ ᱠᱤ ᱴᱟᱠᱟ ᱛᱟᱦᱮᱸ ᱠᱟᱱ ᱛᱟᱭᱟ? ᱡᱟᱦᱟᱸᱭ ᱠᱟᱥᱤᱨᱟᱢ ᱵᱮᱱᱟᱣ ᱠᱟᱛᱮ ᱡᱟᱦᱟᱸ ᱩᱛᱛᱚᱨ ᱯᱨᱚᱫᱮᱥ ᱨᱮᱱᱟᱜ ᱢᱩᱠᱠᱷᱚ ᱢᱚᱱᱛᱨᱤ ᱮᱱᱟ᱾ ᱟᱢ ᱵᱟᱹᱭ ᱵᱟᱹᱭ ᱛᱮ ᱞᱟᱦᱟ ᱦᱩᱭᱩᱜ ᱛᱟᱢᱟ, ᱦᱚᱲᱟᱜ ᱠᱚᱛᱷᱟ ᱨᱟᱠᱟᱵ ᱦᱩᱭᱩᱜ ᱛᱟᱢᱟ᱾ ᱫᱷᱤᱨᱮ ᱫᱷᱤᱨᱮ ᱡᱚᱠᱷᱚᱱ ᱟᱢ ᱨᱟᱠᱟᱵᱟᱢ, ᱟᱢ ᱯᱤᱪᱷᱚᱱ ᱨᱮ ᱦᱚᱲ ᱠᱚ ᱞᱟᱦᱟᱜᱼᱟ᱾ ᱟᱵᱚ ᱵᱚᱱ ᱧᱮᱞᱮ ᱠᱟᱱᱟ, ᱢᱳᱫᱤ ᱯᱤᱪᱷᱚᱱ ᱨᱮ ᱱᱤᱛᱚᱜ ᱟᱫᱟᱱᱤ ᱟᱢᱵᱟᱱᱤ ᱠᱤᱱ ᱛᱤᱸᱜᱩ ᱟᱠᱟᱱᱟ᱾ ᱩᱱᱤ ᱠᱤ ᱟᱭᱟᱜ ᱴᱟᱠᱟ ᱛᱮ ᱯᱞᱮᱱ ᱨᱮᱭ ᱫᱟᱬᱟᱭᱮᱫᱟ? ᱦᱚᱞᱟ ᱢᱟᱦᱫᱮᱨ ᱨᱮ ᱯᱨᱚᱫᱷᱟᱱ ᱢᱚᱱᱛᱨᱤ ᱟᱠᱟᱱᱟ, ᱚᱱᱟ ᱞᱟᱦᱟᱨᱮ ᱢᱩᱠᱠᱷᱚ ᱢᱚᱱᱛᱨᱤ, ᱚᱱᱟ ᱞᱟᱦᱟᱨᱮ ᱛᱚ ᱟᱨ ᱵᱟᱭ ᱛᱟᱦᱮᱸ ᱠᱟᱱᱟ᱾ ᱩᱱᱤ ᱦᱚᱸ ᱟᱵᱚ ᱞᱮᱠᱟᱜᱮ ᱨᱮᱸᱜᱮᱡ ᱚᱲᱟᱜ ᱨᱮᱱᱮ ᱛᱟᱦᱮᱸ ᱠᱟᱱᱟ᱾ ᱢᱚᱡᱽ ᱨᱮᱭᱟᱜ ᱠᱟᱛᱷᱟ ᱫᱚ ᱵᱟᱝ ᱦᱩᱭᱩᱜ ᱠᱟᱱᱟ, ᱢᱚᱡᱽ ᱜᱮᱭᱟ ᱥᱮ ᱵᱟᱹᱲᱤᱡ ᱜᱮᱭᱟ, ᱚᱱᱟ ᱫᱚ ᱵᱤᱛᱚᱨᱠᱤᱛᱚ ᱵᱤᱥᱚᱭ ᱠᱟᱱᱟ᱾ ᱤᱛᱤᱦᱟᱥ ᱨᱮ ᱚᱠᱚᱭᱴᱟᱜ ᱨᱟᱡᱟ ᱦᱚᱸ ᱵᱟᱠᱚ ᱢᱚᱡᱟ, ᱚᱠᱚᱭ ᱦᱚᱸ ᱵᱟᱠᱚ ᱵᱟᱹᱲᱤᱡᱼᱟ᱾ ᱟᱢ ᱡᱩᱫᱤ ᱚᱥᱳᱠᱣᱟᱜ ᱡᱚᱠᱷᱚᱱᱮᱢ ᱯᱚᱨᱡᱟᱞᱳᱪᱚᱱᱟᱭᱟ, ᱩᱱᱤᱭᱟᱜ ᱦᱚᱸ ᱟᱭᱢᱟ ᱠᱤᱪᱷᱩ ᱵᱟᱹᱲᱤᱡ ᱮᱢ ᱧᱟᱢ ᱛᱟᱭᱟ᱾ ᱨᱟᱡᱽᱱᱤᱛᱤ ᱨᱮᱭᱟᱜ ᱚᱨᱛᱷᱚ ᱫᱚ ᱦᱩᱭᱩᱜ ᱠᱟᱱᱟ ᱟᱢ ᱚᱱᱟ ᱠᱳᱣᱟᱞᱤᱴᱤ ᱵᱮᱱᱟᱣ ᱛᱟᱢ, ᱚᱴᱳᱢᱮᱴᱤᱠ ᱟᱢ ᱯᱤᱪᱷᱚᱱ ᱨᱮ ᱦᱚᱲ ᱠᱚ ᱛᱤᱸᱜᱩᱜᱼᱟ, ᱯᱷᱟᱱᱰᱤᱝ ᱠᱚ ᱛᱤᱸᱜᱩᱜᱼᱟ᱾ ᱦᱳᱭ, ᱟᱢᱟᱜ ᱴᱟᱠᱟ ᱛᱮ ᱚᱛᱷᱚᱵᱟ ᱟᱢᱨᱮᱱ ᱴᱟᱠᱟ ᱵᱟᱞᱟ ᱦᱚᱲᱮ ᱛᱤᱸᱜᱩᱜᱼᱟ᱾ ᱡᱮᱢᱚᱱ ᱟᱹᱰᱤ ᱢᱟᱨᱟᱝ ᱠᱟᱛᱷᱟ ᱵᱟᱹᱧ ᱞᱟᱹᱭᱟ, ᱞᱳᱠᱥᱚᱵᱷᱟ ᱨᱤᱧ ᱛᱤᱸᱜᱩ ᱞᱮᱱᱟ, ᱟᱯᱮ ᱜᱮ ᱢᱚᱴᱟᱢᱩᱴᱤ 50-60 ᱦᱟᱡᱟᱨ ᱴᱟᱠᱟ ᱯᱮ ᱮᱢᱟᱣᱫᱤᱧ ᱛᱟᱦᱮᱱᱚᱜᱼᱟ ᱚᱱᱞᱟᱭᱤᱱ ᱛᱮᱜᱮ, ᱡᱟᱦᱟᱸᱧ ᱫᱚᱦᱚ ᱞᱤᱫᱟᱹᱧ᱾ ᱠᱤᱪᱷᱩᱴᱟ ᱯᱟᱹᱛᱭᱟᱹᱣ ᱯᱮ ᱧᱮᱞ ᱞᱮᱫ ᱛᱮᱜᱮ ᱯᱮ ᱮᱢᱟᱣᱫᱤᱧ ᱛᱟᱦᱮᱱᱚᱜᱼᱟ᱾ ᱚᱱᱟᱛᱮ ᱟᱹᱰᱤ ᱥᱟᱨᱦᱟᱣᱤᱧ ᱪᱟᱞ ᱯᱮᱭᱟ, ᱡᱟᱦᱟᱸᱭ 1 ᱴᱟᱠᱟ ᱯᱮ ᱮᱢ ᱠᱟᱣᱫᱤᱧ ᱨᱮᱦᱚᱸ, 1000 ᱴᱟᱠᱟ ᱯᱮ ᱮᱢ ᱠᱟᱣᱫᱤᱧ ᱨᱮᱦᱚᱸ᱾ ᱱᱚᱣᱟ ᱫᱚ ᱟᱹᱰᱤ ᱟᱵᱷᱟᱜᱟᱨ ᱢᱤᱱᱟᱹᱧᱟ᱾ ᱯᱟᱥᱮᱡ ᱤᱧ ᱠᱷᱚᱡ ᱡᱩᱫᱤ ᱟᱨᱦᱚᱸ ᱠᱳᱣᱟᱞᱤᱴᱤ ᱵᱟᱞᱟ ᱦᱚᱲ ᱡᱟᱦᱟᱸᱭ ᱠᱚ ᱛᱤᱸᱜᱩ ᱞᱮᱱᱠᱷᱟᱡ, ᱩᱱᱠᱩ ᱟᱯᱮ 50 ᱞᱟᱠᱷ ᱛᱮᱯᱮ ᱥᱟᱦᱟᱡᱽᱡᱚ ᱠᱮᱠᱚᱣᱟ᱾ ᱟᱵᱚ ᱵᱷᱟᱨᱚᱛ ᱫᱤᱥᱚᱢ ᱨᱮ ᱧᱮᱞ ᱟᱠᱟᱱᱟ ᱛᱚ, ᱱᱤᱭᱟᱹ ᱵᱟᱨ ᱱᱤᱨᱫᱚᱞ ᱛᱮ ᱡᱟᱦᱟᱸᱭ ᱨᱟᱡᱚᱥᱛᱷᱟᱱ ᱨᱮᱱ ᱡᱟᱦᱟᱸᱭ ᱵᱷᱟᱴᱤᱭ ᱛᱤᱸᱜᱩ ᱞᱮᱱᱟ ᱱᱤᱨᱫᱚᱞ ᱠᱷᱚᱱ, ᱩᱱᱤ ᱦᱮᱞᱤᱠᱟᱯᱴᱟᱨ ᱛᱮᱭ ᱯᱨᱚᱪᱟᱨ ᱫᱟᱭ, ᱢᱤᱫᱴᱮᱡ ᱱᱤᱨᱫᱚᱞ ᱯᱨᱟᱨᱛᱷᱤ᱾ ᱛᱟᱨ ᱢᱟᱱᱮ ᱩᱱᱤ ᱯᱤᱪᱷᱚᱱ ᱨᱮ ᱡᱟᱦᱟᱸᱭ ᱯᱚᱭᱥᱟ ᱠᱚ ᱰᱟᱞᱟᱣ ᱫᱟᱠᱚ, ᱠᱟᱹᱴᱤᱡ ᱜᱤᱫᱽᱨᱟᱹ ᱠᱟᱱᱟᱭ, 26 ᱵᱚᱪᱷᱚᱨ ᱵᱚᱭᱚᱥ ᱛᱟᱭ᱾ ᱟᱯᱮ ᱱᱮᱴ ᱨᱮ ᱦᱟᱸᱜ ᱥᱟᱨᱪ ᱯᱮ, ᱡᱟᱦᱟᱸᱭ ᱡᱩᱫᱤ ᱯᱮ ᱧᱮᱞᱮᱫ ᱠᱟᱱ ᱠᱷᱟᱡ, ᱱᱚᱣᱟ ᱠᱚ ᱡᱤᱱᱤᱥ ᱪᱚᱨᱪᱟᱭ ᱦᱩᱭᱩᱜᱼᱟ᱾ ᱟᱨ ᱨᱟᱡᱽᱱᱤᱛᱤ ᱡᱩᱫᱤᱢ ᱠᱚᱨᱟᱣ ᱠᱷᱟᱡ, ᱡᱚᱛᱚ ᱯᱟᱨᱴᱤ ᱨᱮᱭᱟᱜ ᱢᱚᱛᱟᱫᱚᱨᱥᱚ ᱧᱮᱞ ᱦᱩᱭᱩᱜᱼᱟ, ᱯᱨᱚᱛᱮᱠᱴᱤ ᱯᱟᱨᱴᱤᱭᱟᱜ ᱱᱮᱛᱟ ᱠᱚᱣᱟᱜ ᱟᱞᱳᱪᱚᱱᱟ ᱟᱸᱡᱚᱢ ᱦᱩᱭᱩᱜᱼᱟ, ᱤᱱᱴᱟᱨᱵᱷᱤᱭᱩ ᱟᱸᱡᱚᱢ ᱦᱩᱭᱩᱜᱼᱟ, ᱪᱮᱫ ᱮ ᱢᱮᱱ ᱦᱚᱪᱚᱭᱮᱫᱟ, ᱪᱮᱫ ᱵᱷᱟᱵᱽ ᱫᱷᱟᱨᱟ ᱠᱟᱱ ᱛᱟᱭᱟ᱾ ᱨᱟᱡᱚᱥᱛᱷᱟᱱ ᱨᱮᱱ ᱡᱟᱦᱟᱸᱭ ᱵᱷᱟᱴᱤ, ᱢᱟ ᱱᱤᱭᱟᱹ ᱵᱟᱨ ᱧᱮᱞ ᱛᱟᱵᱚᱱ ᱯᱮ, ᱱᱮᱴ ᱨᱮ ᱥᱟᱨᱪ ᱛᱟᱵᱚᱱ ᱯᱮ, ᱢᱤᱫᱴᱮᱱ ᱱᱤᱨᱫᱚᱞ ᱦᱩᱭ ᱠᱟᱛᱮ ᱦᱮᱞᱤᱠᱟᱯᱴᱟᱨ ᱛᱮᱭ ᱯᱨᱚᱪᱟᱨ ᱮᱫᱟᱭ᱾ ᱪᱤᱠᱟᱛᱮ? ᱴᱟᱠᱟ ᱠᱚ ᱩᱱᱤ ᱴᱷᱮᱱ ᱠᱚ ᱤᱱᱵᱷᱮᱥᱴ ᱞᱮᱫᱟᱭ᱾ ᱯᱚᱞᱟᱥ ᱦᱮᱢᱵᱨᱚᱢ ᱫᱟᱫᱟ, ᱡᱚᱦᱟᱨ ᱯᱷᱨᱚᱢ ᱵᱟᱝᱞᱟᱫᱮᱥ᱾ ᱡᱚᱦᱟᱨ ᱜᱚᱢᱠᱮ, ᱟᱹᱰᱤ ᱟᱹᱰᱤ ᱥᱟᱨᱦᱟᱣ ᱩᱱᱟᱹᱜ ᱥᱟᱺᱜᱤᱧ ᱠᱷᱚᱱ ᱮᱢ ᱧᱮᱞ ᱮᱫᱟ᱾ ᱞᱟᱞᱚᱱ ᱠᱨᱤᱭᱮᱴᱟᱨᱥ, thank you so much ᱵᱷᱟᱭᱡᱟᱱ᱾ Thank you, thank you. ᱟᱹᱰᱤ ᱟᱹᱰᱤ ᱥᱟᱨᱦᱟᱣ ᱵᱟᱯᱤ ᱠᱚ, ᱟᱹᱰᱤ ᱟᱹᱰᱤ ᱥᱟᱨᱦᱟᱣ ᱜᱚᱢᱠᱮ᱾ ᱛᱚ ᱱᱚᱣᱟ ᱦᱚᱸ ᱢᱤᱫᱴᱮᱱ ᱴᱚᱯᱤᱠ ᱠᱟᱱᱟ ᱛᱚ, ᱡᱮ ᱱᱚᱣᱟ ᱱᱤᱭᱮ ᱛᱮᱵᱚᱱ ᱪᱚᱨᱪᱟ᱾ ᱚᱱᱟ ᱢᱟᱧ ᱢᱮᱱᱮᱫ ᱠᱟᱱ, ᱡᱩᱫᱤ ᱟᱯᱮ ᱡᱟᱦᱟᱸᱭ ᱡᱩᱫᱤ ᱥᱮᱬᱟ ᱨᱮᱭᱟᱜ ᱤᱪᱪᱷᱟᱹ ᱢᱮᱱᱟᱜ ᱛᱟᱯᱮ ᱠᱷᱟᱡ, ᱟᱯᱮ ᱯᱮ ᱦᱮᱡ ᱫᱟᱲᱮᱭᱟᱜᱼᱟ ᱤᱧ ᱴᱷᱮᱱ᱾ ᱤᱧ ᱛᱤᱱᱟᱹᱜ ᱜᱟᱱᱤᱧ ᱵᱟᱲᱟᱭᱟ ᱞᱟᱹᱭ ᱯᱮᱭᱟᱹᱧ᱾ ᱟᱨ ᱟᱯᱮ ᱡᱟᱦᱟᱸᱭ ᱢᱮᱱᱟᱜ ᱯᱮᱭᱟ ᱤᱧ ᱠᱷᱚᱡ ᱢᱟᱨᱟᱝ, ᱥᱮ ᱤᱧ ᱠᱷᱚᱡ ᱢᱟᱨᱟᱝ ᱵᱚᱭᱚᱥ ᱛᱮᱫᱚ ᱵᱟᱹᱧ ᱢᱮᱱᱫᱟᱹᱧ, ᱵᱚᱭᱚᱥ ᱛᱮᱫᱚ ᱤᱧ ᱠᱷᱚᱡ ᱦᱚᱸᱯᱮ ᱦᱩᱰᱤᱧ ᱜᱮ ᱨᱮᱦᱚᱸ, ᱡᱩᱫᱤ ᱱᱚᱣᱟ ᱯᱮ ᱞᱟᱦᱟ ᱯᱮ ᱥᱮᱬᱟ ᱟᱠᱟᱫ ᱠᱷᱟᱡ, ᱟᱯᱮ ᱡᱩᱫᱤ ᱢᱚᱱᱮ ᱦᱩᱭᱩᱜ ᱠᱟᱱᱟ, ᱤᱧ ᱟᱯᱮ ᱴᱷᱮᱱ ᱨᱤᱠᱩᱭᱮᱥᱴ ᱤᱧ ᱫᱚᱦᱚᱭᱮᱫᱟ, ᱤᱧ ᱨᱟᱡᱽᱱᱤᱛᱤ ᱪᱮᱪᱮᱫ ᱨᱮᱭᱟᱜ, ᱥᱮᱬᱟ ᱨᱮᱭᱟᱜ ᱤᱪᱪᱷᱟᱹ ᱢᱮᱱᱟᱜ ᱛᱤᱧᱟᱹ, ᱟᱹᱰᱤ ᱢᱚᱡᱽ ᱛᱮ ᱡᱟᱛᱮᱧ ᱪᱮᱫ ᱫᱟᱲᱮᱭᱟᱜ ᱢᱟ᱾ ᱤᱧ ᱦᱚᱸ ᱜᱚᱴᱟ ᱰᱟᱦᱟᱨ, ᱦᱚᱞᱟ ᱧᱤᱫᱟᱹᱧ ᱟᱯᱰᱮᱴ ᱤᱧ ᱮᱢᱟᱣ ᱛᱟᱯᱮ, ᱱᱚᱣᱟᱧ ᱯᱟᱲᱦᱟᱣ ᱠᱟᱱ ᱛᱟᱦᱮᱱᱚᱜᱼᱟ, ᱱᱚᱣᱟ ᱵᱳᱭ ᱟᱭᱢᱟ ᱵᱟᱨᱤᱧ ᱯᱟᱲᱦᱟᱣ ᱟᱠᱟᱫᱟ, ᱡᱚᱭᱯᱟᱞ ᱥᱤᱝ ᱢᱩᱱᱰᱟᱣᱟᱜ᱾ ᱠᱤᱱᱛᱩ ᱛᱤᱱᱟᱹᱜ ᱵᱟᱨᱮᱢ ᱯᱟᱲᱦᱟᱣᱟ, ᱠᱤᱪᱷᱩ ᱱᱚᱛᱩᱱ ᱱᱚᱛᱩᱱ ᱯᱚᱭᱮᱱᱴ ᱦᱤᱡᱩᱜᱼᱟ᱾ ᱧᱮᱞᱟᱢ ᱦᱟᱸᱜ, ᱠᱳᱱᱳ ᱜᱚᱞᱯᱚ ᱵᱳᱭ, ᱠᱳᱱᱳ ᱥᱚᱝᱵᱤᱫᱷᱟᱱ ᱨᱮᱭᱟᱜ ᱵᱳᱭ, ᱠᱳᱱᱳ ᱠᱞᱟᱥ ᱨᱮᱭᱟᱜ ᱵᱳᱭ, ᱡᱚᱠᱷᱚᱱ ᱵᱟᱨ ᱵᱟᱨᱮᱢ ᱯᱟᱲᱦᱟᱣᱟ, ᱚᱱᱟ ᱨᱮᱭᱟᱜ ᱱᱚᱛᱩᱱ ᱱᱚᱛᱩᱱ ᱵᱤᱥᱚᱭ ᱩᱰᱩᱠ ᱦᱤᱡᱩᱜᱼᱟ᱾ ᱡᱮᱢᱚᱱ ᱟᱯᱮ ᱟᱯᱮ ᱥᱟᱛᱮ ᱨᱚᱲ ᱨᱚᱲ ᱛᱮ ᱢᱤᱫᱴᱮᱡ ᱡᱤᱱᱤᱥᱤᱧ ᱱᱮᱦᱚᱨ ᱯᱮᱭᱟᱹᱧ, ᱡᱟᱦᱟᱸᱭ ᱡᱟᱦᱟᱸᱭ ᱯᱮ ᱯᱟᱲᱦᱟᱣ ᱫᱟ, ᱱᱚᱣᱟ ᱯᱨᱚᱛᱮᱠᱴᱤ ᱟᱯᱮ ᱯᱮ ᱯᱟᱲᱦᱟᱣ ᱫᱟᱲᱮᱭᱟᱜᱼᱟ, ᱡᱮ ᱵᱷᱟᱨᱚᱛᱮᱨ ᱥᱟᱥᱚᱱ ᱵᱮᱵᱚᱥᱛᱷᱟ ᱳ ᱨᱟᱡᱽᱱᱤᱛᱤ, ᱚᱱᱟᱫᱤ ᱠᱩᱢᱟᱨ ᱢᱚᱦᱟᱯᱟᱛᱨᱚ, ᱱᱚᱣᱟ ᱵᱳᱭ ᱯᱮ ᱯᱟᱲᱦᱟᱣ ᱫᱟᱲᱮᱭᱟᱜᱼᱟ᱾ ᱚᱛᱷᱚᱵᱟ ᱠᱩᱠᱩ FM ᱱᱮᱛᱟᱨ ᱡᱟᱦᱟᱸ ᱧᱟᱢᱚᱜ ᱠᱟᱱᱟ, ᱟᱢ ᱡᱟᱦᱟᱸ ᱨᱮᱢ ᱠᱟᱹᱢᱤ ᱠᱟᱱᱟ, ᱠᱟᱹᱢᱤ ᱠᱟᱹᱢᱤ ᱛᱮᱜᱮ ᱟᱢ ᱠᱤᱱᱛᱩ ᱯᱟᱲᱦᱟᱣ ᱫᱟᱲᱮᱭᱟᱜ ᱟᱢ ᱥᱮ ᱟᱸᱡᱚᱢ ᱫᱟᱲᱮᱭᱟᱜ ᱟᱢ᱾ ᱚᱱᱟ ᱵᱳᱭ ᱠᱚ ᱨᱮᱠᱚᱨᱰ ᱠᱟᱫᱟ ᱠᱚ᱾ ᱱᱮᱛᱟᱨ ᱟᱹᱰᱤ ᱢᱚᱡᱽ ᱥᱩᱵᱤᱫᱷᱟ᱾ ᱡᱟᱦᱟᱸᱭ ᱦᱚᱲᱮ ᱢᱮᱱᱟ, "ᱤᱧ ᱢᱮᱫ ᱛᱮ ᱵᱟᱹᱧ ᱯᱟᱲᱦᱟᱣ ᱫᱟᱲᱮᱭᱟᱜᱼᱟ", ᱟᱵᱚ ᱥᱚᱢᱟᱡᱽ ᱨᱮᱱ ᱵᱟᱠᱚ ᱢᱮᱱᱫᱟ, "ᱤᱧ ᱫᱚ ᱵᱟᱹᱧ ᱯᱟᱲᱦᱟᱣ ᱫᱟᱲᱮᱭᱟᱜᱼᱟᱹᱧ", ᱠᱤᱱᱛᱩ ᱱᱮᱛᱟᱨ ᱪᱮᱫ ᱠᱟᱱᱟ, ᱠᱩᱠᱩ FM ᱢᱮᱱᱟᱜᱼᱟ, ᱤᱭᱩᱴᱩᱵᱽ ᱨᱮ ᱢᱮᱱᱟᱜᱼᱟ, ᱡᱟᱦᱟᱸ ᱢᱤᱭᱩᱡᱤᱠ, ᱢᱟᱱᱮ ᱥᱩᱫᱷᱩ ᱚᱱᱞᱤ ᱢᱤᱭᱩᱡᱤᱠ ᱧᱟᱢᱚᱜᱼᱟ᱾ ᱡᱮᱢᱚᱱ ᱯᱞᱮᱴᱳᱣᱟᱜ, ᱮᱨᱤᱥᱴᱚᱴᱚᱞᱟᱜ, ᱞᱮᱱᱤᱱ, ᱦᱤᱴᱞᱟᱨ, ᱞᱟᱫᱮᱱ, ᱥᱟᱫᱫᱟᱢ, ᱫᱷᱟᱹᱨᱛᱤ ᱨᱮᱱ ᱯᱨᱚᱛᱮᱠᱴᱤ ᱵᱟᱰᱟᱭ ᱦᱚᱪᱚ ᱠᱚ ᱦᱩᱭᱩᱜᱼᱟ᱾ ᱢᱚᱡᱽ ᱜᱮᱭᱟᱭ, ᱵᱟᱹᱲᱤᱡ ᱜᱮᱭᱟᱭ, ᱚᱱᱟ ᱵᱤᱛᱚᱨᱠᱚ ᱨᱮᱫᱚ ᱤᱧ ᱫᱚ ᱵᱟᱹᱧ ᱪᱟᱞᱟᱜ ᱠᱟᱱᱟ᱾ ᱵᱟᱰᱟᱭ ᱦᱚᱪᱚ ᱦᱩᱭᱩᱜᱼᱟ, ᱪᱮᱫ ᱮ ᱜᱩᱱᱟᱹᱱ ᱞᱮᱱᱟ, ᱪᱮᱫ ᱞᱮᱠᱟᱛᱮᱭ ᱪᱮᱠᱟ ᱞᱮᱫᱟ, ᱪᱮᱫ ᱮ ᱪᱮᱠᱟ ᱠᱮᱫᱟᱭ, ᱪᱮᱫ ᱞᱮᱠᱟᱛᱮᱭ ᱪᱮᱠᱟ ᱠᱮᱫᱟ, ᱪᱮᱫᱟᱜ ᱮ ᱪᱮᱠᱟ ᱠᱮᱫᱟᱭ᱾ ᱢᱟᱱᱮ ᱤᱝᱞᱤᱥ ᱛᱮᱠᱚ ᱢᱮᱱ ᱞᱮᱠᱟ, ᱦᱳᱣᱟᱴ, ᱠᱮᱱᱚ, ᱪᱮᱫᱟᱜ, ᱱᱚᱣᱟ ᱡᱤᱱᱤᱥ ᱢᱚᱡᱽ ᱛᱮ ᱵᱟᱰᱟᱭ ᱦᱩᱭᱩᱜᱼᱟ᱾ ᱟᱵᱚ ᱦᱤᱴᱞᱟᱨ ᱵᱚᱱ ᱢᱮᱱᱟ ᱫᱷᱟᱹᱨᱛᱤ ᱨᱮᱱ ᱟᱹᱰᱤ ᱵᱟᱹᱲᱤᱡ ᱦᱚᱲ ᱠᱟᱱᱟᱭ, ᱠᱤᱱᱛᱩ ᱫᱷᱟᱹᱨᱛᱤ ᱛᱷᱚᱨᱮ ᱥᱟᱥᱚᱱ ᱟᱠᱟᱫᱟᱭ᱾ ᱩᱱᱟᱹᱜ ᱟᱵᱚ ᱱᱤᱛᱚᱜ ᱵᱤᱡᱮᱯᱤ ᱵᱚᱱ ᱮᱜᱮᱨ ᱫᱟᱲᱮᱣᱟᱭᱟ, ᱟᱹᱰᱤ ᱵᱟᱡᱮ ᱜᱮᱭᱟᱭ, ᱵᱟᱡᱮ ᱜᱮᱭᱟᱭ, ᱩᱱᱤᱭᱟᱜ ᱤᱱᱴᱮᱱᱥᱚᱱ ᱚᱱᱮᱠ ᱠᱤᱪᱷᱩ ᱜᱮ᱾ ᱠᱤᱱᱛᱩ ᱦᱚᱸᱜᱼᱚᱭ ᱡᱮ ᱠᱷᱚᱢᱚᱛᱟ ᱨᱮ ᱢᱮᱱᱟᱭ 2014 ᱠᱷᱚᱡ, ᱵᱷᱳᱴ ᱠᱩᱢᱵᱽᱲᱩ ᱠᱟᱛᱮᱫ ᱦᱳᱠ ᱥᱮ ᱮᱡᱮᱱᱥᱤ ᱞᱟᱜᱟᱣ ᱠᱟᱛᱮᱫ ᱦᱳᱠ, ᱡᱟᱦᱟᱸ ᱞᱮᱠᱟᱛᱮ ᱡᱮ ᱦᱚᱸᱜᱼᱚᱭ ᱡᱮ ᱠᱷᱚᱢᱚᱛᱟ ᱨᱮ ᱢᱮᱱᱟᱭ, ᱪᱮᱫ ᱞᱮᱠᱟᱛᱮ ᱢᱮᱱᱟᱭ, ᱱᱚᱣᱟ ᱫᱚ ᱵᱟᱵᱚᱱ ᱚᱥᱤᱠᱟᱨ ᱫᱟᱲᱮᱭᱟᱜᱼᱟ᱾ ᱱᱚᱣᱟ ᱛᱚ ᱪᱮᱪᱮᱫ ᱨᱮᱭᱟᱜ ᱫᱚᱨᱠᱟᱨ ᱢᱮᱱᱟᱜᱼᱟ᱾ ᱡᱮ ᱵᱤᱡᱮᱯᱤ ᱠᱟᱱᱛᱮ ᱵᱟᱹᱧ ᱵᱟᱰᱟᱭ ᱛᱟᱭᱟ, ᱠᱚᱝᱜᱨᱮᱥ ᱠᱟᱱᱛᱮ ᱵᱟᱹᱧ ᱧᱮᱞᱮᱭᱟ, ᱴᱤᱮᱢᱥᱤ ᱠᱟᱱᱛᱮ ᱵᱟᱝ ᱚᱱᱠᱟᱭᱟ, ᱚᱱᱠᱟ ᱫᱚ ᱵᱟᱝ᱾ ᱯᱨᱚᱛᱛᱮᱠᱴᱤ ᱱᱮᱛᱟᱣᱟᱜ ᱟᱸᱡᱚᱢ ᱦᱩᱭᱩᱜᱼᱟ, ᱩᱱᱠᱩ ᱪᱮᱫ ᱞᱮᱠᱟ ᱛᱮᱠᱚ ᱪᱮᱠᱟᱭᱮᱫᱟ᱾ ᱛᱮᱦᱮᱧ ᱵᱤᱡᱮᱯᱤ 2014 ᱠᱷᱚᱱ ᱠᱷᱚᱢᱚᱛᱟ ᱨᱮ ᱢᱮᱱᱟᱭᱟ ᱵᱚᱦᱩᱢᱚᱛ ᱛᱮ, ᱛᱟᱦᱞᱮ ᱪᱮᱠᱟᱛᱮ ᱢᱮᱱᱟᱭᱟ? ᱪᱮᱫ ᱮ ᱪᱮᱠᱟ ᱠᱟᱜ ᱛᱮ ᱚᱱᱠᱟᱭ ᱡᱤᱛᱟᱹᱣ ᱤᱫᱤᱜ ᱠᱟᱱᱟᱭ? ᱩᱱᱟᱹᱜ ᱯᱚᱨᱤᱥᱛᱷᱤᱛᱤ ᱨᱮ ᱪᱮᱠᱟᱛᱮ ᱞᱟᱦᱟ ᱤᱫᱤᱜ ᱠᱟᱱᱟ? ᱤᱧ ᱩᱱᱤ ᱥᱟᱯᱳᱨᱴᱮ ᱞᱟᱹᱜᱤᱫ ᱫᱚ ᱵᱟᱝ, ᱥᱟᱯᱳᱨᱴ ᱡᱟᱦᱟᱸᱭ ᱯᱮ ᱥᱟᱯᱳᱨᱴᱮᱭᱟ ᱚᱵᱚᱥᱥᱳᱭ ᱯᱮ ᱥᱟᱯᱳᱨᱴᱮᱭᱟ, ᱠᱤᱱᱛᱩ ᱟᱢ ᱡᱚᱠᱷᱚᱱᱮᱢ ᱨᱟᱡᱽᱱᱤᱛᱤᱭ ᱠᱷᱟᱡ, ᱵᱚᱨᱛᱚᱢᱟᱱ ᱵᱷᱟᱨᱚᱛᱵᱚᱨᱥᱚ ᱨᱮ, ᱚᱛᱤᱛ ᱨᱮ ᱡᱟᱦᱟᱸ ᱵᱷᱟᱨᱚᱛᱵᱚᱨᱥᱚ ᱨᱮ, ᱚᱛᱤᱛ ᱨᱮ ᱡᱟᱦᱟᱸ ᱦᱩᱭ ᱞᱮᱱᱟ, ᱡᱚᱛᱚ ᱡᱤᱱᱤᱥ ᱵᱟᱰᱟᱭ ᱦᱩᱭᱩᱜ ᱛᱟᱢᱟ᱾ ᱜᱟᱱᱫᱷᱤᱡᱤ ᱪᱮᱫ ᱞᱮᱠᱟᱛᱮ ᱟᱱᱫᱳᱞᱚᱱ ᱞᱮᱫᱟ, ᱵᱷᱚᱜᱚᱛ ᱥᱤᱝ ᱪᱮᱫ ᱞᱮᱠᱟᱛᱮ ᱟᱱᱫᱳᱞᱚᱱ ᱠᱮᱫᱟ, ᱱᱮᱛᱟᱡᱤ ᱪᱮᱫ ᱞᱮᱠᱟᱛᱮ ᱵᱷᱟᱨᱚᱛ ᱫᱤᱥᱚᱢ ᱠᱷᱚᱱ ᱪᱟᱞᱟᱣ ᱠᱟᱛᱮ ᱮᱴᱟᱜ ᱫᱤᱥᱚᱢ ᱠᱷᱚᱱ ᱚᱸᱰᱮ ᱥᱚᱭᱱᱚ ᱵᱟᱦᱤᱱᱤᱭ ᱜᱚᱴᱷᱚᱱ ᱠᱮᱫᱟ, ᱵᱷᱟᱨᱚᱛ ᱥᱟᱛᱮ ᱞᱟᱹᱲᱦᱟᱹᱭᱮ, ᱤᱝᱨᱮᱡᱽ ᱥᱟᱛᱮ ᱞᱟᱹᱲᱦᱟᱹᱭᱮ ᱮᱦᱚᱵ ᱠᱮᱫᱟᱭ᱾ ᱛᱚᱵᱮ ᱥᱮ ᱟᱢ ᱞᱟᱦᱟ ᱫᱟᱲᱮᱭᱟᱜ ᱟᱢ, ᱵᱩᱡᱷᱟᱹᱣ ᱫᱟᱲᱮᱭᱟᱜ ᱟᱢ᱾ দাদা, কাকে কি বলছো? আদিবাসী এখনো 50 বছর পেছনে আছে, বাট আদিবাসীরা ভারতবর্ষের প্রথম আদিম আদিবাসী। না ভাই, আমাদেরকে তো আসতেই হবে, এগিয়ে আসতে হবে কাউকে না কাউকে। ᱡᱟᱦᱟᱸᱭ ᱮᱜᱤᱭᱮ ᱦᱤᱡᱩᱜ ᱦᱩᱭᱩᱜ ᱛᱟᱵᱚᱱᱟ᱾ ᱩᱱᱟᱹᱜ ᱫᱤᱱ ᱵᱟᱝ ᱦᱩᱭ ᱠᱟᱱᱛᱮ ᱵᱟᱵᱚᱱ ᱞᱟᱦᱟᱜᱼᱟ, ᱚᱱᱟ ᱫᱚ ᱵᱟᱝ᱾ ᱞᱟᱦᱟ ᱦᱩᱭᱩᱜ ᱛᱟᱵᱚᱱᱟ, ᱵᱩᱡᱷᱟᱹᱣ ᱦᱩᱭᱩᱜ ᱛᱟᱵᱚᱱᱟ, ᱟᱨ ᱵᱩᱡᱷᱟᱹᱣ ᱟᱵᱚᱱ᱾ ᱟᱨ ᱚᱠᱚᱭ ᱪᱮᱫ ᱯᱮ ᱢᱮᱱ ᱠᱟᱫᱟ? নমস্কার দাদা ভাই, নমস্কার। আইএসএফ আবার জিতবে তো, জিতে হবে, আইএসএফ জিন্দাবাদ, বাপিদা। ᱟᱹᱰᱤ ᱟᱹᱰᱤ ᱥᱟᱨᱦᱟᱣ ᱵᱟᱯᱤ, ᱡᱚᱦᱟᱨ ᱜᱮ, ᱟᱹᱰᱤ ᱱᱟᱯᱟᱭ ᱠᱚ ᱠᱟᱹᱢᱤ ᱠᱟᱱ ᱛᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ᱾ ᱫᱟᱫᱟ ᱦᱩᱞ ᱡᱚᱦᱟᱨ, ᱦᱩᱞ ᱡᱚᱦᱟᱨ᱾ ᱡᱚᱦᱟᱨ ᱜᱮ ᱜᱚᱢᱠᱮ, ᱡᱚᱦᱟᱨ᱾ ᱛᱚ ᱡᱟᱭᱦᱳᱠ, ᱜᱚᱨᱚᱢ ᱠᱟᱱᱟ, ᱛᱮᱦᱮᱧᱟᱜ ᱞᱟᱭᱤᱵᱷ ᱫᱚᱧ ᱢᱩᱪᱟᱹᱫ ᱠᱮᱫ ᱛᱟᱵᱚᱱᱟ᱾ ᱟᱥᱤᱧ ᱫᱚᱦᱚᱭᱮᱫᱟᱹᱧ ᱟᱯᱮ ᱴᱷᱮᱱ ᱠᱷᱚᱱ ᱟᱭᱢᱟ ᱠᱤᱪᱷᱩᱧ ᱥᱮᱬᱟᱭᱟ᱾ ᱟᱜᱟᱢᱤ ᱫᱤᱱ ᱨᱮ ᱟᱵᱚ ᱵᱚᱱ ᱨᱟᱡᱽ ᱟᱵᱚᱱ, ᱡᱟᱦᱟᱸ ᱯᱟᱨᱴᱤ ᱜᱮᱢ ᱠᱚᱨᱟᱣ, ᱚᱱᱟ ᱯᱟᱨᱴᱤ ᱨᱮ ᱢᱩᱞ ᱯᱚᱡᱤᱥᱚᱱ ᱨᱮᱵᱚᱱ ᱛᱟᱦᱮᱱᱟᱵᱚᱱ᱾ ᱡᱟᱦᱟᱸ ᱯᱟᱨᱴᱤ ᱨᱮ ᱡᱚᱭᱮᱱ ᱨᱮᱭᱟᱜ ᱤᱪᱪᱷᱟᱹ ᱢᱮᱱᱟᱜ ᱛᱟᱯᱮ, ᱩᱱᱠᱩ ᱦᱚᱲ ᱥᱟᱛᱮ ᱡᱳᱜᱟᱡᱳᱜᱽ ᱯᱮ᱾ ᱟᱭᱮᱥᱮᱯᱷ ᱨᱮ ᱡᱩᱫᱤ ᱦᱤᱡᱩᱜ ᱨᱮᱭᱟᱜ ᱤᱪᱪᱷᱟᱹ ᱢᱮᱱᱟᱜ ᱛᱟᱵᱚᱱ ᱠᱷᱟᱡ, ᱫᱮᱞᱟ ᱡᱳᱜᱟᱡᱳᱜᱽ ᱛᱟᱵᱚᱱ ᱯᱮ᱾ ᱢᱟ ᱛᱟᱦᱞᱮ, ᱵᱷᱟᱨᱚᱛ ᱫᱤᱥᱚᱢ ᱡᱤᱱᱫᱟᱵᱟᱫ, ᱡᱚᱭ ᱟᱹᱫᱤᱵᱟᱹᱥᱤ᱾ ᱟᱨ ᱡᱚᱛᱚ ᱥᱟᱱᱛᱟᱲ ᱟᱛᱳ ᱯᱨᱟᱭᱢᱟᱨᱤ ᱥᱠᱩᱞ ᱨᱮ ᱵᱟᱝᱞᱟ ᱢᱤᱰᱤᱭᱟᱢ ᱛᱮ ᱯᱟᱲᱦᱟᱣ ᱵᱚᱱ ᱵᱚᱱᱫᱚ ᱞᱮᱠᱷᱟᱱ ᱥᱟᱱᱛᱟᱞᱤ ᱵᱳᱨᱰ ᱵᱚᱱ, ᱵᱟᱝ, ᱱᱚᱣᱟ ᱱᱤᱭᱮ ᱛᱮ ᱟᱞᱟᱫᱟ ᱵᱷᱤᱰᱤᱭᱳᱧ ᱵᱮᱱᱟᱣᱟ ᱦᱟᱸᱜ᱾ ᱮᱴᱟᱜ ᱴᱚᱯᱤᱠ ᱠᱟᱱᱟ, ᱢᱟᱱᱮ ᱛᱮᱦᱮᱧ ᱯᱚᱞᱤᱴᱤᱠᱥ ᱴᱚᱯᱤᱠ ᱠᱟᱱᱟ ᱦᱟᱸᱜ᱾ ᱫᱟᱫᱟ, ᱴᱤᱮᱢᱥᱤ ᱱᱮᱛᱟ ᱠᱤᱱᱛᱩ ᱡᱚᱛᱚ ᱠᱚ ᱠᱚᱢᱚᱨ ᱠᱟᱱᱟ᱾ ᱫᱟᱫᱟ, ᱟᱹᱰᱤ ᱢᱚᱡᱽ ᱜᱟᱞᱢᱟᱨᱟᱣ ᱛᱟᱵᱚᱱᱟᱢ᱾ ᱟᱢᱟᱜ ᱠᱟᱛᱷᱟ ᱟᱸᱡᱚᱢ ᱠᱟᱛᱮ ᱟᱹᱰᱤ ᱠᱤᱪᱷᱩ ᱨᱟᱡᱽᱱᱤᱛᱤ ᱨᱮᱱᱟᱜ ᱜᱟᱹᱦᱤᱨ ᱠᱟᱛᱷᱟ ᱵᱟᱰᱟᱭ ᱠᱤᱫᱟᱹᱧ᱾ ᱱᱚᱝᱠᱟ ᱜᱮ ᱜᱟᱞᱚᱪ ᱛᱟᱵᱚᱱ ᱯᱮ, ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱱᱚᱣᱟ ᱯᱚᱨ ᱡᱩᱫᱤ ᱟᱯᱮ ᱡᱟᱦᱟᱱᱟᱜ ᱴᱚᱯᱤᱠ ᱯᱮ ᱠᱷᱚᱡᱚᱜ ᱠᱷᱟᱡ, ᱟᱯᱮ ᱴᱚᱯᱤᱠ ᱤᱢᱟᱹᱧ ᱯᱮ ᱡᱮ ᱱᱚᱣᱟ ᱵᱤᱥᱚᱭ ᱛᱮ ᱟᱞᱮ ᱞᱮ ᱜᱟᱞᱢᱟᱨᱟᱣ ᱞᱮ ᱠᱷᱚᱡᱚᱜ ᱠᱟᱱᱟ᱾ ᱤᱧ ᱠᱤᱪᱷᱩᱴᱟᱧ ᱥᱴᱟᱰᱤ ᱧᱚᱜᱟᱹᱧ, ᱠᱤᱪᱷᱩᱴᱟᱧ ᱨᱤᱥᱟᱨᱪ ᱧᱚᱜᱟᱹᱧ, ᱪᱮᱫᱟᱜ ᱥᱮ ᱤᱧ ᱦᱚᱸ ᱡᱚᱛᱚ ᱠᱤᱪᱷᱩ ᱫᱚ ᱵᱟᱹᱧ ᱵᱟᱲᱟᱭᱟ ᱟᱨ ᱥᱚᱢᱵᱷᱚᱵ ᱦᱚᱸ ᱵᱟᱝ ᱠᱟᱱᱟ᱾ ᱚᱠᱚᱭ ᱦᱚᱸ ᱚᱠᱟ ᱠᱤᱪᱷᱩ ᱵᱟᱭ ᱵᱟᱲᱟᱭᱟ᱾ ᱡᱩᱫᱤ ᱞᱟᱦᱟ ᱨᱮᱯᱮ ᱢᱤᱛᱟᱹᱧ ᱠᱷᱟᱡ ᱡᱮ ᱱᱚᱣᱟ ᱵᱤᱥᱚᱭ ᱛᱮ ᱜᱟᱞᱢᱟᱨᱟᱣ ᱫᱚᱦᱚᱭ ᱢᱮ ᱦᱟᱸᱜ, ᱛᱟᱦᱞᱮ ᱤᱧ ᱚᱱᱟ ᱵᱤᱥᱚᱭ ᱛᱮ ᱞᱟᱦᱟ ᱨᱮᱯᱮ ᱠᱚᱢᱮᱱᱴ ᱠᱮᱫ ᱜᱮ, ᱟᱨ ᱤᱧ ᱚᱱᱟ ᱵᱤᱥᱚᱭ ᱛᱮ ᱠᱤᱪᱷᱩᱧ ᱨᱤᱥᱟᱨᱪ ᱠᱮᱫ ᱜᱮ, ᱠᱤᱪᱷᱩ ᱛᱚᱛᱛᱷᱚᱧ ᱩᱫᱩᱜ ᱠᱮᱫ ᱜᱮ᱾ ᱡᱮᱢᱚᱱ ᱱᱤᱛᱚᱜ ᱤᱧ ᱞᱟᱹᱭᱫᱟ ᱪᱮᱫ, ᱢᱩᱜᱷᱚᱞ ᱟᱢᱚᱞ ᱨᱮ ᱦᱤᱱᱫᱩ ᱨᱮᱱ ᱤᱭᱟᱹ ᱠᱚ ᱛᱟᱦᱮᱸ ᱠᱟᱱᱟ᱾ ᱚᱠᱚᱭ ᱛᱟᱦᱮᱸ ᱠᱟᱱᱟ? ᱵᱷᱚᱜᱚᱵᱟᱱ ᱫᱟᱥ ᱮ ᱛᱟᱦᱮᱸ ᱠᱟᱱᱟ, ᱢᱟᱱᱥᱤᱝ, ᱦᱮᱸ, ᱢᱟᱱᱥᱤᱝ ᱮ ᱛᱟᱦᱮᱸ ᱠᱟᱱᱟᱭ, ᱵᱤᱨᱵᱚᱞ ᱮ ᱛᱟᱦᱮᱸ ᱠᱟᱱᱟᱭ᱾ ᱪᱮᱫᱟᱜ ᱠᱤᱪᱷᱩᱴᱟᱧ ᱥᱴᱟᱰᱤ ᱧᱚᱜ ᱞᱮᱫ ᱛᱮ ᱦᱤᱲᱤᱧ ᱧᱚᱜᱚᱜᱼᱟ᱾ ᱛᱚ ᱱᱤᱭᱟᱹ ᱵᱟᱨ ᱫᱚ ᱵᱤᱡᱮᱯᱤ ᱟᱹᱰᱤ ᱵᱤᱯᱚᱫ ᱨᱮ ᱢᱮᱱᱟᱭᱟ, ᱥᱚᱸᱜᱮ ᱛᱮ ᱴᱤᱮᱢᱥᱤ ᱦᱚᱸ᱾ ᱟᱨ ᱥᱚᱢᱚᱭᱮ ᱞᱟᱹᱭᱟ ᱦᱟᱸᱜ᱾ ᱥᱩᱱᱤᱞ ᱠᱩᱢᱟᱨ ᱢᱩᱨᱢᱩ, কাউকে তো এগোতে হবে, অবশ্যই। ᱛᱚ ᱡᱟᱭᱦᱳᱠ, ᱢᱟ ᱟᱪᱪᱷᱟ, ᱡᱚᱛᱚ ᱠᱚᱜᱮ ᱥᱟᱨᱦᱟᱣ ᱜᱮ, ᱟᱵᱟᱨ ᱧᱟᱯᱟᱢ ᱦᱩᱭᱩᱜᱼᱟ᱾